ᱡᱚᱦᱟᱨ, ᱤᱧ ᱥᱭᱟᱢᱞᱤ ᱦᱮᱢᱵᱨᱚᱢ, ᱴᱨᱟᱭᱤᱵᱽ ᱴᱤᱵᱷᱤ ᱨᱮᱱᱟᱜ ᱛᱤᱦᱤᱧ ᱱᱚᱣᱟ ᱥᱟᱹᱜᱩᱱ ᱵᱮᱣᱨᱟ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢᱮᱫ ᱯᱮᱭᱟᱹᱧ᱾ ᱟᱨ ᱛᱤᱦᱤᱧᱟᱜ ᱫᱚ ᱟᱹᱰᱤ ᱱᱟᱯᱟᱭ ᱢᱤᱫᱴᱮᱱ ᱨᱟᱹᱥᱠᱟᱹ ᱥᱟᱸᱫᱮᱥ ᱟᱛᱮᱧ ᱦᱮᱡ ᱟᱠᱟᱱᱟ᱾ ᱟᱨ ᱛᱤᱦᱤᱧᱟᱜ ᱡᱟᱦᱟᱸ ᱯᱨᱳᱜᱨᱟᱢ ᱪᱟᱞᱟᱜ ᱠᱟᱱᱟ, ᱱᱚᱣᱟ ᱯᱨᱳᱜᱨᱟᱢ ᱨᱮᱫᱚ ᱟᱵᱚᱣᱟᱜ ᱡᱟᱦᱟᱸ ᱥᱮᱨᱮᱧ ᱢᱮᱱᱟᱜ ᱛᱟᱵᱚᱱᱟ, ᱱᱚᱣᱟ ᱥᱮᱨᱮᱧ ᱜᱮᱵᱚᱱ ᱟᱸᱡᱚᱢᱟ᱾ ᱟᱨ ᱱᱚᱣᱟ ᱥᱮᱨᱮᱧ ᱟᱸᱡᱚᱢ ᱞᱟᱹᱜᱤᱫ ᱱᱚᱣᱟ ᱯᱨᱳᱜᱨᱟᱢ ᱥᱟᱶ ᱟᱵᱚ ᱥᱟᱶ ᱡᱚᱯᱲᱟᱣ ᱢᱮᱱᱟᱭᱟ ᱥᱩᱡᱚᱱ ᱢᱟᱨᱰᱤ᱾ ᱟᱨ ᱱᱩᱭ ᱫᱚ ᱪᱳᱥᱟ ᱨᱮᱱ ᱠᱟᱱᱟᱭ, ᱟᱨ ᱱᱚᱣᱟ ᱫᱚ ᱦᱩᱭᱩᱜ ᱠᱟᱱᱟ ᱠᱩᱥᱩᱢᱩᱱᱰᱤ ᱵᱞᱚᱠ᱾ ᱟᱨ ᱩᱱᱤ ᱥᱟᱶ ᱜᱮᱵᱚᱱ ᱛᱷᱚᱲᱟ ᱵᱚᱱ ᱨᱚᱯᱚᱲ ᱠᱟᱜ ᱞᱮᱜᱮ, ᱟᱨ ᱩᱱᱤ ᱴᱷᱮᱱ ᱠᱷᱚᱱ ᱜᱮ ᱥᱮᱨᱮᱧ ᱵᱚᱱ ᱟᱸᱡᱚᱢᱟ᱾ ᱟᱨ ᱡᱟᱦᱟᱸ ᱫᱚ ᱟᱵᱚᱣᱟᱜ ᱱᱚᱣᱟ ᱥᱟᱱᱛᱟᱞᱤ ᱟᱹᱨᱤᱪᱟᱹᱞᱤ ᱟᱨᱦᱚᱸ ᱡᱟᱦᱟᱸ ᱛᱤᱱᱟᱹᱜ ᱜᱟᱱ ᱥᱮᱨᱮᱧ ᱢᱮᱱᱟᱜ ᱛᱟᱵᱚᱱᱟ, ᱟᱨ ᱱᱩᱭ ᱫᱚ ᱢᱤᱫ ᱥᱮᱱ ᱟᱹᱰᱤ ᱢᱟᱨᱟᱝ ᱥᱮᱨᱮᱧ ᱥᱤᱠᱟᱹᱨᱤᱭᱟᱹ ᱦᱚᱸ ᱠᱟᱱᱟᱭ, ᱪᱮᱫᱟᱜ ᱥᱮ ᱱᱩᱭ ᱫᱚ ᱟᱹᱰᱤ ᱟᱭᱢᱟ ᱡᱟᱭᱜᱟ ᱨᱮᱜᱮ ᱥᱮᱨᱮᱧ ᱠᱚᱦᱚᱸᱭ ᱠᱚᱨᱟᱣ ᱟᱠᱟᱫᱟ᱾ ᱛᱚ ᱫᱮᱞᱟ ᱛᱚᱵᱮ ᱩᱱᱤ ᱥᱟᱶ ᱨᱮᱵᱚᱱ ᱩᱯᱨᱩᱢ ᱞᱮᱱ ᱜᱮ ᱟᱨ ᱩᱱᱤ ᱴᱷᱟᱶ ᱠᱷᱚᱱ ᱜᱮ ᱟᱭᱟᱜ ᱩᱯᱨᱩᱢ ᱡᱟᱹᱥᱛᱤ ᱠᱟᱭ ᱛᱮᱵᱚᱱ ᱵᱟᱲᱟᱭ ᱠᱟᱛᱟᱭ ᱞᱟᱹᱜᱤᱫ᱾ ᱦᱮᱸ, ᱢᱟᱨᱰᱤ ᱜᱚᱢᱠᱮ, ᱡᱚᱦᱟᱨ᱾ ᱡᱚᱦᱟᱨ ᱜᱮ᱾ ᱦᱮᱸ, ᱟᱵᱮᱱ ᱫᱚ ᱢᱟᱱᱮ ᱪᱮᱫ ᱪᱮᱫ ᱢᱟᱱᱮ ᱥᱮᱨᱮᱧ ᱠᱚᱵᱮᱱ ᱥᱮᱨᱮᱧᱟ ᱟᱨ ᱚᱠᱟ ᱠᱚᱨᱮ ᱱᱚᱣᱟ ᱯᱨᱳᱜᱨᱟᱢ ᱠᱚᱵᱮᱱ ᱥᱮᱱ ᱟᱠᱟᱱᱟ? ᱱᱤᱭᱟᱹ ᱠᱚᱫᱚ ᱵᱟᱯᱞᱟ ᱚᱲᱟᱜ ᱠᱚᱨᱮ ᱡᱟᱹᱥᱛᱤ, ᱠᱟᱨᱚᱱ ᱩᱱᱟᱹᱜ ᱫᱚ ᱟᱭᱢᱟ ᱫᱤᱱ ᱠᱷᱚᱱ ᱫᱚ ᱵᱟᱹᱧ ᱥᱮᱨᱮᱧ ᱮᱫᱟ ᱡᱩᱫᱤᱭᱳ᱾ ᱛᱚ ᱵᱟᱯᱞᱟ ᱚᱲᱟᱜ ᱠᱚᱨᱮ ᱜᱮ ᱡᱟᱹᱥᱛᱤ ᱪᱟᱞᱟᱣ ᱠᱟᱱᱟ, ᱥᱴᱮᱡᱽ ᱨᱮᱫᱚ ᱠᱚᱢᱟᱣ ᱜᱮ᱾ ᱟᱪᱪᱷᱟ᱾ ᱩᱱᱟᱹᱜ ᱫᱚ ᱵᱟᱹᱧ ᱫᱟᱬᱟ ᱠᱟᱫᱟ ᱥᱴᱮᱡᱽ ᱠᱚᱨᱮ ᱫᱚ᱾ ᱟᱪᱪᱷᱟ᱾ ᱟᱨ ᱦᱚᱸᱜᱼᱚᱭ ᱢᱟᱱᱮ 2 ᱵᱚᱪᱷᱚᱨ ᱦᱩᱭᱩᱜ ᱠᱟᱱᱟ ᱤᱧᱟᱹᱜ ᱱᱤᱭᱟᱹ ᱥᱮᱨᱮᱧ ᱞᱟᱭᱤᱯᱷ ᱨᱮ᱾ ᱛᱚ ᱯᱨᱚᱛᱷᱚᱢ ᱵᱚᱪᱷᱚᱨ ᱫᱚ ᱠᱷᱟᱹᱞᱤ ᱵᱟᱯᱞᱟ ᱜᱤᱧ ᱫᱟᱬᱟ ᱠᱮᱫᱟ᱾ ᱛᱚ ᱡᱮᱴᱟ ᱪᱟᱞᱟᱣᱮᱱ ᱵᱚᱪᱷᱚᱨ ᱨᱮ ᱵᱟᱨᱭᱟ ᱯᱮᱭᱟ ᱜᱟᱱ ᱤᱧ ᱫᱟᱬᱟ ᱠᱟᱫᱟ᱾ ᱛᱚ ᱩᱱᱟᱹᱜ ᱜᱟᱱ ᱦᱚᱭᱛᱳ ᱚᱱᱠᱟ ᱫᱚ ᱵᱟᱹᱧ ᱧᱟᱢ ᱵᱟᱲᱟ ᱠᱟᱫᱟ ᱟᱨ ᱵᱟᱠᱚ ᱵᱟᱲᱟᱭ ᱫᱟᱲᱮ ᱠᱟᱫᱤᱧᱟ᱾ ᱜᱚᱢᱠᱮ, ᱱᱚᱣᱟ ᱡᱮ ᱟᱵᱮᱱ ᱥᱮᱨᱮᱧ ᱵᱮᱱ ᱮᱛᱚᱦᱚᱵ ᱠᱮᱫᱟ, ᱡᱮ ᱚᱠᱟ ᱪᱮᱫ ᱩᱭᱦᱟᱹᱨ ᱦᱮᱡ ᱟᱵᱮᱱᱟ ᱡᱮ ᱱᱚᱣᱟ ᱥᱮᱨᱮᱧ ᱤᱧ ᱮᱛᱚᱦᱚᱵᱟ ᱥᱮ ᱱᱚᱝᱠᱟᱱᱟᱜ ᱥᱮᱨᱮᱧ ᱤᱧ ᱛᱟᱞᱟᱛᱮ ᱤᱧᱟᱹᱜ ᱞᱟᱭᱤᱯᱷ ᱠᱚᱧ ᱥᱩᱨᱩᱭᱟ ᱥᱮ ᱤᱧᱟᱹᱜ ᱠᱮᱨᱤᱭᱟᱨ ᱤᱧ ᱥᱩᱨᱩᱭᱟ? ᱵᱟᱝ, ᱤᱧ ᱞᱟᱦᱟᱛᱮ ᱠᱟᱹᱴᱤᱡ ᱨᱮ ᱩᱭᱦᱟᱹᱨᱮᱫ ᱠᱟᱱ ᱛᱟᱦᱮᱱᱚᱜᱼᱟ, ᱢᱳᱵᱟᱭᱤᱞ ᱠᱚᱨᱮ ᱥᱮ ᱴᱤᱵᱷᱤ ᱠᱚᱨᱮ ᱧᱮᱞᱮᱫ ᱠᱚ ᱛᱟᱦᱮᱱᱚᱜᱼᱟ ᱡᱮ ᱟᱹᱰᱤ ᱢᱚᱡᱽ ᱠᱚ ᱥᱮᱨᱮᱧᱮᱫ ᱠᱟᱱ ᱛᱟᱦᱮᱱᱚᱜᱼᱟ᱾ ᱢᱚᱱᱮ ᱢᱮ ᱠᱟᱱ ᱛᱟᱦᱮᱱᱟ ᱡᱮ ᱤᱧ ᱦᱚᱸᱧ ᱥᱮᱨᱮᱧ ᱞᱮᱠᱷᱟᱡ ᱡᱟᱹᱱᱤᱡ ᱟᱹᱰᱤ ᱢᱚᱡᱽ ᱤᱧ ᱟᱹᱭᱠᱟᱹᱣ ᱠᱮᱭᱟ᱾ ᱥᱮ ᱵᱟᱝ? ᱢᱤᱫᱴᱮᱡ ᱧᱮᱞ ᱞᱮᱠᱷᱟᱡ ᱡᱮ ᱨᱟᱹᱥᱠᱟᱹ ᱵᱩᱡᱷᱟᱹᱜᱼᱟ, ᱤᱥ, ᱤᱧ ᱦᱚᱸ ᱛᱷᱚᱲᱟ ᱜᱟᱱ ᱤᱧ ᱥᱮᱨᱮᱧ ᱞᱮᱠᱷᱟᱡ ᱱᱚᱝᱠᱟ ᱥᱮ ᱦᱟᱱᱠᱟᱧ ᱥᱮᱨᱮᱧ ᱠᱮᱭᱟ᱾ ᱛᱚ ᱚᱱᱠᱟ ᱚᱱᱠᱟ ᱛᱮᱜᱮ ᱠᱤᱱᱛᱩ ᱵᱟᱹᱧ ᱵᱷᱟᱹᱵᱤᱛ ᱫᱟᱲᱮ ᱠᱟᱣᱫᱟ ᱛᱟᱦᱮᱱᱟ ᱡᱮ ᱤᱧ ᱦᱚᱸ ᱢᱤᱫ ᱫᱤᱱᱤᱧ ᱥᱮᱨᱮᱧᱟ᱾ ᱵᱟᱹᱧ ᱵᱷᱟᱹᱵᱤᱛ ᱫᱟᱲᱮ ᱠᱟᱣᱫᱟ ᱛᱟᱦᱮᱱᱟ ᱡᱮ ᱤᱧ ᱦᱚᱸᱧ ᱥᱮᱨᱮᱧᱟ᱾ ᱛᱚ ᱮᱵᱟᱨ ᱡᱚᱠᱷᱚᱱ ᱢᱟᱱᱮ ᱤᱧ ᱵᱟᱵᱟ ᱟᱨᱠᱤ ᱵᱟᱹᱲᱤᱡ ᱮᱱᱟᱭ, ᱛᱚᱠᱷᱚᱱ ᱤᱧ ᱪᱮᱛᱟᱱ ᱨᱮ ᱥᱚᱝᱥᱟᱨ ᱯᱟᱲᱟᱣ ᱮᱱᱟ᱾ ᱛᱚᱠᱷᱚᱱ ᱡᱟᱦᱟᱸ ᱥᱮᱫ ᱞᱮᱠᱟᱛᱮ ᱨᱳᱡᱽᱜᱟᱨ ᱦᱩᱭᱩᱜᱼᱟ᱾ ᱛᱚᱠᱷᱚᱱ ᱢᱤᱫᱴᱮᱡ ᱫᱟᱫᱟ ᱟᱨᱠᱤ, ᱟᱞᱮ ᱟᱛᱳ ᱨᱮᱱ ᱠᱟᱱ ᱜᱮᱭᱟᱭ, ᱥᱟᱨᱵᱷᱤᱥ ᱫᱟᱭ, ᱪᱟᱹᱠᱨᱤ ᱫᱟᱭ᱾ ᱩᱱᱤ ᱫᱟᱫᱟᱭ ᱢᱤᱛᱟᱹᱧ ᱠᱟᱱᱟ, "ᱛᱟᱦᱞᱮ ᱟᱢ ᱢᱟᱭᱟᱢ ᱥᱮᱨᱮᱧ ᱡᱟᱜᱮᱢ ᱵᱟᱲᱟᱭ, ᱛᱟᱦᱞᱮ ᱪᱚᱞᱚ ᱱᱤᱭᱟᱹ ᱨᱮᱧ ᱤᱫᱤ ᱞᱟᱜᱟ ᱢᱮᱭᱟ, ᱯᱟᱥᱮᱡ ᱮᱢ ᱫᱟᱲᱮᱜ ᱠᱷᱟᱡ᱾" ᱟᱫᱚ ᱩᱱᱤᱜᱮ ᱚᱨᱠᱮᱥᱴᱨᱟ ᱴᱤᱢ ᱨᱮ ᱵᱚᱞᱚ ᱠᱤᱫᱤᱧᱟ᱾ ᱢᱟᱱᱮ ᱟᱵᱮᱱ ᱞᱟᱹᱭᱫᱟ ᱡᱟᱦᱟᱸᱭ, ᱢᱟᱱᱮ ᱟᱵᱮᱱᱟᱜ ᱟᱹᱭᱩᱨ ᱛᱮ ᱡᱟᱦᱟᱸᱭ, ᱢᱟᱱᱮ ᱟᱵᱮᱱᱮ ᱟᱹᱭᱩᱨ ᱟᱹᱜᱩ ᱠᱟᱜ ᱵᱮᱱᱟ ᱡᱮ, ᱦᱮᱸ, ᱢᱤᱫᱴᱮᱱ ᱫᱟᱫᱟ ᱜᱮ᱾ ᱦᱮᱸ, ᱦᱮᱸ, ᱦᱮᱸ᱾ ᱛᱚ ᱱᱚᱣᱟ ᱨᱮ ᱢᱟᱱᱮ ᱡᱟᱦᱟᱱᱟᱜ ᱮᱴᱠᱮᱴᱚᱬᱮ ᱠᱚ ᱦᱩᱭ ᱟᱠᱟᱱ ᱛᱟᱵᱮᱱᱟ ᱥᱮ ᱱᱚᱣᱟ ᱥᱮᱨᱮᱧ ᱞᱟᱭᱤᱱ ᱨᱮ ᱦᱤᱡᱩᱜ ᱥᱮ ᱱᱚᱝᱠᱟᱱᱟᱜ ᱛᱮ ᱡᱟᱦᱟᱱᱟᱜ ᱮᱴᱠᱮᱴᱚᱬᱮ? ᱥᱮᱨᱚᱠᱚᱢ ᱫᱚ ᱪᱮᱫ ᱦᱚᱸ ᱵᱟᱝ ᱦᱩᱭ ᱠᱟᱱᱟ᱾ ᱚᱲᱟᱜ ᱨᱮᱜᱮ ᱠᱚ ᱨᱚᱲ ᱵᱟᱲᱟᱭᱮᱫ ᱠᱟᱱ ᱛᱟᱦᱮᱱᱟ, ᱟᱢ ᱫᱚ ᱥᱮᱨᱮᱧ ᱮᱢ ᱪᱟᱞᱟᱜ ᱠᱟᱱᱟ, ᱦᱮᱱ ᱛᱮᱱ ᱦᱟᱹᱵᱤ ᱡᱟᱹᱵᱤ, ᱛᱚ ᱚᱱᱟ ᱛᱮᱜᱮ ᱠᱤ ᱞᱟᱡ ᱵᱤᱜ ᱛᱟᱢᱟ? ᱚᱱᱟ ᱛᱮᱜᱮ ᱠᱤ ᱯᱚᱭᱥᱟ ᱨᱳᱡᱽᱜᱟᱨ ᱦᱩᱭᱩᱜ ᱛᱟᱢᱟ? ᱦᱮᱸ, ᱟᱨ ᱠᱟᱹᱢᱤ ᱠᱚ ᱵᱟᱹᱜᱤ ᱠᱟᱛᱮᱢ ᱪᱟᱞᱟᱜ ᱠᱟᱱᱟ ᱥᱮᱨᱮᱧ, ᱵᱟᱯᱞᱟ ᱚᱲᱟᱜ ᱮᱢ ᱪᱟᱞᱟᱜ ᱠᱟᱱᱟ, ᱠᱟᱹᱢᱤ ᱵᱟᱹᱜᱤ ᱠᱟᱛᱮ, ᱦᱩᱲᱩ ᱢᱤᱫ ᱵᱚᱪᱷᱚᱨ ᱢᱟ ᱦᱩᱲᱩᱧ ᱜᱮᱫ ᱟᱠᱟᱫᱟ, ᱦᱩᱲᱩ ᱫᱟᱜ ᱨᱮ ᱡᱚᱵᱮ ᱟᱠᱟᱱᱟ, ᱟᱨᱤᱧ ᱪᱟᱞᱟᱣ ᱠᱟᱱᱟ ᱵᱟᱯᱞᱟ ᱚᱲᱟᱜ ᱤᱧ᱾ ᱪᱟᱞᱟᱜ ᱜᱮ ᱦᱩᱭᱩᱜᱼᱟ, ᱩᱯᱟᱹᱭ ᱵᱟᱹᱱᱩᱜᱼᱟ᱾ ᱛᱚ ᱚᱱᱮ ᱚᱱᱠᱟ ᱠᱷᱟᱹᱛᱤᱨ ᱛᱮ ᱱᱤᱭᱟᱹ ᱠᱚᱨᱮ ᱫᱟᱬᱟ ᱦᱩᱭᱩᱜ ᱠᱟᱱᱟ᱾ ᱟᱪᱪᱷᱟ ᱜᱚᱢᱠᱮ, ᱟᱵᱮᱱ ᱫᱚ ᱢᱟᱱᱮ ᱥᱮᱨᱮᱧ ᱦᱚᱸᱵᱮᱱ ᱚᱞ ᱜᱮᱭᱟ? ᱦᱮᱸ, ᱵᱚᱞᱮ ᱚᱱᱠᱟ ᱫᱚ ᱵᱟᱝ᱾ ᱛᱚ, ᱢᱟᱱᱮ ᱡᱟᱜᱮ ᱴᱩᱠ ᱴᱟᱠ ᱢᱤᱫ ᱵᱟᱨᱭᱟ ᱡᱩᱫᱤ ᱫᱤᱥᱟᱹ ᱦᱮᱡ ᱞᱮᱱ ᱠᱷᱟᱡ᱾ ᱟᱨ ᱥᱮᱨᱚᱠᱚᱢ ᱴᱟᱭᱤᱢ ᱦᱚᱸ ᱵᱟᱝ ᱧᱟᱢᱚᱜᱼᱟ ᱡᱮ ᱥᱮᱨᱮᱧ ᱮᱢ ᱚᱞᱟ᱾ ᱛᱚ ᱜᱚᱢᱠᱮ, ᱟᱨ ᱢᱤᱫ ᱫᱚᱢ ᱟᱞᱮᱭᱟᱜ ᱱᱚᱣᱟ ᱴᱨᱟᱭᱤᱵᱽ ᱴᱤᱵᱷᱤ ᱨᱮ ᱟᱹᱰᱤ ᱫᱚᱲᱦᱟ ᱛᱮ ᱥᱟᱹᱜᱩᱱ ᱫᱟᱨᱟᱢ᱾ ᱛᱚ ᱟᱵᱮᱱ ᱛᱤᱦᱤᱧ ᱢᱟ ᱡᱟᱦᱟᱸ ᱥᱮᱨᱮᱧ ᱠᱚᱵᱮᱱ ᱥᱟᱯᱲᱟᱣ ᱟᱹᱜᱩ ᱠᱟᱱᱟ, ᱚᱱᱟ ᱢᱚᱫᱽᱫᱷᱮ ᱠᱷᱚᱱ ᱟᱞᱮ ᱟᱸᱡᱚᱢ ᱟᱞᱮ ᱯᱮ, ᱟᱨ ᱟᱞᱮ ᱥᱟᱶ ᱡᱟᱦᱟᱸ ᱧᱮᱧᱮᱞᱤᱭᱟᱹ ᱦᱚᱲ ᱠᱚ ᱢᱮᱱᱟᱜ ᱟᱠᱟᱫ ᱠᱚᱣᱟ ᱫᱤᱥᱚᱢ ᱨᱮᱱ, ᱡᱟᱦᱟᱸ ᱫᱤᱥᱚᱢ ᱦᱚᱲ ᱠᱚ ᱟᱸᱡᱚᱢ ᱟᱠᱚ ᱢᱮ᱾ ᱟᱪᱪᱷᱟ, ᱪᱚᱞᱚ ᱢᱤᱫᱴᱮᱡ ᱥᱮᱨᱮᱧ ᱛᱟᱦᱞᱮ ᱵᱚᱱ ᱟᱸᱡᱚᱢ ᱠᱟᱜ ᱨᱮᱜᱮ᱾ ᱚᱱᱟ ᱫᱚ ᱥᱴᱮᱡᱽ ᱨᱮ ᱨᱚᱛᱷᱤᱱ ᱫᱟᱭ ᱥᱮᱨᱮᱧ ᱵᱟᱲᱟᱭᱮᱫ ᱠᱟᱱ ᱛᱟᱦᱮᱱᱟ, ᱛᱚ ᱩᱱᱤ ᱟᱸᱡᱚᱢ ᱟᱸᱡᱚᱢ ᱛᱮᱜᱮ ᱤᱧ ᱦᱚᱸᱧ ᱥᱮᱨᱮᱧ ᱠᱟᱫᱟ ᱡᱩᱫᱤᱭᱳ᱾ ᱟᱫᱚ ᱪᱚᱞᱚ ᱵᱚᱱ ᱟᱸᱡᱚᱢ ᱠᱟᱜ ᱨᱮᱜᱮ᱾ ᱵᱷᱟᱨᱚᱛ ᱫᱤᱥᱚᱢ ᱛᱟᱵᱚᱱ ᱡᱟᱱᱟᱢ ᱛᱚᱣᱟ ᱫᱟᱨᱮ, ᱥᱤᱨᱡᱚᱱ ᱧᱮᱞ ᱧᱮᱞ ᱧᱮᱞᱚᱜ ᱥᱩᱨᱩᱡᱽ ᱞᱮᱣᱮ᱾ ᱞᱮᱜᱮᱡ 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 ᱵᱤᱨ ᱢᱟ ᱵᱩᱨᱩ, ᱠᱮᱫᱮᱡ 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 ᱫᱟᱨᱮ ᱱᱟᱹᱲᱤ, ᱧᱮᱞᱚᱜ ᱞᱚᱠᱟᱭ ᱞᱟᱸᱫᱟᱭ ᱠᱚᱞᱮᱨ ᱥᱚᱱᱟ᱾ ᱞᱮᱜᱮᱡ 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 ᱵᱤᱨ ᱢᱟ ᱵᱩᱨᱩ, ᱠᱮᱫᱮᱡ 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 ᱫᱟᱨᱮ ᱱᱟᱹᱲᱤ, ᱧᱮᱞᱚᱜ ᱞᱚᱠᱟᱭ ᱞᱟᱸᱫᱟᱭ ᱠᱚᱞᱮᱨ ᱥᱚᱱᱟ᱾ ᱟᱹᱰᱤ ᱱᱟᱯᱟᱭ ᱥᱮᱨᱮᱧ ᱵᱮᱱ ᱞᱟᱹᱭ ᱠᱮᱫᱟ ᱡᱮ ᱵᱷᱟᱨᱚᱛ ᱫᱤᱥᱚᱢ ᱛᱟᱵᱚᱱ ᱡᱚᱱᱚᱢ ᱛᱚᱣᱟ ᱫᱟᱨᱮ᱾ ᱦᱮᱸ᱾ ᱟᱹᱰᱤ ᱱᱟᱯᱟᱭ ᱡᱮ ᱟᱨᱦᱚᱸ ᱱᱚᱣᱟ ᱥᱟᱶ ᱡᱟᱦᱟᱸᱭ ᱥᱩᱡᱚᱱ ᱜᱚᱢᱠᱮ ᱴᱷᱮᱱ ᱠᱷᱚᱱ ᱵᱚᱱ ᱟᱸᱡᱚᱢ ᱠᱮᱫᱟ ᱡᱮ ᱵᱷᱟᱨᱚᱛ ᱫᱤᱥᱚᱢ ᱛᱟᱵᱚᱱ ᱡᱚᱱᱚᱢ ᱛᱚᱣᱟ ᱫᱟᱨᱮ᱾ ᱛᱚ ᱛᱤᱦᱤᱧᱟᱜ ᱱᱚᱣᱟ ᱯᱨᱳᱜᱨᱟᱢ ᱨᱮ ᱡᱟᱦᱟᱸᱭ ᱠᱚ ᱧᱮᱧᱮᱞᱤᱭᱟᱹ ᱦᱚᱲ ᱠᱚ ᱢᱮᱱᱟᱜ ᱯᱮᱭᱟ, ᱛᱚ ᱟᱞᱮ ᱥᱟᱶ ᱯᱮ ᱡᱚᱯᱲᱟᱣ ᱫᱟᱲᱮᱭᱟᱜᱼᱟ ᱞᱟᱭᱤᱵᱷ ᱨᱮ, ᱟᱨ ᱟᱯᱮᱭᱟᱜ ᱡᱟᱦᱟᱱᱟᱜ ᱠᱩᱞᱤ ᱠᱩᱯᱞᱤ ᱛᱟᱦᱮᱱ ᱛᱟᱯᱮ ᱠᱷᱟᱡ ᱚᱱᱟ ᱦᱚᱸᱯᱮ ᱠᱩᱞᱤ ᱫᱟᱲᱮᱭᱟᱞᱤᱧᱟ᱾ ᱟᱨ ᱡᱟᱦᱟᱸ ᱤᱧ ᱴᱷᱮᱱ ᱠᱷᱚᱱ ᱛᱟᱦᱮᱱ ᱠᱷᱟᱡ, ᱤᱧ ᱚᱵᱚᱥᱥᱳᱭ ᱟᱯᱮ ᱛᱮᱞᱟᱧ ᱮᱢᱟ ᱯᱮᱭᱟ᱾ ᱟᱨ ᱡᱟᱦᱟᱸᱭ ᱢᱟᱨᱰᱤ ᱜᱚᱢᱠᱮ ᱴᱷᱮᱱ ᱠᱷᱚᱱ ᱛᱟᱦᱮᱱ ᱛᱟᱯᱮ ᱠᱷᱟᱡ, ᱛᱟᱦᱞᱮ ᱢᱟᱨᱰᱤ ᱜᱚᱢᱠᱮ ᱦᱚᱸᱯᱮ ᱠᱩᱞᱤ ᱫᱟᱲᱮᱣᱟᱭᱟ᱾ ᱛᱚ ᱟᱯᱮ ᱦᱚᱸ ᱞᱟᱹᱭ ᱯᱮ ᱡᱮ ᱱᱚᱣᱟ ᱯᱨᱳᱜᱨᱟᱢ ᱨᱮ ᱪᱮᱫ ᱞᱮᱠᱟ ᱯᱮ ᱵᱩᱡᱷᱟᱹᱣ ᱮᱫᱟ, ᱟᱨ ᱥᱩᱡᱚᱱ ᱜᱚᱢᱠᱮᱭᱟᱜ ᱥᱮᱨᱮᱧ ᱪᱮᱫ ᱞᱮᱠᱟ ᱯᱮ ᱵᱩᱡᱷᱟᱹᱣ ᱮᱫᱟ, ᱟᱨ ᱚᱱᱟ ᱞᱟᱹᱭ ᱟᱞᱮ ᱯᱮ᱾ ᱟᱨ ᱟᱞᱮᱭᱟᱜ ᱯᱷᱳᱱ ᱠᱚᱞ ᱦᱚᱸ ᱢᱮᱱᱟᱜ ᱛᱟᱞᱮᱭᱟ ᱱᱚᱣᱟ ᱨᱮ, ᱯᱷᱳᱱ ᱱᱟᱢᱵᱟᱨ ᱠᱚᱦᱚᱸ ᱢᱮᱱᱟᱜᱼᱟ, ᱚᱱᱟ ᱥᱟᱶ ᱦᱚᱸ ᱡᱚᱯᱲᱟᱜ ᱯᱮ᱾ ᱛᱚ ᱜᱚᱢᱠᱮ, ᱡᱮ ᱟᱨᱦᱚᱸ ᱪᱮᱫ ᱠᱚ ᱥᱮᱨᱮᱧ ᱮᱢ ᱥᱟᱯᱲᱟᱣ ᱟᱹᱜᱩ ᱠᱟᱫᱟ? ᱥᱮ ᱱᱚᱝᱠᱟ ᱟᱵᱚᱣᱟᱜ ᱡᱟᱦᱟᱸ ᱟᱹᱨᱤᱪᱟᱹᱞᱤ ᱨᱮ ᱢᱮᱱᱟᱜᱼᱟ, ᱱᱚᱝᱠᱟᱱ ᱥᱮᱨᱮᱧ ᱡᱮ ᱫᱚᱝ, ᱞᱟᱜᱽᱲᱮ, ᱥᱚᱨᱦᱟᱭ, ᱱᱚᱝᱠᱟᱱᱟᱜ ᱥᱮᱨᱮᱧ? ᱫᱚᱝ ᱥᱮᱨᱮᱧ ᱢᱮᱱᱟᱜᱼᱟ ᱢᱤᱫᱴᱮᱡ ᱡᱩᱫᱤᱭᱳ, ᱟᱫᱚ ᱚᱱᱟᱧ ᱚᱞ ᱞᱮᱫᱟ, ᱟᱭᱢᱟ ᱫᱤᱱ ᱨᱮᱜᱮ ᱦᱩᱭ ᱠᱟᱱᱟ᱾ ᱛᱚ ᱟᱫᱚ ᱚᱱᱟ ᱥᱮᱨᱮᱧ ᱫᱚ ᱚᱱᱠᱟ ᱥᱴᱮᱡᱽ ᱠᱚᱨᱮ ᱫᱚ ᱵᱟᱹᱧ ᱥᱮᱨᱮᱧ ᱵᱟᱲᱟ ᱠᱟᱫᱟ᱾ ᱥᱮ ᱵᱟᱯᱞᱟ ᱚᱲᱟᱜ ᱠᱚᱨᱮ ᱦᱚᱸ ᱟᱹᱰᱤ ᱠᱚᱢ, ᱟᱨ ᱥᱮᱨᱚᱠᱚᱢ ᱢᱟ ᱟᱵᱚ ᱵᱟᱯᱞᱟ ᱚᱲᱟᱜ ᱠᱚᱨᱮ ᱱᱮᱛᱟᱨ ᱫᱚ ᱱᱚᱝᱠᱟ ᱱᱤᱭᱟᱹ ᱠᱚ ᱥᱮᱨᱮᱧ ᱫᱚ ᱵᱟᱠᱚ ᱠᱩᱥᱤᱭᱟᱜᱼᱟ᱾ ᱡᱚᱛᱚ ᱦᱚᱲ ᱠᱚ ᱚᱱᱠᱟᱭᱟ, "ᱮᱭ, ᱤᱧ ᱮᱱᱮᱡ ᱢᱚᱡᱽ ᱵᱟᱹᱧ ᱟᱹᱭᱠᱟᱹᱣ ᱫᱟ, ᱛᱷᱚᱲᱟ ᱪᱩᱜᱩᱲ ᱧᱚᱜ ᱥᱮᱨᱮᱧ ᱢᱮ᱾" ᱛᱚ ᱢᱮᱱᱠᱷᱟᱱ ᱱᱚᱣᱟ ᱡᱮ ᱫᱚᱝ ᱞᱟᱜᱽᱲᱮ, ᱱᱚᱣᱟ ᱫᱚ ᱛᱩᱢᱫᱟᱜ ᱴᱟᱢᱟᱠ ᱨᱮᱜᱮ ᱱᱟᱯᱟᱭ ᱵᱩᱡᱷᱟᱹᱜᱼᱟ᱾ ᱟᱨ ᱡᱟᱦᱟᱸᱭ ᱱᱟᱪᱚᱱᱤᱭᱟᱹ ᱠᱚ ᱢᱮᱱᱟᱜ ᱠᱚ ᱠᱚᱫᱚ, ᱚᱠᱚᱭ ᱠᱚ ᱠᱩᱥᱤᱭᱟᱜ ᱫᱚ ᱡᱟᱹᱥᱛᱤ ᱠᱟᱭ ᱨᱮᱜᱮ ᱠᱚ ᱠᱩᱥᱤᱭᱟᱜᱼᱟ ᱱᱚᱣᱟ ᱫᱚᱝ ᱞᱟᱜᱽᱲᱮ ᱤᱭᱟᱹ ᱠᱚᱫᱚ᱾ ᱠᱷᱟᱡ ᱫᱚ, ᱟᱫᱚ ᱱᱤᱭᱟᱹ ᱠᱚ ᱡᱤᱱᱤᱥ ᱠᱟᱨᱚᱱᱟᱜ ᱛᱮᱜᱮ ᱱᱤᱭᱟᱹ ᱠᱚ ᱥᱮᱨᱮᱧ ᱫᱚ ᱵᱟᱹᱧ ᱥᱮᱨᱮᱧ ᱵᱟᱲᱟᱭᱟ ᱡᱟᱦᱟᱸ ᱠᱚᱨᱮ ᱜᱮ᱾ ᱟᱫᱚ ᱪᱚᱞᱚ ᱵᱚᱱ ᱟᱸᱡᱚᱢ ᱠᱟᱜ ᱨᱮᱜᱮ᱾ ᱟᱪᱪᱷᱟ, ᱚᱱᱟᱧ ᱱᱤᱭᱟᱹ ᱫᱚ ᱫᱚᱝ ᱥᱮᱨᱮᱧ? ᱱᱤᱭᱟᱹ ᱫᱚ ᱫᱚᱝ ᱥᱮᱨᱮᱧ ᱠᱟᱱᱟ᱾ ᱦᱮᱸ, ᱜᱚᱢᱠᱮ, ᱛᱟᱦᱞᱮ ᱟᱸᱡᱚᱢ ᱟᱵᱚᱱ᱾ ᱥᱟᱹᱨᱤ ᱪᱚᱝ ᱱᱟᱥᱤ ᱪᱚᱝ ᱫᱚᱦᱚᱭᱤᱧᱮ ᱢᱮᱱ ᱞᱮᱫ, ᱛᱟᱞᱟ ᱰᱟᱦᱟᱨ ᱨᱮᱢ ᱵᱟᱹᱜᱤᱭᱟᱹᱫᱤᱧ᱾ ᱥᱟᱹᱨᱤ ᱪᱚᱝ ᱱᱟᱥᱤ ᱪᱚᱝ ᱫᱚᱦᱚᱭᱤᱧᱮ ᱢᱮᱱ ᱞᱮᱫ, ᱛᱟᱞᱟ ᱰᱟᱦᱟᱨ ᱨᱮᱢ ᱵᱟᱹᱜᱤᱭᱟᱹᱫᱤᱧ᱾ ᱟᱢ ᱠᱷᱟᱹᱛᱤᱨ ᱛᱮ ᱫᱩᱞᱟᱹᱲ, ᱟᱢ ᱞᱟᱹᱜᱤᱫ ᱛᱮ ᱫᱷᱟᱹᱨᱛᱤ ᱨᱮᱱᱟᱜ ᱡᱚᱛᱚ ᱥᱩᱠᱤᱧ ᱵᱟᱹᱜᱤ, ᱫᱷᱟᱹᱨᱛᱤ ᱨᱮᱱᱟᱜ ᱡᱚᱛᱚ ᱥᱩᱠᱤᱧ ᱵᱟᱹᱜᱤᱭᱟᱫᱟ᱾ ᱠᱟᱛᱷᱟ ᱞᱮᱫᱟ ᱞᱟᱝ ᱡᱤᱭᱚᱱ ᱞᱟᱝ ᱠᱷᱟᱸᱰᱟᱣᱟ, ᱟᱹᱣᱨᱤ ᱜᱩᱡᱩᱜ ᱫᱷᱟᱹᱵᱤᱡ ᱵᱟᱞᱟᱝ, ᱟᱹᱣᱨᱤ ᱜᱩᱡᱩᱜ ᱫᱷᱟᱹᱵᱤᱡ ᱵᱟᱞᱟᱝ ᱵᱟᱯᱟᱜ᱾ ᱟᱹᱰᱤ ᱱᱟᱯᱟᱭ᱾ ᱱᱚᱝᱠᱟ ᱡᱮ ᱫᱚᱝ ᱥᱮᱨᱮᱧ, ᱱᱚᱣᱟ ᱫᱚ ᱵᱟᱯᱞᱟ ᱚᱲᱟᱜ ᱠᱚᱨᱮ ᱟᱹᱰᱤ ᱨᱚᱢᱚᱡᱽ ᱜᱮ ᱵᱩᱡᱷᱟᱹᱜᱼᱟ᱾ ᱟᱨ ᱛᱩᱢᱫᱟᱜ ᱴᱟᱢᱟᱠ ᱨᱮ ᱡᱩᱫᱤ, ᱛᱩᱢᱫᱟᱜ ᱴᱟᱢᱟᱠ ᱨᱮ, ᱵᱟᱱᱟᱢ ᱛᱤᱨᱭᱳ ᱠᱚᱨᱮ ᱡᱩᱫᱤ ᱢᱤᱫ ᱥᱟᱶ ᱱᱚᱣᱟ ᱨᱮᱱᱟᱜ ᱨᱟᱠᱟᱵ ᱞᱮᱱᱠᱷᱟᱱ, ᱛᱚ ᱟᱹᱰᱤ ᱱᱟᱯᱟᱭ ᱢᱤᱫᱴᱮᱱ ᱥᱮᱨᱮᱧ ᱢᱮᱱ ᱠᱮᱫᱟ᱾ ᱟᱨ ᱟᱹᱰᱤ ᱟᱭᱢᱟ ᱥᱟᱨᱦᱟᱣ ᱡᱮ ᱩᱱᱟᱹᱜ ᱱᱟᱯᱟᱭ ᱥᱮᱨᱮᱧ ᱟᱸᱡᱚᱢ ᱦᱚᱪᱚ ᱠᱮᱫᱟᱢ, ᱧᱮᱧᱮᱞᱤᱭᱟᱹ ᱦᱚᱲ ᱠᱚ ᱡᱟᱹᱱᱤᱡ ᱠᱚ ᱠᱩᱥᱤᱭᱟᱜ ᱠᱟᱱ ᱜᱮᱭᱟ᱾ ᱛᱚ ᱱᱚᱝᱠᱟ ᱡᱮ ᱟᱨᱦᱚᱸ ᱱᱚᱜᱼᱚᱭ ᱱᱤᱛᱚᱜ ᱢᱟ ᱫᱟᱨᱟᱭ ᱠᱟᱱ ᱫᱤᱱ ᱨᱮ ᱱᱚᱜᱼᱚᱭ ᱯᱩᱥ ᱵᱚᱸᱜᱟ ᱵᱚᱞᱚᱜ ᱠᱟᱱᱟ ᱦᱟᱸᱜ᱾ ᱛᱚ ᱱᱤᱛᱚᱜ ᱢᱟ ᱦᱟᱸᱜ ᱥᱚᱨᱦᱟᱭ ᱠᱚ ᱦᱤᱡᱩᱜ ᱠᱟᱱᱟ᱾ ᱥᱚᱨᱦᱟᱭ ᱠᱚ ᱦᱤᱡᱩᱜ ᱠᱟᱱᱟ, ᱦᱮᱸ᱾ ᱱᱚᱝᱠᱟ ᱥᱚᱨᱦᱟᱭ ᱥᱮᱨᱮᱧ ᱡᱟᱦᱟᱱᱟᱜ ᱥᱟᱯᱲᱟᱣ ᱟᱹᱜᱩ ᱦᱩᱭ ᱠᱟᱱᱟ? ᱥᱚᱨᱦᱟᱭ ᱞᱟᱦᱟᱨᱮ ᱢᱤᱫᱴᱮᱡ ᱫᱟᱸᱥᱟᱭ ᱥᱮᱨᱮᱧ ᱤᱧ ᱥᱮᱨᱮᱧᱟ᱾ ᱦᱮᱸ, ᱦᱮᱸ, ᱫᱮᱵᱤ ᱯᱩᱡᱟᱹ ᱥᱟᱢᱟᱝ ᱨᱮ ᱦᱤᱡᱩᱜ ᱠᱟᱱᱟ᱾ ᱫᱮᱵᱤ ᱯᱩᱡᱟᱹ ᱥᱟᱢᱟᱝ ᱨᱮ ᱦᱤᱡᱩᱜ ᱠᱟᱱᱟ᱾ ᱦᱮᱸ, ᱦᱮᱸ᱾ ᱛᱚ ᱱᱤᱭᱟᱹ ᱥᱮᱨᱮᱧ ᱫᱚ ᱡᱚᱠᱷᱚᱱ ᱤᱧ ᱥᱠᱩᱞ ᱞᱟᱭᱤᱯᱷ ᱨᱮ, ᱢᱟᱱᱮ ᱦᱳᱥᱴᱮᱞ ᱨᱮᱧ ᱛᱟᱦᱮᱸ ᱠᱟᱱᱟ ᱛᱚ, ᱩᱱ ᱡᱚᱠᱷᱚᱡ ᱢᱟᱱᱮ ᱟᱞᱮ ᱫᱤᱱᱟᱹᱢ ᱥᱚᱱᱤᱵᱟᱨ ᱠᱟᱛᱮ ᱢᱟᱱᱮ ᱫᱟᱸᱥᱟᱭ ᱠᱚ ᱮᱱᱮᱡ ᱦᱚᱪᱚᱭᱮᱫ ᱞᱮ ᱛᱟᱦᱮᱱᱟ᱾ ᱟᱫᱚ ᱢᱤᱫᱴᱮᱡ ᱦᱟᱲᱟᱢ ᱦᱚᱲ ᱜᱮ ᱛᱟᱦᱮᱸ ᱠᱟᱱᱟ ᱟᱵᱚᱨᱮᱱ ᱫᱚ, ᱩᱱᱤ ᱥᱮᱨᱮᱧ ᱮ ᱪᱮᱫ ᱞᱮ ᱠᱟᱱ ᱛᱟᱦᱮᱱᱟ, ᱮᱱᱮᱡ ᱠᱚ ᱪᱮᱫ ᱞᱮ ᱠᱟᱱ ᱛᱟᱦᱮᱱᱟ᱾ ᱟᱫᱚ ᱩᱱᱤ ᱴᱷᱮᱡ ᱠᱷᱚᱡ ᱜᱮ ᱱᱤᱭᱟᱹ ᱥᱮᱨᱮᱧ ᱫᱚ ᱯᱨᱚᱛᱷᱚᱢ ᱩᱱᱤ ᱜᱮ ᱱᱤᱭᱟᱹ ᱥᱮᱨᱮᱧ ᱮ ᱟᱸᱡᱚᱢ ᱦᱚᱪᱚ ᱞᱤᱫᱤᱧᱟ᱾ ᱟᱪᱪᱷᱟ, ᱟᱪᱪᱷᱟ, ᱦᱮᱸ᱾ ᱟᱪᱪᱷᱟ, ᱪᱚᱞᱚ ᱚᱱᱟ ᱫᱟᱸᱥᱟᱭ ᱥᱮᱨᱮᱧ ᱵᱚᱱ ᱟᱸᱡᱚᱢ ᱠᱟᱜ ᱨᱮᱜᱮ᱾ ᱛᱚ ᱱᱤᱛᱚᱜ ᱜᱚᱢᱠᱮ ᱴᱷᱮᱱ ᱠᱷᱚᱱ ᱵᱚᱱ ᱫᱟᱸᱥᱟᱭ ᱥᱮᱨᱮᱧ ᱵᱚᱱ ᱟᱸᱡᱚᱢᱟ, ᱡᱟᱦᱟᱸ ᱫᱚ ᱫᱟᱨᱟᱭ ᱠᱟᱱ ᱱᱚᱜᱼᱚᱭ ᱥᱟᱢᱟᱝ ᱨᱮᱜᱮ ᱢᱮᱱᱟᱜ ᱫᱮᱵᱤ ᱯᱩᱡᱟᱹ᱾ ᱟᱨ ᱫᱟᱸᱥᱟᱭ ᱮᱱᱮᱡ ᱫᱚ ᱡᱟᱦᱟᱸ ᱟᱵᱚᱨᱮᱱ ᱠᱚᱲᱟ ᱦᱚᱯᱚᱱ ᱠᱚ ᱢᱮᱱᱟᱜ ᱟᱠᱟᱫ ᱠᱚᱣᱟ, ᱩᱱᱠᱩ ᱠᱚ ᱪᱟᱞᱟᱜᱼᱟ ᱟᱨ ᱟᱹᱰᱤ ᱨᱚᱢᱚᱡᱽ ᱜᱮ ᱵᱩᱡᱷᱟᱹᱜᱼᱟ, ᱢᱤᱫ ᱥᱟᱶᱛᱮ ᱡᱚᱛᱚ ᱦᱚᱲ ᱠᱚ ᱮᱱᱮᱡᱚᱜᱼᱟ, ᱯᱩᱸᱰ ᱜᱮ ᱦᱟᱹᱨᱭᱟᱹᱲ, ᱢᱟᱱᱮ ᱱᱚᱣᱟ ᱜᱮ ᱧᱮᱞᱚᱜᱼᱟ᱾ ᱟᱨ ᱢᱤᱫ ᱥᱟᱶᱛᱮ ᱟᱹᱰᱤ ᱢᱚᱡᱽ ᱠᱚ ᱮᱱᱮᱡᱚᱜᱼᱟ᱾ ᱟᱨ ᱚᱱᱟ ᱨᱮᱱᱟᱜ ᱥᱮᱨᱮᱧ ᱜᱮ ᱫᱮᱞᱟ ᱵᱚᱱ ᱟᱸᱡᱚᱢ ᱠᱟᱜ ᱞᱮᱜᱮ ᱜᱚᱢᱠᱮ ᱴᱷᱮᱱ ᱠᱷᱚᱱ᱾ ᱡᱩᱨᱤ ᱯᱩᱠᱷᱨᱤ ᱨᱮ ᱡᱩᱨᱤ ᱯᱚᱨᱟᱭᱱᱤ, ᱡᱩᱨᱤ ᱯᱩᱠᱷᱨᱤ ᱨᱮ ᱡᱩᱨᱤ ᱯᱚᱨᱟᱭᱱᱤ, ᱯᱟᱭᱨᱟ ᱯᱟᱭᱨᱟ ᱵᱟᱹᱵᱩ ᱯᱟᱭᱨᱟ ᱛᱤᱭᱟᱹᱠ ᱢᱮ, ᱯᱟᱭᱨᱟ ᱯᱟᱭᱨᱟ ᱵᱟᱹᱵᱩ ᱯᱟᱭᱨᱟ ᱨᱩᱣᱟᱹᱲ ᱢᱮ᱾ ᱡᱩᱨᱤ ᱯᱩᱠᱷᱨᱤ ᱨᱮ ᱡᱩᱨᱤ ᱯᱚᱨᱟᱭᱱᱤ, ᱡᱩᱨᱤ ᱯᱩᱠᱷᱨᱤ ᱨᱮ ᱡᱩᱨᱤ ᱯᱚᱨᱟᱭᱱᱤ, ᱯᱟᱭᱨᱟ ᱯᱟᱭᱨᱟ ᱵᱟᱹᱵᱩ ᱯᱟᱭᱨᱟ ᱛᱤᱭᱟᱹᱠ ᱢᱮ, ᱯᱟᱭᱨᱟ ᱯᱟᱭᱨᱟ ᱵᱟᱹᱵᱩ ᱯᱟᱭᱨᱟ ᱨᱩᱣᱟᱹᱲ ᱢᱮ᱾ ᱛᱚ ᱱᱤᱭᱟᱹ ᱫᱚ ᱟᱹᱰᱤ ᱟᱭᱢᱟ ᱫᱤᱱ ᱨᱮᱱᱟᱜ ᱥᱮᱨᱮᱧ ᱠᱟᱱᱟ᱾ ᱛᱚ ᱡᱚᱛᱚ ᱫᱚ ᱵᱟᱹᱧ ᱥᱮᱨᱮᱧ ᱫᱟᱲᱮᱭᱟᱜ ᱠᱟᱱᱟ ᱡᱩᱫᱤᱭᱳ, ᱟᱫᱚ ᱛᱤᱱᱟᱹᱜ ᱜᱟᱱ ᱫᱤᱥᱟᱹ ᱢᱮᱱᱟᱜ ᱛᱤᱧᱟᱹ, ᱟᱫᱚ ᱩᱱᱟᱹᱜ ᱜᱮᱧ ᱥᱮᱨᱮᱧ ᱫᱟ ᱱᱤᱭᱟᱹ ᱫᱚ᱾ ᱫᱟᱸᱥᱟᱭ ᱥᱮᱨᱮᱧ ᱫᱚ ᱥᱟᱹᱨᱤᱜᱮ ᱟᱹᱰᱤ ᱢᱚᱡᱽ, ᱪᱮᱫᱟᱜ ᱚᱲᱟᱜ ᱨᱮᱦᱚᱸ ᱢᱤᱫᱴᱮᱱ ᱵᱟᱵᱟ ᱱᱚᱝᱠᱟ ᱫᱟᱸᱥᱟᱭ ᱮᱱᱮᱡ ᱠᱚ ᱪᱮᱫ ᱟᱠᱚᱣᱟᱭ, ᱱᱚᱝᱠᱟ ᱡᱮᱢᱚᱱ ᱟᱠᱷᱲᱟ ᱛᱟᱦᱮᱱᱟ᱾ ᱦᱮᱸ, ᱦᱮᱸ᱾ ᱛᱚ ᱟᱹᱰᱤ ᱱᱟᱯᱟᱭ ᱢᱤᱫᱴᱮᱱ ᱵᱩᱡᱷᱟᱹᱜ ᱠᱟᱱᱟ᱾ ᱛᱚ ᱱᱚᱝᱠᱟ ᱦᱚᱸ ᱤᱧ ᱦᱚᱸ ᱚᱱᱠᱟ ᱩᱭᱦᱟᱹᱨ ᱦᱤᱡᱩᱜ ᱠᱟᱱ ᱛᱤᱧᱟᱹ ᱱᱚᱝᱠᱟ ᱥᱮᱨᱮᱧ, ᱱᱚᱝᱠᱟ ᱫᱟᱸᱥᱟᱭ ᱥᱮᱨᱮᱧ ᱠᱚ᱾ ᱛᱚ ᱟᱹᱰᱤ ᱱᱟᱯᱟᱭ ᱢᱤᱫ ᱥᱟᱶᱛᱮ᱾ ᱛᱚ ᱫᱮᱞᱟ ᱤᱧ ᱴᱷᱮᱱ ᱠᱷᱚᱱ ᱦᱚᱸ ᱢᱤᱫᱴᱮᱡ ᱥᱮᱨᱮᱧ ᱵᱚᱱ ᱟᱸᱡᱚᱢ ᱠᱟᱜ ᱞᱮᱜᱮ᱾ ᱛᱚ ᱚᱱᱟ ᱞᱟᱦᱟ ᱨᱮᱫᱚ ᱱᱟᱥᱮᱭᱟᱜ ᱡᱩᱫᱤ ᱮᱴᱠᱮᱴᱚᱬᱮ ᱦᱩᱭ ᱞᱮᱱᱠᱷᱟᱱ ᱛᱟᱦᱞᱮ ᱯᱮ ᱤᱠᱟᱹ ᱠᱟᱹᱧᱟ, ᱢᱮᱱᱠᱷᱟᱱ ᱱᱚᱣᱟ ᱫᱚ ᱵᱟᱵᱟ ᱴᱷᱮᱱ ᱠᱷᱚᱱᱤᱧ ᱪᱮᱫ ᱞᱮᱫᱟ᱾ ᱛᱚ ᱛᱷᱚᱲᱟ ᱛᱟᱦᱞᱮ ᱤᱧ ᱦᱚᱸᱧ ᱟᱸᱡᱚᱢ ᱟᱯᱮ ᱠᱟᱱ ᱞᱮᱜᱮ, ᱡᱟ ᱥᱩᱡᱚᱱ ᱜᱚᱢᱠᱮ ᱴᱷᱮᱱ ᱠᱷᱚᱱ ᱟᱸᱡᱚᱢ ᱠᱮᱫᱟ, ᱟᱨ ᱤᱧᱟᱹᱜ ᱢᱚᱱᱮ ᱦᱚᱸ ᱟᱴᱠᱟᱨᱮᱱ ᱛᱤᱧᱟᱹ ᱡᱮ ᱤᱧ ᱦᱚᱸ ᱢᱤᱫᱴᱮᱱ ᱱᱚᱝᱠᱟ ᱥᱮᱨᱮᱧ ᱤᱧ ᱞᱟᱹᱭ ᱟᱯᱮᱭᱟ᱾ ᱛᱚ ᱤᱧᱟᱹᱜ ᱫᱚ ᱦᱚᱭᱛᱳ ᱩᱱᱟᱹᱜ ᱱᱟᱯᱟᱭ ᱵᱟᱝ ᱦᱩᱭᱩᱜᱼᱟ ᱜᱚᱢᱠᱮ ᱞᱮᱠᱟ ᱫᱚ, ᱡᱟᱦᱟᱸ ᱞᱮᱠᱟᱛᱮ ᱵᱟᱵᱟ ᱴᱷᱮᱱ ᱠᱷᱚᱱᱤᱧ ᱪᱮᱫ ᱟᱠᱟᱫ ᱛᱟᱦᱮᱱᱟ ᱟᱸᱡᱚᱢ ᱟᱸᱡᱚᱢ ᱛᱮᱜᱮ᱾ ᱛᱚ ᱛᱚ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ ᱯᱮ ᱤᱠᱟᱹ ᱠᱟᱹᱧᱟ, ᱥᱮ ᱥᱩᱨ ᱨᱮᱱᱟᱜ ᱦᱚᱸ ᱱᱟᱥᱮᱭᱟᱜ ᱚᱡᱽᱵᱤᱡᱽ ᱞᱮᱱᱠᱷᱟᱱ ᱯᱮ ᱤᱠᱟᱹ ᱠᱟᱹᱧᱟ᱾ ᱛᱚ ᱤᱧ ᱦᱚᱸ ᱢᱤᱫᱴᱮᱡ ᱫᱟᱸᱥᱟᱭ ᱥᱮᱨᱮᱧ ᱤᱧ ᱥᱮᱨᱮᱧ ᱟᱯᱮ ᱠᱟᱱᱟ᱾ ᱛᱚ ᱟᱸᱡᱚᱢ ᱠᱟᱛᱮ ᱞᱟᱹᱭ ᱯᱮ ᱪᱮᱫ ᱞᱮᱠᱟ ᱵᱩᱡᱷᱟᱹᱜ ᱠᱟᱱᱟ᱾ ᱡᱷᱤᱞᱤᱢᱤᱞᱤ, ᱦᱟᱯᱮ᱾ ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱮᱱ, ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱮᱱ, ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱮᱱᱟ᱾ ᱡᱷᱤᱞᱤᱢᱤᱞᱤ ᱯᱟᱱᱟᱦᱤ ᱜᱚ ᱢᱚᱡᱽ ᱛᱮ ᱠᱤᱨᱤᱧ ᱢᱮ, ᱡᱷᱤᱞᱤᱢᱤᱞᱤ ᱯᱟᱱᱟᱦᱤ ᱜᱚ ᱤᱧ ᱫᱚ ᱠᱤᱨᱤᱧᱤᱧ ᱢᱮ᱾ ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱮᱱᱟ᱾ ᱦᱟᱴ ᱯᱟᱛᱟ ᱨᱮ ᱜᱚ ᱤᱧᱤᱧ ᱥᱮᱱᱚᱜᱼᱟ, ᱦᱟᱴ ᱯᱟᱛᱟ ᱨᱮ ᱜᱚ ᱤᱧᱤᱧ ᱥᱮᱱᱚᱜᱼᱟ᱾ ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱟᱠᱟᱱ ᱛᱤᱧ᱾ ᱡᱷᱤᱞᱤᱢᱤᱞᱤ ᱯᱟᱱᱟᱦᱤ ᱜᱚ ᱤᱧ ᱫᱚ ᱠᱤᱨᱤᱧᱤᱧ ᱢᱮ᱾ ᱡᱷᱤᱞᱤᱢᱤᱞᱤ ᱯᱟᱱᱟᱦᱤ ᱜᱚ ᱤᱧ ᱫᱚ ᱠᱤᱨᱤᱧᱤᱧ ᱢᱮ᱾ ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱟᱠᱟᱱ ᱛᱤᱧ᱾ ᱦᱟᱴ ᱯᱟᱛᱟ ᱨᱮ ᱜᱚ ᱤᱧ ᱦᱚᱧ ᱥᱮᱱᱚᱜᱼᱟ, ᱦᱟᱴ ᱯᱟᱛᱟ ᱨᱮ ᱜᱚ ᱤᱧ ᱦᱚᱧ ᱥᱮᱱᱚᱜᱼᱟ᱾ ᱡᱷᱤᱞᱤᱢᱤᱞᱤ ᱯᱟᱱᱟᱦᱤ ᱜᱚᱸᱫᱟ ᱛᱮ ᱞᱚᱦᱚᱫ ᱟᱠᱟᱱ ᱛᱤᱧ᱾ ᱛᱚ ᱱᱚᱣᱟ ᱫᱚ ᱟᱹᱰᱤ ᱫᱤᱱ ᱨᱮᱱᱟᱜ ᱥᱮᱨᱮᱧ ᱠᱟᱱᱟ ᱟᱨ ᱟᱭᱢᱟ ᱫᱤᱱ ᱠᱷᱚᱱ ᱵᱟᱹᱧ ᱥᱮᱨᱮᱧ ᱟᱠᱟᱫ ᱛᱟᱦᱮᱸᱜᱼᱟ ᱟᱨ ᱩᱱᱟᱹᱜ ᱦᱚᱸ ᱵᱟᱹᱧ ᱵᱟᱰᱟᱭᱟ ᱡᱮ ᱱᱚᱣᱟ ᱨᱮᱱᱟᱜ ᱨᱟᱹᱲ ᱪᱮᱫ ᱞᱮᱠᱟ ᱦᱩᱭ ᱠᱟᱱᱟ᱾ ᱜᱚᱝᱠᱮ ᱞᱟᱹᱭ ᱢᱮ ᱡᱮ ᱦᱩᱭ ᱠᱟᱱᱟ ᱥᱮ ᱟᱹᱰᱤ ᱢᱚᱡᱽ ᱦᱩᱭ ᱠᱟᱱᱟ, ᱟᱹᱰᱤ ᱢᱚᱡᱽ ᱦᱩᱭ ᱠᱟᱱᱟ᱾ ᱟᱪᱪᱷᱟ, ᱟᱪᱪᱷᱟ᱾ ᱛᱚ ᱡᱟᱦᱟᱸᱭ ᱱᱚᱣᱟ ᱟᱵᱚᱣᱟᱜ ᱧᱮᱧᱮᱞᱤᱭᱟᱹ ᱠᱚ ᱢᱮᱱᱟᱜ ᱟᱠᱟᱫ ᱠᱚᱣᱟ, ᱛᱚ ᱩᱱᱠᱩ ᱢᱚᱫᱽᱫᱷᱮ ᱠᱷᱚᱱ ᱢᱤᱫ ᱦᱚᱲᱮ ᱠᱚᱞ ᱟᱠᱟᱫ ᱛᱟᱵᱚᱱᱟ, ᱛᱚ ᱫᱮᱞᱟ ᱩᱱᱤ ᱥᱟᱶ ᱵᱚᱱ ᱡᱚᱯᱲᱟᱣ ᱞᱮᱱ ᱜᱮ᱾ ᱦᱮᱸ ᱜᱚᱝᱠᱮ, ᱡᱚᱦᱟᱨ᱾ ᱦᱮᱸ, ᱴᱨᱟᱭᱤᱵᱽ ᱴᱤᱵᱷᱤ ᱨᱮ ᱟᱵᱮᱱ ᱥᱟᱹᱜᱩᱱ ᱫᱟᱨᱟᱢ᱾ ᱦᱮᱸ ᱜᱚᱝᱠᱮ᱾ ᱦᱳᱭ, ᱡᱚᱦᱟᱨ ᱞᱤᱧ ᱢᱮᱱᱫᱟ᱾ ᱦᱚᱭᱛᱳ ᱡᱟᱦᱟᱸᱭ ᱠᱚᱞ ᱨᱮ ᱢᱮᱱᱟᱭᱟ ᱩᱱᱤᱭᱟᱜ ᱮᱴᱠᱮᱴᱚᱬᱮ ᱡᱟᱦᱟᱱᱟᱜ ᱦᱩᱭᱩᱜ ᱠᱟᱱᱟ, ᱵᱟᱵᱚᱱ ᱡᱚᱯᱲᱟᱣ ᱫᱟᱲᱮᱭᱟᱜ ᱠᱟᱱᱟ᱾ ᱦᱮᱸ ᱜᱚᱝᱠᱮ᱾ ᱦᱳᱭ, ᱟᱹᱞᱤᱧ ᱞᱤᱧ ᱢᱮᱱᱫᱟ ᱡᱮ ᱱᱚᱜᱼᱚᱭ ᱱᱟᱦᱟᱜ ᱫᱚ ᱵᱟᱹᱭ ᱵᱟᱹᱭ ᱛᱮ ᱪᱮᱫ ᱪᱤᱠᱟᱹᱜ ᱠᱟᱱᱟ, ᱦᱚᱲ ᱦᱮᱸ, ᱦᱮᱸ᱾ ᱱᱤᱛᱚᱜ ᱞᱤᱧ ᱢᱮᱱ ᱮᱫᱟ, ᱵᱟᱹᱭ ᱵᱟᱹᱭ ᱛᱮ ᱴᱨᱮᱰᱤᱥᱚᱱᱟᱞ ᱯᱟᱥᱴᱟ ᱠᱷᱚᱱ ᱢᱚᱰᱟᱨᱱ ᱯᱟᱥᱴᱟ ᱠᱚ ᱪᱟᱞᱟᱜ ᱠᱟᱱᱟ᱾ ᱦᱮᱸ, ᱦᱮᱸ, ᱟᱫᱚ ᱦᱮᱸ᱾ ᱚᱱᱟ, ᱢᱟᱱᱮ, ᱱᱟᱦᱟᱜ ᱠᱟᱨ ᱡᱩᱜᱽ ᱨᱮ, ᱢᱟᱱᱮ, ᱚᱱᱮ ᱡᱟᱹᱥᱛᱤ ᱪᱮᱫ ᱞᱮᱠᱟᱨᱮ ᱚᱱᱟ ᱟᱵᱚᱣᱟᱜ ᱢᱟᱲᱟᱝᱟᱜ ᱡᱟᱦᱟᱸ ᱡᱮ ᱥᱮᱨᱮᱧ ᱠᱚ ᱢᱮᱱᱟᱜ, ᱴᱨᱮᱰᱤᱥᱚᱱᱟᱞ ᱥᱮᱨᱮᱧ, ᱢᱟᱱᱮ ᱟᱹᱛᱩ ᱫᱤᱥᱚᱢ ᱨᱮ ᱟᱵᱚ ᱡᱟᱦᱟᱸ ᱯᱟᱨᱟᱵᱽ ᱠᱚᱨᱮ ᱵᱚᱱ ᱥᱮᱨᱮᱧᱟ, ᱯᱟᱨᱟᱵᱽ ᱠᱚᱨᱮ, ᱟᱨᱦᱚᱸ ᱡᱟᱦᱟᱸ ᱡᱮ ᱚᱱᱟ ᱯᱟᱛᱟ ᱠᱚᱨᱮ ᱛᱟᱵᱚᱱ ᱡᱟᱦᱟᱸ ᱦᱩᱭᱩᱜᱼᱟ, ᱟᱫᱚ ᱚᱱᱠᱟᱱᱟᱜ ᱢᱤᱫᱴᱤᱡ ᱟᱹᱞᱤᱧ ᱥᱮᱨᱮᱧ ᱟᱸᱡᱚᱢ ᱥᱟᱱᱟ ᱞᱤᱧᱟ, ᱡᱟᱦᱟᱸ ᱡᱮ ᱟᱵᱚ ᱚᱱᱟ ᱱᱤᱛᱚᱜ ᱡᱟᱦᱟᱸ ᱞᱮᱠᱟ ᱫᱟᱸᱥᱟᱭ ᱥᱮᱴᱮᱨᱚᱜ ᱠᱟᱱᱟ, ᱥᱚᱦᱨᱟᱭ ᱥᱮᱴᱮᱨᱚᱜ ᱠᱟᱱᱟ, ᱟᱫᱚ ᱚᱱᱠᱟᱱᱟᱜ ᱢᱤᱫᱴᱤᱡ ᱥᱮᱨᱮᱧ, ᱥᱚᱦᱨᱟᱭ ᱥᱮᱨᱮᱧ ᱢᱤᱫᱴᱤᱡ ᱟᱹᱞᱤᱧ ᱟᱸᱡᱚᱢ ᱥᱟᱱᱟᱭᱮᱫ ᱞᱤᱧᱟ᱾ ᱦᱮᱸ ᱜᱚᱢᱠᱮ, ᱟᱹᱰᱤ ᱟᱭᱢᱟ ᱥᱟᱨᱦᱟᱣ᱾ ᱛᱚ ᱟᱹᱞᱤᱧ ᱞᱤᱧ ᱟᱸᱡᱚᱢ ᱦᱚᱪᱚᱭᱮᱫ ᱵᱮᱱ ᱠᱟᱱᱟ, ᱟᱨ ᱜᱚᱢᱠᱮ ᱴᱷᱮᱱ ᱠᱚᱵᱚᱱ ᱪᱟᱞᱟᱣ ᱞᱮᱱ ᱜᱮ, ᱩᱱᱤ ᱥᱚᱦᱨᱟᱭ ᱥᱮᱨᱮᱧ ᱵᱚᱱ᱾ ᱛᱚ ᱜᱚᱢᱠᱮ, ᱡᱟᱦᱟᱸ ᱫᱚ ᱢᱤᱫᱴᱮᱱ ᱜᱚᱢᱠᱮ ᱴᱷᱮᱱ ᱵᱚ ᱡᱟᱦᱟᱸ ᱯᱷᱳᱱ ᱠᱚᱨᱮ ᱡᱚᱯᱲᱟᱣ ᱞᱮᱱᱟ, ᱛᱚ ᱩᱱᱤ ᱟᱥᱚᱜ ᱠᱟᱱᱟ ᱡᱮ ᱟᱵᱮᱱ ᱢᱤᱫᱴᱮᱱ ᱥᱚᱨᱦᱟᱭ ᱥᱮᱨᱮᱧ ᱵᱮᱱ ᱥᱮᱨᱮᱧ ᱞᱮᱠᱷᱟᱱ᱾ ᱟᱪᱪᱷᱟ, ᱪᱚᱞᱚ, ᱚᱱᱟ ᱥᱚᱨᱦᱟᱭ ᱥᱮᱨᱮᱧ ᱜᱮᱵᱚᱱ ᱟᱸᱡᱚᱢ ᱠᱟᱜ ᱜᱮ᱾ ᱛᱚ ᱱᱤᱛᱚᱜ ᱫᱚ ᱱᱚᱜᱼᱚᱭ ᱥᱚᱨᱦᱟᱭ ᱥᱮᱨᱮᱧ ᱫᱚ ᱟᱹᱰᱤ ᱢᱤᱫᱴᱮᱱ ᱮᱱᱮᱡ ᱥᱮᱨᱮᱧ ᱡᱟᱦᱟᱸ ᱧᱤᱫᱟᱹ ᱵᱮᱞᱟ ᱡᱚᱛᱚ ᱦᱚᱲ ᱜᱮ ᱟᱨ ᱢᱤᱫ ᱥᱟᱶᱛᱮ ᱠᱩᱞᱦᱤ ᱨᱮᱠᱚ ᱮᱱᱮᱡᱚᱜᱼᱟ᱾ ᱛᱚ ᱱᱚᱣᱟ ᱥᱚᱨᱦᱟᱭ ᱥᱮᱨᱮᱧ ᱫᱚ, ᱦᱮᱸ᱾ ᱟᱨᱦᱚᱸ ᱡᱟᱦᱟᱸᱭ ᱧᱮᱧᱮᱞᱤᱭᱟᱹ ᱦᱚᱲ ᱠᱚ ᱢᱮᱱᱟᱜ ᱟᱠᱟᱫ ᱯᱮᱭᱟ, ᱡᱮᱢᱚᱱ ᱢᱤᱫ ᱜᱚᱢᱠᱮ ᱯᱷᱳᱱ ᱠᱟᱛᱮ ᱞᱟᱹᱭ ᱠᱮᱫᱟ, ᱥᱚᱨᱦᱟᱭ ᱥᱮᱨᱮᱧ ᱟᱸᱡᱚᱢᱮ ᱞᱟᱹᱭᱫᱟ᱾ ᱟᱨᱦᱚᱸ ᱡᱟᱦᱟᱸᱭ ᱧᱮᱧᱮᱞᱤᱭᱟᱹ ᱠᱚ ᱢᱮᱱᱟᱜ ᱟᱠᱟᱫ ᱯᱮᱭᱟ, ᱛᱚ ᱩᱱᱠᱩ ᱦᱚᱸᱯᱮ ᱯᱷᱳᱱ ᱫᱟᱲᱮᱭᱟᱜᱼᱟ, ᱟᱞᱮ ᱥᱟᱶ ᱯᱮ ᱡᱚᱯᱲᱟᱣ ᱫᱟᱲᱮᱭᱟᱜᱼᱟ᱾ ᱟᱨ ᱟᱯᱮ ᱡᱟᱦᱟᱱ ᱥᱮᱨᱮᱧ ᱟᱸᱡᱚᱢ ᱥᱟᱱᱟᱭᱮᱫ ᱯᱮᱭᱟ, ᱛᱚ ᱟᱞᱮ ᱥᱟᱶ ᱯᱮ ᱠᱩᱞᱤ ᱯᱮ ᱞᱟᱹᱭ ᱫᱟᱲᱮᱭᱟᱜᱼᱟ, ᱟᱨ ᱟᱞᱮ ᱯᱮ ᱢᱮᱛᱟ ᱫᱟᱲᱮᱣᱟᱞᱮᱭᱟ ᱡᱮ ᱪᱮᱫ ᱥᱮᱨᱮᱧ ᱟᱸᱡᱚᱢ ᱥᱟᱱᱟ ᱯᱮᱭᱟ, ᱚᱱᱟᱜᱮ ᱜᱚᱢᱠᱮ ᱦᱚᱸ ᱢᱮᱱᱟᱭᱟ, ᱟᱨ ᱤᱧ ᱡᱩᱫᱤᱧ ᱵᱟᱲᱟᱭ ᱠᱷᱟᱡ ᱤᱧ ᱦᱚᱸᱧ ᱟᱸᱡᱚᱢ ᱦᱚᱪᱚ ᱯᱮᱭᱟ᱾ ᱦᱮᱸ ᱜᱚᱢᱠᱮ, ᱮᱛᱚᱦᱚᱵ ᱢᱮ ᱛᱚᱵᱮ᱾ ᱪᱚᱞᱚ ᱛᱟᱦᱞᱮ ᱢᱤᱫᱴᱮᱡ ᱥᱚᱨᱦᱟᱭ ᱥᱮᱨᱮᱧ ᱵᱚᱱ ᱟᱸᱡᱚᱢ ᱠᱟᱜ ᱨᱮᱜᱮ᱾ ᱱᱤᱭᱟᱹ ᱥᱮᱨᱮᱧ ᱫᱚ ᱢᱤᱫᱴᱮᱡ ᱢᱟᱨᱮ ᱵᱳᱭ ᱛᱟᱦᱮᱸ ᱠᱟᱱᱟ ᱢᱤᱫᱴᱮᱡ, ᱟᱫᱚ ᱚᱱᱟ ᱵᱳᱭ ᱠᱷᱚᱡ ᱜᱤᱧ ᱥᱮᱸᱫᱽᱨᱟ ᱧᱟᱢ ᱞᱮᱫᱟ᱾ ᱟᱫᱚ ᱤᱧ ᱦᱚᱸ ᱵᱟᱹᱧ ᱵᱷᱟᱹᱵᱤᱛ ᱫᱟᱲᱮᱭᱟᱜ ᱠᱟᱱ ᱛᱟᱦᱮᱱᱟ ᱡᱮ ᱱᱤᱭᱟᱹ ᱫᱚ ᱥᱚᱨᱦᱟᱭ ᱥᱮᱨᱮᱧ ᱠᱟᱱᱟ᱾ ᱟᱫᱚ ᱥᱮᱨᱮᱧ ᱧᱮᱞ ᱵᱟᱲᱟᱭᱮᱫᱟ, ᱯᱟᱲᱦᱟᱣ ᱠᱟᱹᱱᱟᱹᱧ᱾ ᱛᱚᱠᱷᱚᱱ ᱟᱫᱚᱧ ᱢᱮᱱᱫᱟ, ᱱᱤᱭᱟᱹ ᱫᱚ ᱥᱚᱨᱦᱟᱭ ᱥᱩᱨ ᱠᱚ ᱞᱟᱜᱟᱣᱟ, ᱵᱟᱝ ᱫᱚ ᱪᱮᱫ ᱞᱮᱠᱟ ᱠᱚ ᱞᱟᱜᱟᱣᱟ? ᱩᱱ ᱡᱚᱠᱷᱚᱱ ᱫᱚ ᱤᱧ ᱫᱚ ᱥᱮᱨᱮᱧ ᱫᱚ ᱵᱟᱹᱧ ᱵᱟᱲᱟᱭ ᱠᱟᱱ ᱛᱟᱦᱮᱱᱟ᱾ ᱟᱫᱚᱧ ᱥᱮᱨᱮᱧ ᱞᱮᱠᱟᱛᱮ ᱡᱚᱛᱚ ᱥᱩᱨᱤᱧ ᱞᱟᱜᱟᱣᱟᱜ ᱠᱟᱱᱟ, ᱵᱟᱝ ᱢᱤᱞᱟᱹᱜ ᱠᱟᱱᱟ᱾ ᱥᱚᱨᱦᱟᱭ ᱥᱮᱨᱮᱧ ᱮᱴᱟᱜ ᱫᱚᱝ ᱮᱢ ᱞᱟᱜᱟᱜ ᱠᱷᱟᱡ ᱫᱚ ᱢᱤᱞᱟᱹᱜᱼᱟ? ᱵᱟᱝ ᱢᱤᱞᱟᱹᱜᱼᱟ᱾ ᱛᱚ ᱥᱚᱨᱦᱟᱭ ᱥᱮᱨᱮᱧ ᱤᱫᱤ ᱠᱮᱫᱟ, ᱦᱚᱸ ᱢᱤᱞᱟᱹᱜ ᱠᱟᱱᱟ᱾ ᱛᱚ ᱚᱱᱟ ᱥᱮᱨᱮᱧ ᱜᱮ ᱪᱚᱞᱚ ᱵᱚᱱ ᱟᱸᱡᱚᱢ ᱠᱟᱜ ᱨᱮᱜᱮ᱾ ᱫᱮᱱᱛᱤᱧ ᱡᱩᱨᱤ ᱠᱟᱹᱯᱤ ᱠᱷᱟᱸᱰᱟ, ᱫᱮᱱᱛᱤᱧ ᱡᱩᱨᱤ ᱩᱨᱢᱟᱹᱞ ᱯᱟᱹᱭᱜᱟᱹᱱ, ᱫᱮᱱᱛᱤᱧ ᱡᱩᱨᱤ ᱠᱟᱹᱯᱤ ᱠᱷᱟᱸᱰᱟ, ᱫᱮᱱᱛᱤᱧ ᱡᱩᱨᱤ ᱩᱨᱢᱟᱹᱞ ᱯᱟᱹᱭᱜᱟᱹᱱ, ᱵᱟᱹᱭᱨᱤ ᱛᱟᱯᱟᱢ ᱡᱷᱟᱢ ᱡᱷᱟᱢᱤᱧ ᱱᱟᱲᱜᱩ ᱧᱟᱯᱟᱢ, ᱵᱟᱹᱭᱨᱤ ᱛᱟᱯᱟᱢ ᱡᱷᱟᱢ ᱡᱷᱟᱢᱤᱧ ᱱᱟᱲᱜᱩ ᱧᱟᱯᱟᱢ᱾ ᱜᱩᱦᱨᱤ ᱴᱟᱢᱟᱠ ᱥᱟᱰᱮᱭᱮᱱᱟ, ᱫᱤᱥᱚᱢ ᱦᱚᱲ ᱠᱚ ᱱᱩᱰᱩᱝᱮᱱ᱾ ᱜᱩᱦᱨᱤ ᱴᱟᱢᱟᱠ ᱥᱟᱰᱮᱭᱮᱱᱟ, ᱫᱤᱥᱚᱢ ᱦᱚᱲ ᱠᱚ ᱱᱩᱰᱩᱝᱮᱱ᱾ ᱥᱟᱨᱡᱚᱢ ᱴᱷᱩᱥᱤ ᱪᱤᱴᱷᱤ ᱥᱟᱠᱟᱢ ᱱᱮᱣᱛᱟ ᱥᱮᱴᱮᱨᱮᱱ᱾ ᱳ ᱡᱩᱨᱤ ᱛᱤᱧ, ᱥᱟᱨᱡᱚᱢ ᱥᱟᱠᱟᱢ ᱴᱷᱩᱥᱤ ᱥᱟᱠᱟᱢ ᱱᱮᱣᱛᱟ ᱥᱮᱴᱮᱨᱮᱱ᱾ ᱟᱹᱰᱤ ᱱᱟᱯᱟᱭ᱾ ᱡᱟᱦᱟᱸ ᱫᱚ ᱥᱚᱨᱦᱟᱭ ᱥᱮᱨᱮᱧ ᱫᱚ ᱤᱧ ᱫᱚ ᱟᱹᱰᱤ ᱟᱸᱴᱤᱧ ᱠᱩᱥᱤᱭᱟᱜᱼᱟ᱾ ᱪᱮᱫᱟᱜ ᱥᱮ ᱡᱚᱠᱷᱚᱱ ᱟᱛᱳ ᱴᱚᱞᱟ ᱡᱚᱠᱷᱚᱱ ᱪᱟᱞᱟᱜ ᱦᱩᱭᱩᱜᱼᱟ, ᱛᱚᱠᱷᱚᱱ ᱫᱚ ᱥᱚᱨᱦᱟᱭ ᱨᱮ ᱡᱚᱛᱚ ᱦᱚᱲ ᱠᱚ ᱢᱤᱫᱚᱜᱼᱟ, ᱟᱵᱚᱨᱮᱱ ᱡᱚᱛᱚ ᱜᱟᱱ ᱯᱮᱲᱟ ᱯᱟᱹᱲᱦᱟᱹ ᱠᱚ ᱢᱮᱱᱟᱜ ᱟᱠᱟᱫ ᱠᱚᱣᱟ᱾ ᱛᱚ ᱱᱚᱣᱟ ᱥᱚᱨᱦᱟᱭ ᱨᱮᱱᱟᱜ ᱦᱚᱸ ᱟᱹᱰᱤ ᱟᱭᱢᱟ ᱜᱟᱱ ᱵᱷᱟᱜᱽ ᱢᱮᱱᱟᱜᱼᱟ, ᱡᱮᱢᱚᱱ ᱯᱨᱚᱛᱷᱚᱢ ᱫᱤᱱ ᱠᱷᱚᱱ ᱮᱛᱚᱦᱚᱵ ᱠᱟᱛᱮ ᱢᱟᱱᱮ ᱢᱩᱪᱟᱹᱫ ᱫᱤᱱ ᱫᱷᱟᱹᱵᱤᱡ ᱟᱹᱰᱤ ᱟᱭᱢᱟ ᱢᱟᱱᱮ ᱞᱮᱠ ᱵᱷᱟᱜᱽ ᱥᱮᱨᱮᱧ ᱢᱮᱱᱟᱜᱼᱟ, ᱞᱮᱠ ᱵᱷᱟᱜᱽ ᱥᱮᱨᱮᱧ ᱢᱮᱱᱟᱜᱼᱟ ᱛᱟᱵᱚᱱᱟ᱾ ᱛᱚ ᱜᱚᱝᱠᱮ ᱴᱷᱮᱱ ᱠᱷᱚᱱ ᱟᱸᱡᱚᱢ ᱠᱟᱛᱮ ᱛᱚ ᱤᱧ ᱦᱚᱸ ᱢᱤᱫᱴᱮᱡ ᱥᱮᱨᱮᱧ ᱤᱧ ᱩᱭᱦᱟᱹᱨ ᱠᱮᱫᱟ᱾ ᱛᱚ ᱱᱚᱣᱟ ᱥᱮᱨᱮᱧ ᱫᱚ ᱚᱠᱟ ᱦᱤᱞᱳᱜ ᱦᱩᱭᱩᱜᱼᱟ ᱚᱱᱟ ᱫᱚ ᱵᱟᱹᱧ ᱵᱟᱰᱟᱭᱟ᱾ ᱛᱚᱵᱮ ᱡᱩᱫᱤ ᱮᱴᱠᱮᱴᱚᱬᱮ ᱦᱩᱭ ᱞᱮᱱᱠᱷᱟᱱ ᱛᱚ ᱟᱯᱮ ᱦᱚᱸᱯᱮ ᱥᱩᱫᱷᱟᱹᱨ ᱠᱟᱹᱛᱤᱧᱟ ᱡᱮ ᱱᱚᱣᱟ ᱥᱮᱨᱮᱧ ᱫᱚ ᱚᱠᱟ ᱦᱤᱞᱳᱜ ᱠᱚ ᱥᱮᱨᱮᱧᱟ᱾ ᱛᱚ ᱢᱟ ᱛᱚᱵᱮ ᱤᱧ ᱦᱚᱸ ᱢᱤᱫᱴᱮᱡ ᱥᱮᱨᱮᱧ ᱟᱸᱡᱚᱢ ᱟᱯᱮ ᱠᱟᱱᱟ᱾ ᱥᱤᱧ ᱢᱟᱨᱮᱧ ᱜᱚᱵᱚᱲ ᱜᱚᱵᱚᱲ, ᱧᱤᱫᱟᱹ ᱢᱟᱨᱮ ᱜᱚᱵᱚᱲ ᱜᱚᱵᱚᱲ, ᱥᱤᱧ ᱢᱟᱨᱮᱧ ᱜᱚᱵᱚᱲ ᱜᱚᱵᱚᱲ, ᱧᱤᱫᱟᱹ ᱢᱟᱨᱮ ᱜᱚᱵᱚᱲ ᱜᱚᱵᱚᱲ, ᱚᱠᱚᱭ ᱨᱮᱱ ᱦᱚᱯᱚᱱ ᱠᱟᱱᱟᱭ ᱢᱟᱹᱫᱟᱹᱲᱤᱭᱟᱹ ᱫᱚ? ᱚ ᱢᱟᱹᱨᱤ, ᱚᱠᱚᱭ ᱨᱮᱱ ᱦᱚᱯᱚᱱ ᱠᱟᱱᱟᱭ ᱢᱟᱹᱫᱟᱹᱲᱤᱭᱟᱹ ᱫᱚ? ᱥᱤᱧ ᱢᱟᱨᱮᱧ ᱜᱚᱵᱚᱲ ᱜᱚᱵᱚᱲ, ᱧᱤᱫᱟᱹ ᱢᱟᱨᱮ ᱜᱚᱵᱚᱲ ᱜᱚᱵᱚᱲ, ᱥᱤᱧ ᱢᱟᱨᱮ ᱜᱚᱵᱚᱲ ᱜᱚᱵᱚᱲ, ᱧᱤᱫᱟᱹ ᱢᱟᱨᱮ ᱜᱚᱵᱚᱲ ᱜᱚᱵᱚᱲ, ᱚᱠᱚᱭ ᱨᱮᱱ ᱦᱚᱯᱚᱱ ᱠᱟᱱᱟᱭ ᱢᱟᱹᱫᱟᱹᱲᱤᱭᱟᱹ ᱫᱚ? ᱛᱚ ᱱᱚᱣᱟ ᱥᱮᱨᱮᱧ ᱪᱮᱫ ᱞᱮᱠᱟ ᱯᱮ ᱵᱩᱡᱷᱟᱹᱣ ᱠᱮᱫᱟ, ᱞᱟᱹᱭᱟᱹᱧ ᱯᱮ᱾ ᱟᱨ ᱱᱤᱛᱚᱜ ᱟᱨ ᱢᱤᱫᱴᱮᱱ ᱜᱚᱝᱠᱮ ᱥᱟᱶ ᱵᱚᱱ ᱡᱚᱯᱲᱟᱜᱼᱟ, ᱡᱟᱦᱟᱸᱭ ᱫᱚ ᱯᱷᱳᱱ ᱠᱚᱞ ᱨᱮ ᱢᱮᱱᱟᱜ ᱟᱠᱟᱫᱮᱭᱟ᱾ ᱫᱮᱞᱟ ᱩᱱᱤ ᱥᱟᱶ ᱵᱚᱱ ᱡᱚᱯᱲᱟᱣ ᱞᱮᱱ ᱜᱮ᱾ ᱦᱮᱸ ᱜᱚᱝᱠᱮ, ᱡᱚᱦᱟᱨ, ᱴᱨᱟᱭᱤᱵᱽ ᱴᱤᱵᱷᱤ ᱨᱮ ᱟᱵᱮᱱ ᱥᱟᱹᱜᱩᱱ ᱫᱟᱨᱟᱢ᱾ ᱦᱮᱸ ᱜᱚᱝᱠᱮ, ᱟᱵᱮᱱ ᱫᱚ ᱚᱠᱟ ᱠᱷᱚᱡ ᱵᱮᱱ ᱞᱟᱹᱭ ᱮᱫᱟ? ᱦᱮᱸ ᱜᱚᱝᱠᱮ, ᱟᱵᱮᱱᱟᱜ ᱠᱟᱛᱷᱟ ᱛᱷᱚᱲᱟ ᱵᱟᱝ ᱟᱸᱡᱚᱢ ᱧᱟᱢᱚᱜ ᱠᱟᱱᱟ, ᱛᱚ ᱟᱵᱮᱱ ᱱᱟᱥᱮ ᱴᱷᱤᱠ ᱥᱟᱺᱦᱤᱡ ᱵᱮᱱ ᱞᱟᱹᱭ ᱞᱮᱠᱷᱟᱡ ᱟᱹᱞᱤᱧ ᱵᱩᱡᱷᱟᱹᱣ ᱧᱟᱢ ᱠᱮᱭᱟ᱾ ᱦᱮᱸ ᱜᱚᱝᱠᱮ᱾ ᱦᱮᱸ ᱜᱚᱝᱠᱮ, ᱟᱵᱮᱱ ᱚᱠᱟ ᱠᱷᱚᱡ ᱵᱮᱱ ᱞᱟᱹᱭ ᱮᱫᱟ? ᱦᱮᱸ, ᱦᱮᱸ, ᱜᱚᱢᱠᱮ, ᱟᱸᱡᱚᱢ ᱫᱟᱞᱤᱧ᱾ ᱦᱮᱸ, ᱜᱚᱢᱠᱮ, ᱡᱟᱦᱟᱸ ᱟᱵᱮᱱ ᱵᱮᱱ ᱞᱟᱹᱭᱫᱟ, ᱱᱟᱥᱮᱭᱟᱜ ᱥᱟᱣᱩᱱᱰ ᱠᱚᱢᱟᱣ ᱧᱚᱜ ᱠᱟᱛᱮ ᱨᱚᱲ ᱵᱮᱱ᱾ ᱦᱮᱸ, ᱜᱚᱢᱠᱮ, ᱚᱠᱟ ᱠᱷᱚᱡ ᱵᱮᱱ ᱞᱟᱹᱭᱫᱟ? ᱤᱥᱞᱟᱢᱯᱩᱨ ᱠᱷᱚᱡ? ᱦᱮᱸ, ᱟᱵᱤᱱ ᱜᱚᱢᱠᱮ, ᱟᱵᱤᱱᱟᱜ ᱧᱩᱛᱩᱢ ᱫᱚ? ᱦᱮᱸ, ᱜᱚᱢᱠᱮ, ᱟᱵᱤᱱᱟᱜ ᱧᱩᱛᱩᱢ ᱫᱚ? ᱦᱮᱸ, ᱵᱤᱥᱩ ᱴᱩᱰᱩ ᱜᱚᱢᱠᱮ, ᱦᱮᱸ, ᱞᱟᱹᱭ ᱵᱮᱱ, ᱟᱵᱤᱱᱟᱜ ᱪᱮᱫ ᱠᱩᱠᱞᱤ ᱢᱮᱱᱟᱜᱼᱟ? ᱦᱮᱸ ᱜᱚᱢᱠᱮ, ᱟᱵᱤᱱᱟᱜ ᱨᱚᱲ ᱨᱮ ᱡᱟᱦᱟᱱ ᱮᱴᱠᱮᱴᱚᱬᱮ ᱵᱩᱡᱷᱟᱹᱜ ᱠᱟᱱᱟ, ᱡᱟᱦᱟᱱᱟᱜ ᱥᱟᱣᱩᱱᱰ ᱠᱚ ᱨᱮᱱᱟᱜ ᱛᱷᱚᱲᱟ ᱜᱟᱱ ᱯᱨᱚᱵᱞᱮᱢ ᱦᱩᱭᱩᱜ ᱠᱟᱱ ᱛᱟᱵᱮᱱᱟ᱾ ᱦᱮᱸ, ᱦᱮᱸ᱾ ᱦᱮᱸ ᱜᱚᱢᱠᱮ, ᱟᱹᱞᱤᱧ ᱫᱚ ᱩᱱᱟᱹᱜ ᱥᱮᱨᱮᱧ ᱥᱤᱠᱟᱹᱨᱤᱭᱟᱹ ᱦᱚᱸ ᱵᱟᱝ ᱠᱟᱱᱟᱞᱤᱧ᱾ ᱛᱚ ᱛᱷᱚᱲᱟ ᱜᱟᱱ ᱟᱸᱡᱚᱢ ᱟᱠᱟᱫᱟᱹᱧ ᱚᱲᱟᱜ ᱠᱷᱚᱡ, ᱜᱚᱜᱚ ᱴᱷᱮᱱ ᱠᱷᱚᱱ, ᱵᱟᱵᱟ ᱴᱷᱮᱱ ᱠᱷᱚᱱ᱾ ᱛᱚ ᱩᱱ ᱠᱷᱚᱡ ᱜᱮ ᱡᱟᱦᱟᱸ ᱥᱩᱡᱚᱱ ᱜᱚᱢᱠᱮ ᱡᱟᱦᱟᱸᱭ ᱥᱮᱨᱮᱧ ᱠᱮᱫᱟ, ᱛᱚ ᱚᱸᱰᱮ ᱠᱷᱚᱱ ᱜᱮ ᱤᱧᱟᱹᱜ ᱢᱚᱱᱮ ᱨᱮᱦᱚᱸ ᱫᱤᱥᱟᱹ ᱦᱮᱡ ᱟᱹᱫᱤᱧᱟ, ᱛᱚ ᱚᱱᱟᱧ ᱥᱮᱨᱮᱧ ᱟᱠᱟᱫᱟ᱾ ᱡᱩᱫᱤ ᱮᱴᱠᱮᱴᱚᱬᱮ ᱛᱟᱦᱮᱱ ᱠᱷᱟᱡ ᱟᱵᱮᱱ ᱵᱮᱱ ᱞᱟᱹᱭ ᱫᱟᱲᱮᱭᱟᱜᱼᱟ ᱡᱮ ᱥᱩᱫᱷᱟᱹᱨ ᱟᱹᱞᱤᱧ ᱥᱩᱫᱷᱟᱹᱨᱟ᱾ ᱦᱮᱸ ᱜᱚᱢᱠᱮ᱾ ᱡᱟᱦᱟᱸ ᱵᱚᱱ ᱧᱮᱞ ᱠᱮᱫᱟ ᱱᱤᱛᱚᱜ, ᱱᱟᱥᱮᱭᱟᱜ ᱴᱮᱠᱱᱤᱠᱮᱞ ᱮᱴᱠᱮᱴᱚᱬᱮ ᱠᱷᱟᱹᱛᱤᱨ ᱛᱮ ᱜᱚᱢᱠᱮ ᱥᱟᱞᱟᱜ ᱵᱟᱵᱚᱱ ᱡᱚᱯᱲᱟᱣ ᱫᱟᱲᱮᱭᱟᱫᱟ᱾ ᱟᱨᱦᱚᱸ ᱡᱩᱫᱤ ᱡᱟᱦᱟᱸᱭ ᱠᱚ ᱢᱮᱱᱟᱜ ᱟᱠᱟᱫ ᱠᱚᱣᱟ, ᱡᱟᱦᱟᱸᱭ ᱯᱷᱳᱱ ᱠᱚᱨᱮ ᱡᱚᱯᱲᱟᱜ ᱠᱚ ᱢᱮᱱᱮᱫ ᱠᱟᱱ ᱠᱷᱟᱱ, ᱛᱚ ᱩᱱᱠᱩ ᱠᱚ ᱡᱚᱯᱲᱟᱣ ᱫᱟᱲᱮᱭᱟᱜᱼᱟ᱾ ᱱᱤᱛᱚᱜ ᱛᱷᱚᱲᱟ ᱥᱮᱨᱮᱧ ᱵᱚᱱ ᱟᱸᱡᱚᱢ ᱠᱚᱜ ᱞᱮᱜᱮ ᱟᱨ ᱢᱤᱫ ᱫᱚᱢ, ᱟᱨ ᱥᱮᱨᱮᱧ ᱟᱸᱡᱚᱢ ᱟᱸᱡᱚᱢ ᱛᱩᱞᱩᱡ ᱜᱮ ᱱᱤᱛᱚᱜ ᱚᱠᱛᱚ ᱦᱩᱭᱩᱜᱼᱟ, ᱡᱤᱨᱟᱹᱣ ᱨᱮᱱᱟᱜ ᱚᱠᱛᱚ ᱦᱩᱭ ᱟᱠᱟᱱᱟ, ᱢᱮᱱᱠᱷᱟᱱ ᱡᱤᱨᱟᱹᱣ ᱚᱠᱛᱚ ᱞᱟᱦᱟᱨᱮ ᱱᱤᱛᱚᱜ ᱟᱨ ᱢᱤᱫᱴᱮᱡ ᱥᱮᱨᱮᱧ ᱵᱚᱱ ᱟᱸᱡᱚᱢ ᱠᱟᱜ ᱞᱮᱜᱮ᱾ ᱥᱩᱡᱚᱱ ᱜᱚᱢᱠᱮ, ᱛᱚ ᱟᱨᱦᱚᱸ ᱪᱮᱫ ᱥᱮᱨᱮᱧ ᱠᱚᱢ ᱥᱟᱯᱲᱟᱣ ᱟᱹᱜᱩ ᱠᱮᱫᱟ? ᱥᱚᱨᱦᱟᱭ ᱨᱮᱱᱟᱜ ᱡᱩᱫᱤ ᱟᱨᱦᱚᱸ ᱥᱮᱨᱮᱧ ᱢᱮᱱᱟᱜ ᱠᱷᱟᱱ, ᱥᱮ ᱟᱨᱦᱚᱸ ᱡᱟᱦᱟᱱᱟᱜ, ᱢᱟᱱᱮ, ᱡᱟᱦᱟᱸ ᱟᱵᱮᱱ ᱵᱮᱱ ᱠᱩᱥᱤᱭᱟᱜ ᱠᱟᱱᱟ? ᱥᱚᱨᱦᱟᱭ ᱥᱮᱨᱮᱧ ᱢᱮᱱᱟᱜᱼᱟ᱾ ᱥᱚᱨᱦᱟᱭ ᱥᱮᱨᱮᱧ ᱟᱭᱢᱟ ᱰᱷᱮᱨ ᱜᱮ ᱢᱮᱱᱟᱜᱼᱟ ᱡᱩᱫᱤᱭᱳ᱾ ᱟᱫᱚ ᱪᱚᱞᱚ ᱟᱨ ᱢᱤᱫᱴᱮᱡ ᱥᱮᱨᱮᱧ, ᱱᱤᱭᱟᱹ ᱫᱚ, ᱱᱤᱭᱟᱹ ᱦᱚᱸ ᱚᱱᱟ ᱵᱳᱭ ᱨᱮᱱᱟᱜ ᱥᱮᱨᱮᱧ ᱠᱟᱱ ᱜᱮᱭᱟ᱾ ᱛᱚ ᱱᱤᱭᱟᱹ ᱫᱚ ᱟᱥᱟᱢ ᱫᱤᱥᱚᱢ ᱨᱮᱱᱟᱜ ᱠᱚ ᱥᱮᱨᱮᱧ ᱠᱟᱣᱫᱟ᱾ ᱛᱚ ᱪᱮᱫ ᱞᱮᱠᱟ ᱚᱸᱰᱮ ᱱᱟᱦᱟᱪᱟᱨ, ᱢᱟᱱᱮ, ᱥᱮᱫᱟᱭ ᱪᱮᱫ ᱞᱮᱠᱟ ᱛᱟᱦᱮᱸ ᱠᱟᱱᱟ, ᱥᱮ ᱱᱤᱛᱚᱜ ᱦᱚᱸ ᱦᱚᱭᱛᱳ ᱦᱩᱭᱩᱜ ᱠᱟᱱ ᱜᱮᱭᱟ᱾ ᱟᱪᱪᱷᱟ᱾ ᱚᱛᱛᱟᱪᱟᱨ ᱪᱮᱫ ᱞᱮᱠᱟ, ᱚᱱᱟ ᱠᱚᱠᱚ ᱥᱮᱨᱮᱧ ᱠᱟᱣᱫᱟ᱾ ᱥᱚᱨᱦᱟᱭ ᱥᱮᱨᱮᱧ? ᱦᱮᱸ, ᱥᱚᱨᱦᱟᱭ ᱥᱮᱨᱮᱧ ᱠᱟᱱᱟ᱾ ᱴᱷᱤᱠ ᱜᱮᱭᱟ᱾ ᱪᱚᱞᱚ᱾ ᱥᱟᱺᱜᱤᱧ ᱫᱤᱥᱚᱢ ᱧᱟᱞᱟ ᱧᱟᱞᱟ ᱯᱩᱨᱩᱵ ᱠᱚᱱᱟ ᱟᱥᱟᱢ ᱫᱤᱥᱚᱢ, ᱥᱟᱺᱜᱤᱧ ᱫᱤᱥᱚᱢ ᱧᱟᱞᱟ ᱧᱟᱞᱟ ᱯᱩᱨᱩᱵ ᱠᱚᱱᱟ ᱟᱥᱟᱢ ᱫᱤᱥᱚᱢ, ᱥᱟᱱᱛᱟᱞ ᱦᱚᱯᱚᱱ ᱢᱟᱭᱟᱢ ᱜᱟᱰᱟ ᱟᱹᱛᱩᱭᱮᱱ, ᱥᱟᱱᱛᱟᱞ ᱦᱚᱯᱚᱱ ᱢᱟᱭᱟᱢ ᱜᱟᱰᱟ ᱟᱹᱛᱩᱭᱮᱱ᱾ ᱜᱩᱵᱩᱴ ᱜᱩᱵᱩᱴ ᱦᱩᱰᱩᱨ ᱵᱤᱡᱽᱞᱤ ᱨᱟᱡᱟᱱ ᱵᱟᱡᱟᱱ ᱥᱮᱸᱜᱮᱞ ᱴᱩᱴᱤ, ᱜᱩᱵᱩᱴ ᱜᱩᱵᱩᱴ ᱦᱩᱰᱩᱨ ᱵᱤᱡᱽᱞᱤ ᱨᱟᱡᱟᱱ ᱵᱟᱡᱟᱱ ᱥᱮᱸᱜᱮᱞ ᱴᱩᱴᱤ, ᱥᱟᱱᱛᱟᱞ ᱦᱚᱯᱚᱱ ᱢᱟᱭᱟ ᱡᱟᱞᱟ ᱢᱮᱫᱟ ᱡᱚᱨᱚᱭ᱾ ᱥᱟᱱᱛᱟᱞ ᱦᱚᱯᱚᱱ ᱢᱟᱭᱟ ᱡᱟᱞᱟ ᱢᱮᱫᱟ ᱡᱚᱨᱚᱭ᱾ ᱱᱤᱛᱚᱜ ᱡᱤᱨᱟᱹᱣ ᱵᱚᱱ ᱦᱟᱛᱟᱣ ᱞᱮᱫᱟ, ᱡᱤᱨᱟᱹᱣ ᱛᱟᱭᱚᱢ ᱟᱵᱟᱨ ᱵᱚᱱ ᱨᱩᱣᱟᱹᱲ ᱮᱱᱟ᱾ ᱟᱨ ᱱᱤᱛᱚᱜ ᱟᱨᱦᱚᱸ ᱥᱮᱨᱮᱧ ᱥᱟᱶ ᱜᱮᱵᱚᱱ ᱡᱚᱯᱲᱟᱜᱼᱟ᱾ ᱛᱚ ᱟᱨᱦᱚᱸ ᱜᱚᱢᱠᱮ ᱴᱷᱮᱱ ᱠᱷᱚᱱ ᱟᱨᱦᱚᱸ ᱟᱭᱟᱜ ᱛᱤᱱᱟᱹᱜ ᱜᱟᱱᱮ ᱛᱤᱦᱤᱧᱮ ᱫᱤᱥᱟᱹ ᱟᱹᱜᱩ ᱟᱠᱟᱫᱟ ᱟᱨ ᱛᱤᱱᱟᱹᱜ ᱜᱟᱱ ᱛᱤᱦᱤᱧᱟᱜ ᱩᱭᱦᱟᱹᱨ ᱠᱟᱛᱮ ᱟᱵᱚ ᱠᱚ ᱥᱮᱨᱮᱧ ᱟᱸᱡᱚᱢ ᱦᱚᱪᱚ ᱞᱟᱹᱜᱤᱫ ᱮ ᱴᱷᱟᱹᱣᱠᱟᱹ ᱜᱚᱴᱟ ᱟᱹᱜᱩ ᱠᱟᱫᱟ᱾ ᱫᱚ ᱫᱮᱞᱟ ᱟᱵᱟᱨ ᱩᱱᱤ ᱥᱟᱶ ᱜᱮᱵᱚᱱ ᱡᱚᱯᱲᱟᱣ ᱞᱮᱱᱟ᱾ ᱟᱨᱦᱚᱸ ᱡᱟᱦᱟᱸᱭ ᱠᱚ ᱢᱮᱱᱟᱜ ᱟᱠᱟᱫ ᱯᱮᱭᱟ, ᱯᱷᱳᱱ ᱠᱚᱞ ᱨᱮᱯᱮ ᱡᱚᱯᱲᱟᱣ ᱫᱟᱲᱮᱭᱟᱜᱼᱟ᱾ ᱱᱚᱣᱟ ᱯᱨᱳᱜᱨᱟᱢ ᱪᱮᱫ ᱞᱮᱠᱟ ᱯᱮ ᱟᱹᱭᱠᱟᱹᱣ ᱮᱫᱟ ᱟᱨ ᱜᱚᱢᱠᱮᱭᱟᱜ ᱥᱮᱨᱮᱧ ᱪᱮᱫ ᱞᱮᱠᱟ ᱯᱮ ᱵᱩᱡᱷᱟᱹᱣ ᱮᱫᱟ, ᱟᱨ ᱚᱱᱟ ᱥᱟᱶ ᱦᱚᱸᱯᱮ ᱩᱱᱤᱭᱟᱜ ᱠᱩᱠᱞᱤ ᱯᱮ ᱫᱚᱦᱚ ᱫᱟᱲᱮᱭᱟᱜᱼᱟ, ᱤᱧ ᱴᱷᱮᱱ ᱦᱚᱸ ᱠᱩᱠᱞᱤ ᱯᱮ ᱫᱚᱦᱚ ᱫᱟᱲᱮᱭᱟᱜᱼᱟ᱾ ᱟᱨ ᱡᱟᱦᱟᱸ ᱱᱚᱣᱟ ᱱᱟᱢᱵᱟᱨ ᱢᱮᱱᱟᱜ ᱟᱠᱟᱫᱟ, ᱱᱚᱣᱟ ᱫᱚ ᱚᱵᱚᱥᱥᱳᱭ ᱯᱷᱳᱱ ᱠᱟᱛᱮ ᱞᱟᱹᱭ ᱯᱮ, ᱡᱟᱦᱟᱸ ᱫᱚ 9531693409᱾ ᱛᱚ ᱟᱨ ᱢᱤᱫ ᱫᱷᱚᱢ ᱫᱚᱦᱲᱟᱭᱮᱫᱟᱹᱧ, 9531693409᱾ ᱟᱨᱦᱚᱸ ᱢᱤᱫ ᱫᱷᱚᱢ ᱫᱚᱦᱲᱟᱭᱮᱫᱟᱹᱧ, ᱱᱚᱣᱟ ᱯᱷᱳᱱ ᱛᱮ ᱟᱨᱦᱚᱸ ᱯᱷᱳᱱ ᱠᱟᱛᱮ ᱠᱚᱱᱴᱟᱠᱴ ᱠᱟᱛᱮ ᱞᱟᱹᱭ ᱟᱞᱮ ᱯᱮ ᱪᱮᱫ ᱞᱮᱠᱟ ᱯᱮ ᱵᱩᱡᱷᱟᱹᱣ ᱮᱫᱟ, ᱪᱮᱫ ᱠᱩᱠᱞᱤ, ᱪᱮᱫ ᱥᱮᱨᱮᱧ, ᱪᱮᱫ ᱞᱮᱠᱟᱱᱟᱜ ᱥᱮᱨᱮᱧ ᱟᱸᱡᱚᱢ ᱯᱮ ᱢᱮᱱ ᱮᱫᱟ᱾ ᱛᱚ ᱩᱥᱟᱹᱨᱟ ᱠᱟᱛᱮ ᱯᱷᱳᱱ ᱠᱟᱛᱮ ᱞᱟᱹᱭ ᱟᱞᱮ ᱯᱮ᱾ ᱟᱨ ᱡᱟᱦᱟᱸᱭ ᱠᱚ ᱧᱮᱧᱮᱞᱤᱭᱟᱹ ᱦᱚᱲ ᱦᱚᱸ ᱢᱮᱱᱟᱜ ᱟᱠᱟᱫ ᱯᱮᱭᱟ, ᱟᱞᱮ ᱦᱚᱸ ᱨᱟᱹᱥᱠᱟᱹ ᱞᱮ ᱵᱩᱡᱷᱟᱹᱣ ᱮᱫᱟ ᱡᱮ ᱟᱯᱮᱭᱟᱜ ᱨᱮᱥᱯᱚᱱᱥ ᱵᱩᱡᱷᱟᱹᱣ ᱠᱟᱛᱮ ᱟᱯᱮᱭᱟᱜ ᱡᱟᱦᱟᱸ ᱠᱩᱞᱤ ᱞᱮ ᱧᱟᱢ ᱞᱮᱱᱠᱷᱟᱱ ᱛᱟᱦᱞᱮ ᱟᱞᱮ ᱦᱚᱸᱞᱮ ᱵᱩᱡᱷᱟᱹᱣᱟ ᱡᱮ ᱦᱮᱸ, ᱟᱞᱮᱭᱟᱜ ᱱᱚᱣᱟ ᱯᱨᱳᱜᱨᱟᱢ ᱡᱟᱦᱟᱸᱭ ᱠᱚ ᱧᱮᱞᱮᱫ ᱠᱟᱱ ᱜᱮᱭᱟ᱾ ᱛᱚ ᱟᱨ ᱢᱤᱫ ᱫᱷᱟᱣ ᱤᱧ ᱞᱟᱹᱭᱮᱫᱟ ᱱᱚᱣᱟ ᱱᱟᱢᱵᱟᱨ, 9531693409, ᱱᱚᱣᱟ ᱨᱮ ᱠᱚᱱᱴᱟᱠᱴ ᱯᱮ ᱟᱨ ᱟᱞᱮ ᱥᱟᱶ ᱡᱚᱯᱲᱟᱜ ᱯᱮ ᱞᱟᱭᱤᱵᱷ ᱨᱮ᱾ ᱛᱚ ᱟᱨᱦᱚᱸ ᱥᱩᱡᱚᱱ ᱜᱚᱢᱠᱮ ᱴᱷᱮᱱ ᱵᱚᱱ ᱪᱟᱞᱟᱣ ᱞᱮᱱ ᱜᱮ, ᱟᱵᱟᱨ ᱥᱮᱨᱮᱧ ᱵᱚᱱ ᱟᱸᱡᱚᱢᱟ᱾ ᱦᱮᱸ ᱜᱚᱢᱠᱮ, ᱟᱨ ᱪᱮᱫ ᱥᱮᱨᱮᱧ ᱮᱢ ᱫᱤᱥᱟᱹ ᱟᱹᱜᱩ ᱟᱠᱟᱫᱟ? ᱢᱤᱫᱴᱮᱡ ᱫᱩᱨᱩᱢ ᱫᱟᱜ ᱥᱮᱨᱮᱧ ᱠᱟᱱᱟ ᱱᱤᱭᱟᱹ ᱫᱚ᱾ ᱦᱮᱸ, ᱦᱮᱸ, ᱦᱮᱸ᱾ ᱟᱫᱚ ᱤᱧ ᱛᱮᱜᱮᱧ ᱚᱞ ᱠᱟᱫᱟ᱾ ᱛᱚ ᱱᱤᱭᱟᱹ ᱥᱮᱨᱮᱧ ᱫᱚ ᱛᱷᱚᱲᱟ ᱜᱟᱱ ᱵᱟᱝᱞᱟ ᱢᱮᱥᱟᱞ ᱢᱮᱱᱟᱜᱼᱟ᱾ ᱦᱮᱸ, ᱦᱮᱸ, ᱥᱮᱨᱮᱧ ᱢᱮ᱾ ᱟᱪᱪᱷᱟ, ᱪᱚᱞᱚ ᱵᱚᱱ ᱟᱸᱡᱚᱢ ᱠᱟᱜ ᱜᱮ᱾ ᱱᱤᱭᱟᱹ ᱫᱚ ᱫᱩᱨᱩᱢ ᱫᱟᱜ ᱥᱮᱨᱮᱧ ᱠᱟᱱᱟ᱾ ᱢᱚᱱ ᱢᱟᱱᱮ ᱱᱟ ᱠᱩᱲᱤ, ᱢᱚᱱ ᱢᱟᱱᱮ ᱱᱟ, ᱢᱚᱱ ᱢᱟᱱᱮ ᱱᱟ ᱠᱩᱲᱤ, ᱢᱚᱱ ᱢᱟᱱᱮ ᱱᱟ, ᱟᱢ ᱥᱚᱸᱜᱮ ᱨᱚᱲ ᱞᱟᱹᱜᱤᱫ, ᱟᱢ ᱥᱚᱸᱜᱮ ᱧᱟᱯᱟᱢ ᱞᱟᱹᱜᱤᱫ ᱢᱚᱱ ᱢᱟᱱᱮ ᱱᱟ᱾ ᱨᱚᱲᱟᱢᱟᱹᱧ ᱢᱮᱱᱛᱮ ᱠᱩᱲᱤ, ᱟᱢ ᱥᱩᱨᱤᱧ ᱪᱟᱞᱟᱣ ᱞᱮᱱᱟ᱾ ᱨᱚᱲᱟᱢᱟᱹᱧ ᱢᱮᱱᱛᱮ ᱠᱩᱲᱤ, ᱟᱢ ᱥᱩᱨᱤᱧ ᱪᱟᱞᱟᱣ ᱞᱮᱱᱟ᱾ ᱰᱤᱝᱨᱟᱹ ᱦᱮᱨᱮᱞ, ᱰᱤᱝᱨᱟᱹ ᱦᱮᱨᱮᱞ ᱢᱮᱱ ᱠᱟᱛᱮᱢ ᱚᱪᱚᱜ ᱮᱱᱟ᱾ ᱰᱤᱝᱨᱟᱹ ᱦᱮᱨᱮᱞ, ᱰᱤᱝᱨᱟᱹ ᱦᱮᱨᱮᱞ ᱢᱮᱱ ᱠᱟᱛᱮᱢ ᱚᱪᱚᱜ ᱮᱱᱟ᱾ ᱦᱟᱯᱮ, ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱢᱤᱫᱴᱮᱱ ᱜᱚᱢᱠᱮ᱾ ᱛᱚ ᱥᱮ ᱚᱠᱚᱭ ᱡᱚᱯᱲᱟᱣ ᱢᱮᱱᱟᱭᱟ, ᱚᱱᱟ ᱫᱚ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱚ ᱫᱮᱞᱟ ᱵᱚᱱ ᱯᱷᱳᱱ ᱠᱚᱞ ᱨᱮᱵᱚᱱ ᱡᱚᱯᱲᱟᱣ ᱞᱮᱱ ᱜᱮ᱾ ᱦᱮᱸ, ᱡᱚᱦᱟᱨ, ᱴᱨᱟᱭᱤᱵᱽ ᱴᱤᱵᱷᱤ ᱯᱟᱦᱴᱟ ᱠᱷᱚᱱ ᱥᱟᱹᱜᱩᱱ ᱫᱟᱨᱟᱢ᱾ ᱦᱮᱸ, ᱥᱟᱹᱜᱩᱱ ᱫᱟᱨᱟᱢ᱾ ᱴᱨᱟᱭᱤᱵᱽ ᱴᱤᱵᱷᱤ ᱠᱷᱚᱱ, ᱟᱹᱞᱤᱧ ᱛᱚᱨᱚᱯ ᱠᱷᱚᱱ, ᱟᱹᱞᱤᱧ ᱫᱚ ᱞᱩᱜᱩᱵᱩᱨᱩ ᱜᱷᱟᱱᱴᱟ ᱵᱟᱲᱤ ᱨᱮᱱ᱾ ᱦᱮᱸ ᱜᱚᱢᱠᱮ, ᱟᱹᱰᱤ ᱟᱭᱢᱟ ᱥᱟᱨᱦᱟᱣ᱾ ᱞᱟᱞᱯᱟᱹᱱᱤᱭᱟ, ᱴᱤᱴᱤᱯᱤᱮᱥ ᱞᱟᱞᱯᱟᱹᱱᱤᱭᱟ, ᱵᱳᱠᱟᱨᱳ ᱡᱤᱞᱟ᱾ ᱦᱮᱸ, ᱦᱮᱸ᱾ ᱜᱚᱢᱠᱮ, ᱟᱵᱤᱱᱟᱜ ᱧᱩᱛᱩᱢ ᱫᱚ? ᱟᱹᱞᱤᱧ ᱫᱚ ᱜᱩᱨᱩᱨᱟᱢ ᱦᱟᱸᱥᱫᱟ᱾ ᱦᱮᱸ᱾ ᱦᱮᱸ, ᱛᱚ ᱟᱹᱞᱤᱧ ᱫᱚ ᱱᱚᱣᱟ ᱴᱨᱟᱭᱤᱵᱽ ᱴᱤᱵᱷᱤ ᱞᱤᱧ ᱧᱮᱞ ᱠᱮᱫᱟ ᱠᱩᱪ, ᱛᱚ ᱟᱹᱞᱤᱧ ᱫᱚ ᱴᱨᱟᱭᱤᱵᱽ ᱴᱤᱵᱷᱤ ᱞᱟᱹᱜᱤᱫ ᱫᱚ ᱟᱯᱮ ᱫᱚ ᱥᱟᱨᱦᱟᱣ, ᱢᱟᱱᱮ ᱪᱮᱫᱟᱜ ᱡᱮ ᱴᱨᱟᱭᱤᱵᱽ ᱴᱤᱵᱷᱤ ᱦᱮᱡ ᱛᱟᱵᱚᱱᱟ, ᱢᱟᱱᱮ ᱱᱟᱯᱟᱭ ᱱᱟᱯᱟᱭ ᱪᱤᱡᱽ ᱵᱚᱱ ᱧᱮᱞ ᱧᱟᱢ ᱮᱫᱟ, ᱠᱚᱢ ᱥᱮ ᱠᱚᱢ ᱱᱟᱯᱟᱭ ᱰᱟᱦᱟᱨ ᱪᱟᱞᱟᱜ ᱞᱟᱹᱜᱤᱫ, ᱪᱟᱦᱮ ᱢᱟᱱᱮ ᱢᱚᱱᱮ ᱠᱚ ᱵᱷᱩᱞᱟᱹᱣ ᱞᱟᱹᱜᱤᱫ ᱛᱟᱨᱟ ᱛᱟᱨᱟ ᱥᱮᱨᱮᱧ, ᱞᱮᱠᱤᱱ ᱥᱮᱨᱮᱧ ᱢᱟᱱᱮ ᱟᱢᱮᱢ ᱥᱮᱨᱮᱧ ᱠᱮᱫ ᱛᱟᱵᱚᱱᱟ, ᱚᱱᱟ ᱨᱮ, ᱚᱱᱟ ᱥᱚᱦᱨᱟᱭ ᱥᱮᱨᱮᱧ, ᱦᱮᱸ᱾ ᱚᱱᱟ ᱛᱷᱚᱲᱟ ᱠᱟᱹᱴᱤᱡ ᱢᱟᱪᱷᱟ ᱛᱷᱚᱲᱟ ᱥᱟ ᱞᱟᱦᱟ ᱥᱮᱫ ᱪᱟᱞᱟᱜ ᱪᱟᱦᱤᱭᱮ᱾ ᱞᱟᱦᱟ ᱥᱮᱫ ᱪᱟᱞᱟᱜ, ᱢᱟᱱᱮ ᱢᱟᱱᱫᱟᱲᱤᱭᱟᱹ ᱚᱠᱚᱭ ᱛᱟᱦᱮᱸ ᱞᱮᱱᱟ, ᱦᱮᱸ᱾ ᱚᱱᱟ ᱵᱟᱝ ᱞᱟᱦᱟ ᱥᱮᱫ, ᱚᱱᱟ ᱟᱨ ᱛᱷᱚᱲᱟ ᱪᱟᱞᱟᱜ ᱪᱟᱦᱤᱭᱮ᱾ ᱛᱟᱵ ᱚᱱᱟ ᱨᱮᱭᱟᱜ ᱢᱟᱱᱮ ᱢᱚᱛᱞᱚᱵ ᱢᱟᱱᱮ ᱩᱰᱩᱝᱚᱜᱼᱟ ᱵᱚᱞᱮ᱾ ᱦᱮᱸ, ᱚᱠᱚᱭ ᱨᱮᱱ ᱢᱟᱱᱫᱟᱲᱤᱭᱟᱹ ᱠᱤᱱ ᱤᱱᱟᱹ ᱠᱤᱱ ᱞᱟᱦᱟ ᱥᱮᱫ, ᱦᱮᱸ ᱥᱮ? ᱚᱱᱟ, ᱟᱪᱪᱷᱟ᱾ ᱢᱟᱱᱫᱟᱲᱤᱭᱟᱹ ᱫᱚ ᱴᱩᱰᱩ ᱠᱚᱲᱟ ᱢᱟᱱᱫᱟᱲᱤᱭᱟᱹ ᱛᱟᱦᱮᱸ ᱞᱮᱱᱟ, ᱢᱟᱹᱡᱷᱤ ᱠᱚᱲᱟ ᱨᱮᱱ ᱢᱟᱱᱫᱟᱲᱤᱭᱟᱹ ᱛᱟᱦᱮᱸ ᱞᱮᱱᱟ, ᱚᱠᱚᱭ ᱛᱟᱦᱮᱸ ᱞᱮᱱᱟ? ᱚᱱᱟ ᱛᱷᱚᱲᱟ ᱞᱟᱦᱟ ᱵᱟᱲᱦᱟᱣ ᱠᱟᱛᱮ, ᱦᱮᱸ, ᱦᱮᱸ᱾ ᱟᱪᱪᱷᱟ᱾ ᱦᱮᱸ, ᱦᱮᱸ, ᱚᱱᱟᱜᱮ᱾ ᱴᱷᱤᱠ ᱜᱮᱭᱟ ᱛᱚᱵᱮ, ᱱᱤᱝᱠᱟᱹ ᱜᱮ ᱥᱟᱨᱦᱟᱣ᱾ ᱦᱮᱸ, ᱜᱚᱢᱠᱮ᱾ ᱟᱨ ᱱᱤᱛᱚᱜ ᱜᱚᱢᱠᱮ, ᱟᱵᱮᱱ ᱪᱮᱫ ᱞᱮᱠᱟ ᱥᱮᱨᱮᱧ ᱵᱮᱱ ᱟᱸᱡᱚᱢ ᱵᱮᱱ ᱢᱮᱱᱫᱟ, ᱞᱟᱹᱭ ᱟᱹᱞᱤᱧ ᱵᱮᱱ᱾ ᱢᱟᱱᱮ, ᱱᱚᱣᱟ ᱱᱟᱯᱟᱭ ᱜᱮ, ᱥᱟᱱᱟᱢ ᱥᱚᱦᱨᱟᱭ ᱠᱚ ᱥᱟᱶ ᱱᱟᱯᱟᱭ ᱟᱸᱡᱚᱢᱚᱜ ᱠᱟᱱᱟ, ᱥᱟᱱᱟᱢ ᱜᱮ ᱥᱮᱨᱮᱧ ᱱᱟᱯᱟᱭ ᱟᱸᱡᱚᱢᱚᱜ ᱠᱟᱱᱟ᱾ ᱟᱨ ᱱᱚᱣᱟ ᱜᱮ, ᱢᱟᱱᱮ, ᱠᱚᱢ ᱥᱮ ᱠᱚᱢ ᱥᱟᱱᱛᱟᱲ ᱧᱩᱛᱩᱢ ᱛᱮ ᱟᱵᱚ ᱴᱤᱵᱷᱤ ᱦᱮᱡ ᱮᱱᱟ, ᱴᱨᱟᱭᱤᱵᱽ ᱴᱤᱵᱷᱤ ᱦᱮᱡ ᱮᱱᱟ, ᱱᱚᱣᱟ ᱦᱚᱸ ᱥᱟᱨᱦᱟᱣ᱾ ᱠᱚᱢ ᱥᱮ ᱠᱚᱢ ᱟᱵᱚ ᱫᱮᱥ ᱫᱤᱥᱚᱢ ᱨᱮᱱ ᱠᱚ ᱧᱮᱞ ᱵᱚᱱᱟ, ᱱᱩᱠᱩ ᱟᱠᱚᱣᱟᱜ, ᱢᱟᱱᱮ, ᱡᱟᱦᱟᱸ ᱫᱚ ᱦᱟᱸᱥᱫᱟ ᱜᱚᱢᱠᱮ ᱴᱷᱮᱱ ᱵᱚᱱ ᱟᱸᱡᱚᱢ ᱠᱮᱫᱟ, ᱡᱟᱦᱟᱸ ᱱᱚᱣᱟ ᱴᱨᱟᱭᱤᱵᱽ ᱴᱤᱵᱷᱤ ᱧᱮᱞ ᱤᱫᱤᱭᱮᱫ ᱠᱟᱱ ᱜᱮᱭᱟᱭ ᱟᱨ ᱟᱹᱰᱤ ᱨᱟᱹᱥᱠᱟᱹ ᱦᱚᱸᱭ ᱟᱴᱠᱟᱨ ᱮᱫᱟ᱾ ᱛᱚ ᱩᱱᱤ ᱫᱚ ᱟᱵᱟᱨ ᱜᱚᱢᱠᱮ ᱴᱷᱮᱱ ᱵᱚᱱ, ᱥᱩᱡᱚᱱ ᱜᱚᱢᱠᱮ ᱴᱷᱮᱱ ᱵᱚᱱ ᱡᱚᱯᱲᱟᱣ ᱞᱮᱱ ᱜᱮ, ᱟᱨᱦᱚᱸ ᱥᱮᱨᱮᱧ ᱠᱚᱵᱚᱱ ᱟᱸᱡᱚᱢ ᱠᱟᱜ ᱞᱮᱜᱮ᱾ ᱛᱚ ᱜᱚᱢᱠᱮ, ᱟᱨᱦᱚᱸ ᱪᱮᱫ ᱠᱚ ᱥᱮᱨᱮᱧ ᱮᱢ ᱥᱟᱯᱲᱟᱣ ᱟᱹᱜᱩ ᱠᱟᱫᱟ ᱥᱮ ᱛᱤᱦᱤᱧᱟᱜ ᱫᱤᱥᱟᱹ ᱛᱮ? ᱵᱟᱝ, ᱛᱮᱦᱮᱧᱟᱜ ᱫᱤᱥᱟᱹ ᱫᱚ ᱚᱱᱠᱟ ᱫᱚ ᱦᱚᱴᱟᱛ ᱠᱚᱨᱮ ᱦᱩᱭᱱᱟ ᱛᱚ, ᱟᱫᱚ ᱚᱱᱠᱟ ᱫᱚ ᱥᱮᱨᱮᱧ ᱫᱚ ᱵᱟᱹᱧ ᱛᱮᱭᱟᱨ ᱠᱟᱫᱟ᱾ ᱟᱫᱚ ᱪᱚᱞᱚ ᱟᱨᱦᱚᱸ ᱫᱚᱝ ᱥᱮᱨᱮᱧ ᱨᱮᱵᱚᱱ ᱨᱩᱣᱟᱹᱲ ᱞᱮᱱ ᱜᱮ᱾ ᱦᱮᱸ, ᱦᱮᱸ᱾ ᱜᱚᱢᱠᱮ, ᱱᱚᱝᱠᱟ ᱡᱮ ᱡᱮᱢᱚᱱ ᱫᱚᱝ ᱫᱚ ᱟᱹᱰᱤ ᱟᱭᱢᱟ ᱫᱚᱝ ᱠᱚ ᱢᱮᱱᱟᱜ ᱟᱠᱟᱫᱟ᱾ ᱦᱮᱸ, ᱱᱤᱭᱟᱹ ᱫᱚ, ᱦᱮᱸ, ᱱᱤᱭᱟᱹ ᱫᱚ ᱢᱚᱰᱟᱨᱱ ᱠᱟᱱᱟ᱾ ᱛᱟᱭᱚᱢ ᱡᱩᱫᱤ ᱵᱟᱦᱟ ᱵᱮᱱ ᱟᱹᱜᱩ ᱞᱮᱠᱷᱟᱱ, ᱵᱟᱦᱟ ᱫᱚ ᱟᱹᱰᱤ ᱢᱤᱫᱴᱮᱱ, ᱢᱟᱱᱮ, ᱢᱚᱱ ᱠᱷᱚᱱ, ᱚᱱᱛᱚᱨ ᱠᱷᱚᱱ ᱡᱮ ᱵᱚᱸᱜᱟ ᱠᱟᱛᱷᱟ ᱠᱟᱱᱟ ᱱᱚᱣᱟ ᱫᱚ᱾ ᱵᱟᱦᱟ ᱨᱮᱱᱟᱜ ᱫᱚ ᱡᱟᱹᱥᱛᱤ ᱵᱷᱟᱜᱽ ᱜᱮ ᱵᱚᱸᱜᱟ ᱠᱟᱛᱷᱟ ᱠᱚ ᱛᱟᱦᱮᱱᱟ᱾ ᱵᱟᱦᱟ ᱥᱮᱨᱮᱧ, ᱢᱟᱱᱮ, ᱥᱮᱨᱮᱧ ᱡᱮ ᱪᱮᱫ ᱞᱮᱠᱟᱱᱟᱜ ᱠᱚ ᱥᱮᱨᱮᱧᱟ, ᱥᱮᱨᱮᱧ ᱢᱟ ᱦᱚᱭᱛᱳᱧ ᱵᱟᱰᱟᱭᱟ, ᱠᱤᱱᱛᱩ ᱚᱠᱟᱴᱟᱜ ᱡᱮ ᱠᱚ ᱢᱮᱛᱟᱜᱼᱟ ᱵᱟᱦᱟ ᱥᱮᱨᱮᱧ, ᱚᱱᱟ ᱫᱚ ᱵᱟᱹᱧ ᱵᱟᱰᱟᱭᱟ᱾ ᱴᱷᱤᱠ ᱜᱮᱭᱟ, ᱟᱵᱤᱱᱟᱜ ᱢᱚᱱᱮ ᱫᱤᱥᱟᱹ ᱨᱮ ᱪᱮᱫ ᱢᱮᱱᱟᱜᱼᱟ, ᱚᱱᱟ ᱜᱮ ᱥᱮᱨᱮᱧ ᱟᱹᱞᱤᱧ ᱵᱮᱱ᱾ ᱟᱪᱪᱷᱟ, ᱴᱷᱤᱠ ᱜᱮᱭᱟ᱾ ᱢᱤᱫᱴᱮᱡ ᱢᱚᱰᱟᱨᱱ ᱫᱚᱝ ᱠᱟᱱᱟ ᱡᱩᱫᱤᱭᱳ, ᱟᱫᱚ ᱤᱧᱤᱧ ᱚᱞ ᱞᱟᱜᱟ ᱞᱮᱫᱟ᱾ ᱟᱫᱚ ᱦᱩᱭᱩᱜᱼᱟ ᱥᱮ ᱵᱟᱝ ᱦᱩᱭᱩᱜᱼᱟ᱾ ᱟᱨ ᱯᱷᱟᱥᱴ ᱠᱟᱛᱷᱟ, ᱢᱟᱱᱮ, ᱤᱧ ᱵᱟᱹᱦᱩᱣᱟᱜ ᱧᱩᱛᱩᱢ ᱥᱮᱯᱟᱞᱤ ᱛᱚ, ᱛᱚ ᱩᱱᱤᱭᱟᱜ ᱥᱮᱨᱮᱧ ᱛᱮ, ᱢᱟᱱᱮ, ᱩᱱᱤᱭᱟᱜ ᱧᱩᱛᱩᱢ ᱛᱮᱜᱮ ᱟᱨᱠᱤ ᱱᱤᱭᱟᱹ ᱥᱮᱨᱮᱧ ᱚᱞ ᱞᱮᱫᱟ᱾ ᱟᱪᱪᱷᱟ, ᱪᱚᱞᱚ᱾ ᱟᱪᱪᱷᱟ᱾ ᱟᱢ ᱥᱟᱶ ᱥᱟᱞᱟᱥ ᱧᱟᱯᱟᱢ ᱨᱮᱜᱮ, ᱥᱟᱞᱟᱥ ᱨᱚᱯᱚᱲ ᱨᱮᱜᱮ, ᱥᱟᱞᱟᱥ ᱧᱟᱯᱟᱢ ᱨᱮᱜᱮ, ᱥᱟᱞᱟᱥ ᱨᱚᱯᱚᱲ ᱨᱮᱜᱮ, ᱠᱚᱝᱠᱟ ᱠᱤᱫᱤᱧᱟᱢ ᱜᱤᱫᱟᱹᱨᱮ᱾ ᱥᱮᱯᱷᱟᱞᱤ, I love you. Sefali, I love you. ᱪᱷᱮᱢᱮᱠ ᱪᱷᱮᱢᱮᱠ ᱛᱟᱲᱟᱢ, ᱨᱚᱲ ᱛᱟᱢ ᱠᱩᱦᱩ ᱟᱲᱟᱝ, ᱪᱷᱮᱢᱮᱠ ᱪᱷᱮᱢᱮᱠ ᱛᱟᱲᱟᱢ, ᱨᱚᱲ ᱛᱟᱢ ᱠᱩᱦᱩ ᱟᱲᱟᱝ, ᱢᱩᱦᱱᱤ ᱠᱤᱫᱤᱧᱟᱢ ᱜᱟᱛᱤ ᱨᱮ᱾ ᱥᱮᱯᱷᱟᱞᱤ, I love you. Sefali, I love you. ᱱᱤᱭᱟᱹᱴᱟᱜ ᱥᱮᱨᱮᱧ ᱫᱚ ᱡᱩᱫᱤᱧ ᱥᱮᱨᱮᱧ ᱠᱟᱫᱟ, ᱟᱫᱚ ᱥᱮᱨᱮᱧ ᱫᱚ ᱞᱟᱹᱴᱩ ᱜᱮᱭᱟ, ᱟᱫᱚ ᱥᱚᱨᱴᱠᱟᱴ ᱛᱤᱧ ᱥᱮᱨᱮᱧ ᱠᱮᱫᱟ᱾ ᱛᱟᱨᱯᱚᱨᱮ ᱚᱱᱠᱟ ᱫᱚ ᱦᱚᱭᱛᱳ ᱩᱱᱟᱹᱜ ᱢᱚᱡᱽ ᱫᱚ ᱵᱟᱹᱧ ᱛᱮᱭᱟᱨ ᱫᱟᱲᱮ ᱠᱟᱣᱫᱟ᱾ ᱟᱫᱚ ᱤᱧ ᱵᱟᱹᱦᱩᱭ ᱢᱮᱱᱮᱫ ᱠᱟᱱ ᱛᱟᱦᱮᱱᱚᱜᱼᱟ ᱡᱮ ᱱᱤᱭᱟᱹ ᱥᱮᱨᱮᱧ ᱨᱮᱠᱚᱨᱰᱤᱝ ᱛᱟᱞᱟᱝ ᱢᱮ᱾ ᱦᱮᱸ, ᱤᱧ ᱫᱚ ᱥᱴᱩᱰᱤᱭᱳ ᱨᱮ ᱱᱤᱛ ᱦᱚᱸ ᱵᱟᱹᱧ ᱪᱟᱞᱟᱣ ᱵᱟᱲᱟ ᱟᱠᱟᱱᱟ, ᱟᱹᱣᱨᱤᱧ ᱨᱮᱠᱚᱨᱰᱤᱝᱟ ᱥᱮᱨᱮᱧ᱾ ᱟᱫᱚ ᱠᱟᱛᱷᱟ ᱢᱮᱱᱟᱜᱼᱟ ᱪᱟᱞᱟᱜ ᱨᱮᱱᱟᱜ, ᱟᱫᱚ ᱪᱮᱫ ᱞᱮᱠᱟ ᱦᱩᱭᱩᱜ ᱠᱟᱱᱟ ᱦᱟᱸᱜ, ᱡᱩᱫᱤ ᱟᱯᱮ ᱠᱚ ᱡᱩᱫᱤ ᱯᱮ ᱠᱩᱥᱤᱭᱟᱜ ᱠᱷᱟᱡ, ᱛᱟᱦᱚᱞᱮ ᱱᱤᱭᱟᱹ ᱠᱚ ᱥᱮᱨᱮᱧ ᱟᱨᱦᱚᱸᱧ ᱩᱰᱩᱠᱟ ᱦᱟᱸᱜ᱾ ᱪᱚᱞᱚ᱾ ᱛᱚ ᱟᱢᱨᱮᱱ ᱮᱨᱟ ᱧᱩᱛᱩᱢ ᱛᱮ ᱢᱟᱱᱮ ᱡᱟᱦᱟᱱᱟᱜ ᱞᱟᱹᱭᱤᱧ ᱢᱮᱱ ᱮᱫᱟ ᱡᱮ ᱥᱮᱯᱷᱟᱞᱤ, ᱧᱮᱞ ᱢᱮ ᱡᱮ ᱟᱢᱨᱮᱱ ᱡᱩᱨᱤ ᱛᱟᱢ ᱛᱤᱱᱟᱹᱜ ᱟᱸᱴᱮ ᱫᱩᱞᱟᱹᱲᱮᱫ ᱢᱮᱭᱟ, ᱥᱮ ᱡᱚᱛᱚ ᱦᱚᱲ ᱥᱟᱢᱟᱝ ᱨᱮ ᱱᱤᱛᱚᱜ ᱜᱚᱴᱟ ᱫᱤᱥᱚᱢ ᱨᱮᱱ ᱦᱚᱲ ᱟᱢᱟᱜ ᱠᱟᱛᱷᱟ ᱠᱚ ᱟᱸᱡᱚᱢ ᱧᱟᱢ ᱮᱫᱟ ᱡᱮ ᱪᱮᱫᱟᱜ ᱥᱮ ᱟᱢ ᱢᱮᱱ ᱜᱮ ᱦᱩᱭᱩᱜ ᱛᱟᱢ ᱥᱮᱯᱷᱟᱞᱤ, ᱵᱟᱝᱠᱷᱟᱱ ᱚᱲᱟᱜ ᱨᱮ ᱪᱟᱞᱟᱣ ᱠᱟᱛᱮ ᱰᱟᱸᱰᱚᱢ ᱢᱮᱭᱟᱭ᱾ ᱵᱟᱝ, ᱚᱲᱟᱜ ᱪᱟᱞᱟᱜ ᱵᱟᱝ ᱞᱟᱜᱟᱜᱼᱟ, ᱱᱚᱰᱮ ᱜᱮ ᱢᱮᱱᱟᱭᱟ᱾ ᱟᱪᱪᱷᱟ, ᱟᱪᱪᱷᱟ᱾ ᱱᱚᱰᱮᱧ ᱟᱹᱜᱩ ᱛᱚᱨᱟ ᱠᱟᱫᱮᱭᱟ, ᱡᱩᱫᱤᱭᱳ ᱵᱟᱦᱨᱮ ᱨᱮ ᱢᱮᱱᱟᱭᱟ᱾ ᱱᱚᱰᱮ ᱫᱚ ᱢᱮᱱᱟᱭ ᱜᱮ ᱢᱟ, ᱢᱮᱱᱠᱷᱟᱱ ᱱᱚᱰᱮ ᱫᱚ ᱛᱚ ᱵᱟᱭ ᱫᱟᱞ ᱫᱟᱲᱮᱭᱟᱢᱟ, ᱪᱮᱫ ᱮᱴᱟᱜ ᱦᱚᱲᱮ ᱢᱮᱛᱟ ᱟᱠᱚ ᱠᱟᱱᱟ᱾ ᱛᱚ ᱢᱮᱱ ᱤᱫᱤ ᱢᱟ, ᱚᱵᱚᱥᱥᱳᱭ ᱩᱱᱤ ᱜᱮ ᱢᱮᱛᱟ ᱞᱟᱜᱟᱣ ᱢᱟ᱾ ᱛᱚ ᱟᱫᱚ ᱱᱚᱣᱟ ᱟᱹᱰᱤ ᱱᱟᱯᱟᱭ ᱡᱮ ᱥᱮᱯᱷᱟᱞᱤ ᱟᱢ ᱞᱟᱹᱜᱤᱫ ᱛᱮ ᱱᱚᱣᱟ ᱟᱢ ᱞᱟᱹᱜᱤᱫ ᱛᱮ ᱥᱮᱨᱮᱧ ᱟᱠᱟᱫᱟᱭ, ᱫᱤᱥᱚᱢ ᱦᱚᱲ ᱠᱚ ᱟᱸᱡᱚᱢ ᱦᱚᱪᱚᱭᱮᱫ ᱠᱚᱣᱟ᱾ ᱱᱤᱛᱚᱜ ᱢᱟ ᱱᱚᱜᱼᱚᱭ ᱡᱚᱠᱷᱚᱱ ᱱᱚᱣᱟ ᱴᱨᱟᱭᱤᱵᱽ ᱴᱤᱵᱷᱤ ᱞᱮ ᱦᱚᱦᱚ ᱟᱠᱟᱫᱮᱭᱟ, ᱛᱚ ᱱᱤᱛᱚᱜ ᱢᱟ ᱜᱚᱴᱟ ᱫᱤᱥᱚᱢ ᱨᱮᱱ ᱦᱚᱲ ᱠᱚ ᱧᱮᱞᱮᱫ ᱠᱟᱱ, ᱟᱢᱟᱜ ᱧᱩᱛᱩᱢ ᱦᱚᱸᱠᱚ ᱵᱟᱰᱟᱭ ᱠᱮᱫᱟ ᱡᱮ ᱥᱩᱡᱚᱱ ᱜᱚᱢᱠᱮ ᱨᱮᱱ ᱮᱨᱟ ᱫᱚ ᱟᱢ ᱠᱟᱱ ᱜᱮᱭᱟᱢ᱾ ᱟᱨ ᱡᱩᱫᱤ ᱵᱟᱝ ᱜᱮᱢ ᱢᱮᱱ ᱞᱮᱠᱷᱟᱡ, ᱵᱟᱠᱷᱟᱡ ᱫᱤᱥᱚᱢ ᱦᱚᱲ ᱛᱟᱞᱟᱨᱮ ᱮᱴᱟᱜ ᱦᱚᱲ ᱟᱭ ᱞᱟᱵᱷ ᱭᱩ ᱢᱮᱛᱟ ᱠᱚ ᱠᱷᱟᱡ, ᱛᱚ ᱚᱲᱟᱜ ᱨᱮ ᱪᱟᱞᱟᱣ ᱠᱟᱛᱮ ᱫᱟᱞᱮ ᱢᱮᱭᱟ᱾ ᱛᱚ ᱦᱮᱸ ᱜᱚᱢᱠᱮ, ᱱᱚᱣᱟ ᱫᱚ, ᱦᱮᱸ, ᱱᱚᱣᱟ ᱫᱚ ᱢᱚᱰᱟᱨᱱ ᱢᱟᱪᱷᱟ ᱥᱮᱨᱮᱧ ᱠᱟᱱ ᱜᱮᱭᱟ᱾ ᱦᱮᱸ᱾ ᱛᱚ ᱟᱨᱦᱚᱸ ᱡᱮᱴᱟ ᱟᱵᱚᱣᱟᱜ ᱡᱮᱴᱟ ᱢᱮᱱᱟᱜ ᱛᱟᱵᱚᱱᱟ, ᱢᱟᱱᱮ ᱟᱵᱚᱣᱟᱜ ᱡᱮᱴᱟ ᱡᱮᱢᱚᱱ ᱟᱹᱨᱤᱪᱟᱹᱞᱤ ᱞᱮᱠᱟᱛᱮ ᱡᱟᱦᱟᱱᱟᱜ ᱥᱮᱨᱮᱧ ᱠᱚ ᱢᱮᱱᱟᱜ ᱟᱠᱟᱫ, ᱚᱱᱟ ᱠᱷᱟᱡ ᱫᱚ ᱟᱹᱰᱤ ᱱᱟᱯᱟᱭ ᱦᱩᱭ ᱠᱚᱜᱼᱟ᱾ ᱦᱮᱸ, ᱛᱚ ᱚᱱᱠᱟᱱᱟᱜ ᱥᱮᱨᱮᱧ ᱦᱚᱸᱵᱚᱱ ᱟᱸᱡᱚᱢᱟ᱾ ᱛᱚ ᱡᱟᱦᱟᱸᱭ ᱜᱮ ᱡᱚᱯᱲᱟᱣ ᱢᱮᱱᱟᱜ ᱟᱠᱟᱫ ᱯᱮᱭᱟ, ᱡᱟᱦᱟᱸᱭ ᱜᱮᱯᱮ ᱧᱮᱧᱮᱞ ᱠᱟᱱᱟ, ᱛᱚ ᱟᱹᱰᱤ ᱞᱚᱜᱚᱱ ᱜᱮ ᱟᱞᱮ ᱠᱚᱱᱴᱟᱠᱴ ᱟᱞᱮ ᱯᱮ᱾ ᱛᱚ ᱚᱠᱛᱚ ᱦᱚᱸ ᱦᱩᱭ ᱦᱤᱡᱩᱜ ᱠᱟᱱᱟ ᱦᱚᱭᱛᱳ, ᱛᱚ ᱟᱹᱰᱤ ᱞᱚᱜᱚᱱ ᱟᱞᱮ ᱥᱟᱶ ᱡᱚᱯᱲᱟᱜ ᱯᱮ, ᱞᱟᱭᱤᱵᱷ ᱠᱚᱞ ᱨᱮ ᱡᱚᱯᱲᱟᱜ ᱯᱮ, ᱟᱨ ᱡᱟᱦᱟᱱᱟᱜ ᱠᱩᱠᱞᱤ ᱠᱚ ᱛᱟᱦᱮᱱ ᱛᱟᱯᱮ ᱠᱷᱟᱡ ᱠᱩᱠᱞᱤ ᱞᱮᱯᱮ᱾ ᱟᱨ ᱪᱮᱫ ᱞᱮᱠᱟ ᱯᱮ ᱵᱩᱡᱷᱟᱹᱣ ᱮᱫᱟ ᱱᱚᱣᱟ ᱴᱨᱟᱭᱤᱵᱽ ᱴᱤᱵᱷᱤ ᱨᱮᱱᱟᱜ ᱱᱚᱣᱟ ᱯᱨᱳᱜᱨᱟᱢ ᱧᱮᱞ ᱠᱟᱛᱮ, ᱟᱨ ᱞᱟᱹᱭ ᱟᱞᱮ ᱯᱮ᱾ ᱟᱨ ᱱᱚᱣᱟ ᱯᱨᱳᱜᱨᱟᱢ ᱫᱚ ᱞᱟᱹᱭ ᱟᱯᱮ ᱠᱟᱹᱱᱟᱹᱧ, ᱱᱚᱣᱟ ᱫᱚ ᱯᱨᱚᱛᱤᱵᱟᱨ, ᱡᱟᱦᱟᱸ ᱫᱚ ᱛᱤᱦᱤᱧ ᱞᱮᱠᱟᱱ ᱫᱤᱱ ᱨᱮ, ᱡᱟᱦᱟᱸ ᱫᱚ ᱥᱟᱱᱤᱪᱟᱨ ᱟᱨ ᱟᱴᱷᱣᱟᱨ ᱫᱤᱱ ᱨᱮᱜᱮ ᱦᱩᱭᱩᱜᱼᱟ, 7:30 ᱵᱟᱡᱮ ᱠᱷᱚᱱ, ᱟᱨ ᱱᱤᱭᱟᱹ 7:30 ᱵᱟᱡᱮ ᱠᱷᱚᱱ 8:30 ᱵᱟᱡᱮ ᱫᱷᱟᱹᱵᱤᱡ᱾ ᱟᱨ ᱡᱚᱯᱲᱟᱜ ᱯᱮ, ᱟᱨ ᱡᱚᱛᱚ ᱦᱚᱲ ᱧᱮᱞ ᱯᱮ ᱪᱮᱫ ᱞᱮᱠᱟ ᱯᱮ ᱵᱩᱡᱷᱟᱹᱣ ᱮᱫᱟ᱾ ᱟᱨ ᱫᱤᱱᱟᱹᱢ ᱜᱮ ᱟᱞᱮ ᱱᱟᱣᱟ ᱱᱟᱣᱟ ᱦᱚᱲ ᱠᱚ ᱥᱟᱶ ᱞᱮ ᱦᱤᱡᱩᱜᱼᱟ, ᱱᱮᱣᱛᱟ ᱯᱮᱲᱟ ᱠᱚᱞᱮ ᱟᱹᱜᱩ ᱠᱚᱣᱟ, ᱟᱨ ᱩᱱᱠᱩ ᱥᱟᱶ ᱨᱚᱯᱚᱲᱟᱞᱮ, ᱟᱨ ᱡᱟᱦᱟᱱᱟᱜ ᱟᱵᱚᱣᱟᱜ ᱟᱹᱨᱤᱪᱟᱹᱞᱤ ᱞᱮᱠᱟᱱᱟᱜ ᱥᱮᱨᱮᱧ ᱠᱚ ᱢᱮᱱᱟᱜ ᱛᱟᱠᱚᱣᱟ, ᱚᱱᱟ ᱠᱚᱵᱚᱱ ᱟᱸᱡᱚᱢᱟ᱾ ᱛᱚ ᱫᱮᱞᱟ ᱟᱵᱟᱨ ᱜᱚᱢᱠᱮ ᱴᱷᱮᱱ ᱵᱚᱱ ᱡᱚᱯᱲᱟᱣ ᱞᱮᱱ ᱜᱮ᱾ ᱱᱤᱭᱟᱹ ᱫᱚ ᱢᱤᱫᱴᱮᱡ ᱠᱩᱲᱤ ᱜᱤᱫᱽᱨᱟᱹᱣᱟᱜ, ᱢᱟᱱᱮ ᱵᱚᱞᱛᱮ, ᱢᱟᱱᱮ ᱵᱷᱟᱭ ᱵᱳᱱᱟᱜ ᱡᱮᱴᱟ ᱥᱚᱢᱯᱚᱨᱠᱚ ᱛᱟᱦᱮᱱᱟ, ᱚᱱᱟ ᱢᱟᱱᱮ ᱡᱚᱠᱷᱚᱱ ᱢᱤᱫᱴᱮᱡ ᱠᱩᱲᱤ ᱜᱤᱫᱽᱨᱟᱹᱭ ᱞᱟᱹᱴᱩᱜᱼᱟ, ᱞᱟᱹᱴᱩ ᱠᱟᱛᱮ ᱡᱚᱠᱷᱚᱱ ᱠᱚ ᱡᱟᱶᱟᱭᱮᱭᱟ, ᱥᱮ ᱪᱮᱫ ᱞᱮᱠᱟ ᱟᱥᱠᱮᱛ ᱮ ᱵᱩᱡᱷᱟᱹᱣᱟ, ᱚᱱᱮ ᱚᱱᱠᱟᱱᱟᱜ ᱥᱮᱨᱮᱧ ᱠᱟᱱᱟ ᱱᱤᱭᱟᱹ ᱫᱚ᱾ ᱱᱤᱭᱟᱹ ᱫᱚ ᱪᱮᱫ ᱥᱮᱨᱮᱧ ᱠᱟᱱᱟ? ᱱᱤᱭᱟᱹ ᱦᱚᱸ ᱫᱚᱝ ᱥᱮᱨᱮᱧ ᱠᱟᱱᱟ᱾ ᱟᱪᱪᱷᱟ, ᱦᱮᱸ᱾ ᱛᱚ ᱪᱚᱞᱚ ᱚᱱᱠᱟᱱᱟᱜ ᱥᱮᱨᱮᱧ ᱵᱚᱱ ᱟᱸᱡᱚᱢ ᱠᱟᱜ ᱨᱮᱜᱮ᱾ ᱯᱮᱨᱮᱡ ᱠᱟᱸᱰᱟ ᱫᱤᱯᱤᱞ ᱠᱟᱛᱮ ᱪᱟᱸᱫᱚ ᱦᱚᱯᱚᱱ ᱵᱤᱴᱤᱢ ᱛᱤᱸᱜᱩ ᱟᱠᱟᱱ᱾ ᱯᱮᱨᱮᱡ ᱠᱟᱸᱰᱟ ᱫᱤᱯᱤᱞ ᱠᱟᱛᱮ ᱪᱟᱸᱫᱚ ᱦᱚᱯᱚᱱ ᱵᱤᱴᱤᱢ ᱛᱤᱸᱜᱩ ᱟᱠᱟᱱ᱾ ᱨᱟᱭᱵᱟᱨᱤ ᱯᱤᱭᱟᱹ ᱪᱮᱬᱮ ᱯᱤᱭᱟᱹᱣᱟᱹᱧ ᱠᱟᱱ ᱫᱟᱫᱟ, ᱚᱱᱟ ᱛᱮᱜᱮ ᱪᱚᱧ ᱛᱤᱸᱜᱩ, ᱚᱱᱟ ᱛᱮᱜᱮ ᱪᱚᱧ ᱛᱤᱸᱜᱩ ᱟᱠᱟᱱ᱾ ᱦᱟᱭᱨᱮ ᱫᱩᱠᱤᱧ ᱵᱩᱡᱷᱟᱹᱣ ᱫᱟᱫᱟ, ᱜᱚᱜᱚ ᱵᱟᱵᱟ ᱪᱷᱟᱹᱰᱤ ᱠᱟᱛᱮ, ᱯᱟᱪᱷᱮ ᱡᱩᱨᱤ ᱫᱟᱫᱟᱭ ᱧᱟᱢᱟᱹᱧ, ᱯᱟᱪᱷᱮ ᱡᱩᱨᱤ ᱫᱟᱫᱟᱭ ᱧᱟᱢᱟᱹᱧ ᱠᱟᱱᱟ᱾ ᱦᱟᱭᱨᱮ ᱫᱩᱠᱤᱧ ᱵᱩᱡᱷᱟᱹᱣ ᱫᱟᱫᱟ, ᱜᱚᱜᱚ ᱵᱟᱵᱟ ᱪᱷᱟᱹᱰᱤ ᱠᱟᱛᱮ, ᱯᱟᱪᱷᱮ ᱡᱩᱨᱤ ᱫᱟᱫᱟᱭ ᱧᱟᱢᱟᱹᱧ, ᱯᱟᱪᱷᱮ ᱡᱩᱨᱤ ᱫᱟᱫᱟᱭ ᱧᱟᱢᱟᱹᱧ ᱠᱟᱱᱟ᱾ ᱯᱮᱨᱮᱡ ᱠᱟᱸᱰᱟ ᱫᱤᱯᱤᱞ ᱠᱟᱛᱮᱫ ᱟᱢ ᱫᱚ ᱦᱚᱯᱚᱱ ᱵᱤᱴᱤ ᱪᱟᱜ ᱮᱢ ᱛᱤᱸᱜᱩ ᱟᱠᱟᱱᱟ ᱟᱨᱠᱤ᱾ ᱟᱪᱪᱷᱟ, ᱟᱪᱪᱷᱟ, ᱢᱟᱱᱮ ᱫᱟᱜ ᱞᱩᱭ ᱪᱟᱞᱟᱣ ᱞᱮᱱᱟ, ᱟᱫᱚ ᱫᱤᱯᱤᱞ ᱠᱟᱛᱮ ᱨᱩᱣᱟᱹᱲᱚᱜ ᱠᱟᱱ ᱛᱟᱦᱮᱱᱟ᱾ ᱦᱮᱸ᱾ ᱟᱫᱚ ᱯᱤᱭᱳ ᱪᱮᱬᱮ ᱯᱤᱭᱳᱣᱟᱭ ᱠᱟᱱ ᱠᱷᱟᱡ ᱫᱚ ᱩᱱᱤ ᱫᱚᱭ ᱛᱤᱸᱜᱩ ᱟᱠᱟᱱ ᱛᱟᱦᱮᱱᱟ ᱟᱨᱠᱤ᱾ ᱟᱹᱰᱤ ᱱᱟᱯᱟᱭ ᱢᱤᱫᱴᱮᱱ ᱦᱚᱯᱚᱱ ᱵᱤᱴᱤ ᱞᱟᱹᱜᱤᱫ ᱢᱤᱫᱴᱮᱱ ᱥᱮᱨᱮᱧ, ᱡᱟᱦᱟᱸ ᱫᱚ ᱡᱟᱦᱟᱸᱭ ᱜᱮ ᱦᱚᱯᱚᱱ ᱵᱤᱴᱤ ᱠᱟᱱᱟ ᱯᱮ, ᱛᱚ ᱩᱱᱤ ᱞᱟᱹᱜᱤᱫ ᱜᱮ ᱥᱮᱨᱮᱧᱟᱫ ᱯᱮᱭᱟ᱾ ᱟᱨ ᱦᱚᱯᱚᱱ ᱵᱤᱴᱤ ᱢᱮᱱ ᱠᱟᱛᱮ ᱜᱩᱱᱟᱹᱱᱚᱜ ᱯᱮ ᱡᱮ ᱟᱯᱮ ᱜᱮ ᱥᱮᱨᱮᱧᱟᱫ ᱯᱮᱭᱟ᱾ ᱡᱟᱦᱟᱸᱭ ᱠᱚ ᱦᱚᱯᱚᱱ ᱵᱤᱴᱤ ᱠᱚ ᱢᱮᱱᱟᱜ ᱯᱮ, ᱤᱧ ᱦᱚᱸ ᱱᱚᱰᱮ ᱦᱚᱯᱚᱱ ᱵᱤᱴᱤ ᱜᱤᱧ ᱫᱩᱲᱩᱵ ᱟᱠᱟᱱ ᱜᱮᱭᱟ᱾ ᱛᱚ ᱡᱟ ᱵᱚᱱ ᱟᱸᱡᱚᱢᱮᱫ ᱠᱟᱱ ᱜᱮᱭᱟ ᱜᱚᱢᱠᱮ ᱴᱷᱮᱱ ᱠᱷᱚᱱ ᱥᱮᱨᱮᱧ, ᱟᱨ ᱱᱤᱛᱚᱜ ᱥᱮᱨᱮᱧ ᱵᱚᱱ ᱟᱸᱡᱚᱢᱮᱫ ᱠᱟᱱ ᱜᱮᱭᱟ, ᱢᱮᱱᱠᱷᱟᱱ ᱱᱤᱛᱚᱜ ᱚᱠᱛᱚ ᱦᱩᱭ ᱠᱟᱱᱟ ᱦᱩᱰᱤᱧ ᱢᱟᱪᱷᱟ ᱡᱤᱨᱟᱹᱣ ᱦᱟᱛᱟᱣ ᱨᱮᱭᱟᱜ᱾ ᱡᱤᱨᱟᱹᱣ ᱛᱟᱭᱚᱢ ᱵᱚᱱ ᱨᱩᱣᱟᱹᱲᱟ ᱟᱵᱟᱨ ᱱᱚᱣᱟ ᱟᱠᱷᱲᱟ ᱨᱮᱜᱮ, ᱟᱵᱟᱨ ᱱᱟᱱᱟ ᱦᱩᱱᱟᱹᱨ ᱥᱮᱨᱮᱧ ᱵᱚᱱ ᱟᱸᱡᱚᱢᱟ᱾ ᱛᱚ ᱢᱮᱱᱠᱷᱟᱱ ᱱᱤᱛᱚᱜ ᱚᱠᱛᱚ ᱱᱟᱥᱮᱭᱟᱜ ᱡᱤᱨᱟᱹᱣ ᱨᱮᱭᱟᱜ᱾ ᱡᱤᱵᱚᱱ ᱴᱩᱴᱮ ᱡᱤᱵᱚᱱ ᱡᱩᱲᱮᱱᱟ, ᱡᱤᱵᱚᱱ ᱡᱩᱲᱮᱱᱟ, ᱡᱤᱵᱚᱱ ᱴᱩᱴᱮ ᱡᱤᱵᱚᱱ ᱡᱩᱲᱮᱱᱟ᱾ ᱠᱟᱸᱥᱟ ᱴᱩᱴᱮ ᱠᱟᱸᱥᱟ ᱡᱩᱲᱮ, ᱯᱤᱛᱚᱞ ᱴᱩᱴᱮ ᱯᱤᱛᱚᱞ ᱡᱩᱲᱮ, ᱡᱤᱵᱚᱱ ᱴᱩᱴᱮ ᱡᱤᱵᱚᱱ ᱡᱩᱲᱮᱱᱟ, ᱡᱤᱵᱚᱱ ᱡᱩᱲᱮᱱᱟ, ᱡᱤᱵᱚᱱ ᱴᱩᱴᱮ ᱡᱤᱵᱚᱱ ᱡᱩᱲᱮᱱᱟ᱾ दिल तो के दिलो सनम दिल को ना तोड़ो रे, दिल टूटे दिल जुड़े ना, दिल जुड़े ना, दिल टूटे दिल जुड़े ना। ᱛᱚ ᱤᱱᱟᱹ ᱥᱮᱨᱮᱧ ᱡᱩᱫᱤ ᱯᱮ ᱨᱤᱯᱤᱴ ᱞᱮᱠᱷᱟᱱ ᱟᱹᱰᱤ ᱱᱟᱯᱟᱭ ᱵᱩᱡᱷᱟᱹᱜ ᱠᱟᱱᱟ᱾ ᱛᱚ ᱟᱹᱰᱤ, ᱦᱚᱭᱛᱳ ᱟᱥᱚᱜ ᱠᱟᱹᱱᱟᱹᱧ ᱦᱚᱲ ᱠᱚ ᱠᱩᱥᱤᱭᱟᱜ ᱠᱟᱱ ᱜᱮᱭᱟ᱾ ᱛᱚ ᱟᱨᱦᱚᱸ ᱢᱤᱫ ᱫᱷᱟᱣ ᱤᱧ ᱥᱮᱨᱮᱧᱟ ᱛᱟᱦᱞᱮ ᱱᱤᱭᱟᱹ᱾ ᱠᱟᱸᱥᱟ ᱴᱩᱴᱮ ᱠᱟᱸᱥᱟ ᱡᱩᱲᱮ, ᱯᱤᱛᱚᱞ ᱴᱩᱴᱮ ᱯᱤᱛᱚᱞ ᱡᱩᱲᱮ, ᱡᱤᱵᱚᱱ ᱴᱩᱴᱮ ᱡᱤᱵᱚᱱ ᱡᱩᱲᱮ ᱱᱟ, ᱡᱤᱵᱚᱱ ᱡᱩᱲᱮ ᱱᱟ, ᱡᱤᱵᱚᱱ ᱴᱩᱴᱮ ᱡᱤᱵᱚᱱ ᱡᱩᱲᱮ ᱱᱟ᱾ दिल तो के दिलो सनम दिल को ना तोड़ो रे, दिल टूटे दिल जुड़े ना, दिल जुड़े ना, दिल टूटे दिल जुड़े ना। ᱟᱹᱰᱤ ᱱᱟᱯᱟᱭ, ᱟᱹᱰᱤ ᱱᱟᱯᱟᱭ ᱵᱩᱡᱷᱟᱹᱜ ᱠᱟᱱᱟ ᱱᱚᱣᱟ ᱠᱚ ᱥᱮᱨᱮᱧ ᱫᱚ᱾ ᱱᱚᱣᱟ ᱟᱪᱪᱷᱟ, ᱪᱮᱫ ᱥᱮᱨᱮᱧ ᱵᱮᱱ ᱞᱟᱹᱭ ᱠᱮᱫᱟ? ᱞᱟᱜᱽᱲᱮ᱾ ᱱᱤᱭᱟᱹ ᱫᱚ ᱞᱟᱜᱽᱲᱮ ᱥᱮᱨᱮᱧ ᱠᱟᱱᱟ᱾ ᱞᱟᱜᱽᱲᱮ᱾ ᱢᱟᱱᱮ ᱤᱧ ᱫᱚᱧ ᱞᱟᱹᱭᱮᱫ ᱠᱟᱱ ᱜᱮᱭᱟ ᱡᱮ ᱤᱧ ᱫᱚ ᱯᱮᱭᱟ ᱥᱮᱨᱮᱧ ᱟᱹᱰᱤ ᱟᱸᱴᱤᱧ ᱠᱩᱥᱤᱭᱟᱜᱼᱟ, ᱡᱟᱦᱟᱸ ᱫᱚ ᱦᱩᱭᱩᱜ ᱠᱟᱱᱟ ᱫᱚᱝ, ᱟᱨ ᱫᱚᱝ ᱫᱚ ᱩᱱᱟᱹᱜ ᱫᱚ ᱴᱷᱤᱠ ᱜᱮᱭᱟ, ᱠᱤᱱᱛᱩ ᱞᱟᱜᱽᱲᱮ ᱥᱮᱨᱮᱧ ᱟᱨ ᱡᱮᱴᱟ ᱥᱚᱨᱦᱟᱭ ᱥᱮᱨᱮᱧ ᱟᱨ ᱵᱟᱦᱟ ᱥᱮᱨᱮᱧ ᱫᱚ ᱟᱹᱰᱤ ᱟᱸᱴᱤᱧ ᱠᱩᱥᱤᱭᱟᱜᱼᱟ᱾ ᱛᱚ ᱟᱯᱮ ᱚᱠᱟ ᱠᱚ ᱥᱮᱨᱮᱧ ᱯᱮ ᱠᱩᱥᱤᱭᱟᱜ ᱠᱟᱱᱟ ᱞᱟᱹᱭ ᱯᱮ, ᱚᱱᱟ ᱜᱮᱞᱮ ᱟᱸᱡᱚᱢ ᱟᱯᱮᱭᱟ᱾ ᱛᱚ ᱢᱤᱫ ᱦᱚᱲ ᱟᱨ ᱢᱤᱫ ᱫᱚᱢ ᱟᱵᱚ ᱥᱟᱶ ᱯᱷᱳᱱ ᱠᱚᱞ ᱨᱮ ᱡᱚᱯᱲᱟᱣ ᱦᱮᱡ ᱟᱠᱟᱱᱟ, ᱡᱟᱦᱟᱸᱭ ᱱᱚᱣᱟ ᱯᱨᱳᱜᱨᱟᱢ ᱨᱮ ᱡᱚᱯᱲᱟᱣ ᱮ ᱢᱮᱱᱫᱟ, ᱟᱨ ᱟᱭᱟᱜ ᱠᱩᱠᱞᱤ ᱪᱮᱫ ᱠᱚ ᱛᱟᱦᱮᱱᱟ, ᱪᱮᱫ ᱠᱚ ᱥᱮᱨᱮᱧ ᱟᱸᱡᱚᱢᱮ ᱢᱮᱱᱫᱟ, ᱛᱚ ᱫᱮᱞᱟ ᱵᱚᱱ ᱟᱸᱡᱚᱢ ᱠᱟᱜ ᱞᱮᱜᱮ᱾ ᱦᱮᱸ ᱜᱚᱢᱠᱮ, ᱡᱚᱦᱟᱨ᱾ ᱦᱮᱸ, ᱡᱚᱦᱟᱨ ᱜᱮ᱾ ᱦᱮᱸ, ᱴᱨᱟᱭᱤᱵᱽ ᱴᱤᱵᱷᱤ ᱯᱟᱦᱴᱟ ᱠᱷᱚᱱ ᱥᱟᱹᱜᱩᱱ ᱫᱟᱨᱟᱢ᱾ ᱦᱮᱸ, ᱟᱯᱮ ᱠᱚ ᱡᱷᱚᱛᱚ ᱠᱚᱜᱮ ᱥᱟᱹᱜᱩᱱ ᱫᱟᱨᱟᱢ᱾ ᱦᱮᱸ ᱜᱚᱢᱠᱮ, ᱚᱠᱟ ᱠᱷᱚᱱ ᱵᱤᱱ ᱞᱟᱹᱭ ᱮᱫᱟ? ᱟᱹᱞᱤᱧ ᱦᱟᱣᱲᱟ ᱡᱮᱞᱟ ᱨᱮᱱᱟᱜ ᱵᱟᱣᱲᱤᱭᱟ ᱛᱷᱟᱱᱟ ᱠᱷᱚᱱᱟᱜ ᱞᱤᱧ ᱞᱟᱹᱭ ᱮᱫᱟ᱾ ᱦᱮᱸ ᱜᱚᱢᱠᱮ, ᱟᱹᱵᱤᱱᱟᱜ ᱩᱯᱨᱩᱢ? ᱩᱯᱨᱩᱢ ᱫᱚ, ᱧᱩᱛᱩᱢ ᱫᱚ ᱦᱩᱭᱩᱜ ᱠᱟᱱ ᱛᱟᱹᱞᱤᱧᱟ ᱵᱩᱫᱽᱫᱷᱮᱥᱥᱚᱨ ᱦᱮᱢᱵᱨᱚᱢ᱾ ᱦᱮᱸ᱾ ᱦᱮᱸ, ᱟᱫᱚ ᱟᱹᱞᱤᱧ ᱩᱱᱤ ᱜᱚᱢᱠᱮ ᱴᱷᱮᱱ ᱠᱷᱚᱱᱟᱜ ᱥᱮᱛᱟᱜ ᱵᱮᱲᱟ ᱢᱤᱫᱴᱟᱝ ᱥᱮᱨᱮᱧ ᱟᱸᱡᱚᱢ ᱥᱟᱱᱟᱭᱮᱫ ᱞᱤᱧᱟ᱾ ᱦᱮᱸ ᱜᱚᱢᱠᱮ, ᱞᱟᱹᱭ ᱵᱮᱱ᱾ ᱟᱞᱮ ᱯᱷᱮᱢᱮᱞᱤ ᱨᱮ ᱡᱚᱛᱚ ᱜᱮ ᱟᱸᱡᱚᱢ ᱥᱟᱱᱟᱭᱮᱫ ᱞᱮᱭᱟ᱾ ᱦᱮᱸ, ᱦᱮᱸ, ᱦᱮᱸ᱾ ᱟᱨ ᱚᱱᱟ ᱯᱟᱛᱟ ᱥᱮᱨᱮᱧ ᱢᱤᱫᱴᱟᱝ ᱦᱩᱭ ᱞᱮᱱᱠᱷᱟᱱ ᱟᱹᱰᱤ ᱱᱟᱯᱟᱭ ᱠᱚᱜᱼᱟ᱾ ᱯᱟᱛᱟ ᱥᱮᱨᱮᱧ? ᱦᱮᱸ ᱜᱚᱢᱠᱮ, ᱟᱵᱮᱱ ᱚᱱᱠᱟᱱᱟᱜ ᱯᱟᱛᱟ ᱥᱮᱨᱮᱧ ᱠᱚᱫᱚ ᱚᱱᱠᱟᱱᱟᱜ ᱫᱚ ᱤᱠᱟᱹᱧ ᱠᱷᱚᱡᱚᱜ ᱠᱟᱱᱟ, ᱚᱱᱠᱟᱱᱟᱜ ᱫᱚ ᱥᱮᱨᱮᱧ ᱫᱚ ᱵᱟᱹᱧ ᱵᱟᱲᱟᱭᱟ᱾ ᱦᱮᱸ᱾ ᱦᱮᱸ, ᱚᱱᱠᱟᱱᱟᱜ ᱯᱟᱛᱟ ᱠᱚ ᱥᱮᱨᱮᱧ ᱫᱚ, ᱢᱟᱱᱮ ᱵᱚᱸᱜᱟ ᱵᱩᱨᱩ ᱥᱮᱨᱮᱧ ᱫᱚ, ᱟᱪᱪᱷᱟ᱾ ᱢᱟᱱᱮ ᱮᱠᱪᱩᱭᱮᱞᱤ ᱚᱱᱠᱟᱱᱟᱜ ᱥᱮᱨᱮᱧ ᱫᱚ᱾ ᱦᱮᱸ, ᱦᱮᱢᱵᱨᱚᱢ ᱜᱚᱢᱠᱮ, ᱟᱵᱮᱱ ᱟᱞᱮ ᱥᱟᱶ ᱡᱚᱯᱲᱟᱣ ᱜᱮ ᱛᱟᱦᱮᱱ ᱵᱮᱱ ᱟᱨ ᱟᱹᱞᱤᱧᱟᱜ ᱱᱚᱣᱟ ᱯᱨᱳᱜᱨᱟᱢ ᱠᱚ ᱧᱮᱞ ᱤᱫᱤ ᱵᱮᱱ᱾ ᱟᱨᱦᱚᱸ ᱡᱩᱫᱤ ᱡᱟᱦᱟᱱᱟᱜ ᱠᱩᱠᱞᱤ ᱛᱟᱦᱮᱱ ᱠᱷᱟᱡ ᱟᱨᱦᱚᱸ ᱡᱚᱯᱲᱟᱜ ᱵᱮᱱ᱾ ᱟᱨ ᱪᱮᱫ ᱞᱮᱠᱟ ᱵᱩᱡᱷᱟᱹᱜ ᱠᱟᱱᱟ ᱚᱱᱟ ᱢᱟᱵᱮᱱ ᱞᱟᱹᱭ ᱠᱮᱫ ᱜᱮ᱾ ᱛᱚ ᱟᱨᱦᱚᱸ ᱡᱟᱦᱟᱱᱟᱜ ᱯᱟᱛᱟ ᱥᱮᱨᱮᱧ ᱵᱮᱱ ᱢᱮᱱᱮᱫ ᱠᱟᱱ, ᱛᱚ ᱚᱱᱟ ᱜᱚᱢᱠᱮ ᱥᱟᱞᱟᱜ ᱞᱤᱧ ᱜᱟᱯᱟᱞ ᱢᱟᱨᱟᱣ ᱞᱟᱹᱜᱤᱫ, ᱜᱚᱢᱠᱮ ᱪᱮᱫ ᱮ ᱢᱮᱱ ᱮᱫᱟ᱾ ᱛᱚ ᱱᱚᱣᱟ ᱨᱮ ᱡᱚᱯᱲᱟᱣ ᱜᱮ ᱛᱟᱦᱮᱱ ᱵᱮᱱ, ᱧᱮᱞ ᱛᱮᱜᱮ ᱛᱟᱦᱮᱱ ᱵᱮᱱ, ᱟᱨ ᱟᱹᱰᱤ ᱟᱭᱢᱟ ᱥᱟᱨᱦᱟᱣ ᱟᱞᱮ ᱥᱟᱶ ᱠᱚᱱᱴᱟᱠᱴ ᱞᱟᱹᱜᱤᱫ ᱛᱮ᱾ ᱦᱮᱸ ᱜᱚᱢᱠᱮ, ᱡᱮ ᱯᱟᱛᱟ ᱥᱮᱨᱮᱧ? ᱯᱟᱛᱟ ᱥᱮᱨᱮᱧ ᱫᱚ ᱵᱟᱹᱧ ᱫᱟᱲᱮᱭᱟᱜ ᱠᱟᱱᱟ, ᱡᱩᱫᱤᱭᱳ ᱤᱠᱟᱹᱧ ᱠᱷᱚᱡᱚᱜ ᱠᱟᱱᱟ ᱚᱱᱟ ᱞᱟᱹᱜᱤᱫ ᱛᱮ᱾ ᱯᱟᱛᱟ ᱥᱮᱨᱮᱧ ᱫᱚ ᱵᱟᱹᱧ ᱥᱮᱨᱮᱧ ᱵᱟᱲᱟ ᱟᱠᱟᱫᱟ, ᱥᱮ ᱯᱟᱛᱟ ᱫᱚ ᱟᱞᱮ ᱚᱱᱟ ᱠᱚᱨᱮ ᱦᱚᱸ ᱵᱟᱝ ᱦᱩᱭ ᱵᱟᱲᱟᱜᱼᱟ᱾ ᱛᱚ ᱥᱮᱨᱮᱧ ᱫᱚ ᱚᱠᱟ ᱠᱷᱚᱱ ᱮᱢ ᱪᱮᱫᱟ? ᱢᱤᱫᱴᱮᱡ ᱥᱮᱨᱮᱧ ᱠᱚ ᱦᱟᱲᱟᱢ ᱵᱩᱰᱷᱤ ᱦᱚᱲ ᱵᱟᱠᱚ ᱥᱮᱨᱮᱧ ᱟᱢ ᱠᱷᱟᱡ ᱫᱚ ᱪᱮᱠᱟᱢ ᱪᱮᱫᱟ? ᱛᱚ ᱚᱱᱟ ᱠᱚ ᱥᱮᱨᱮᱧ ᱫᱚ ᱵᱟᱹᱧ ᱟᱸᱡᱚᱢ ᱠᱟᱫᱟ, ᱛᱚ ᱵᱟᱹᱧ ᱥᱮᱨᱮᱧ ᱫᱟᱲᱮᱭᱟᱜ ᱠᱟᱱᱟ ᱤᱧᱦᱚᱸ᱾ ᱛᱚ ᱚᱠᱚᱭ ᱟᱸᱡᱚᱢ ᱯᱮ ᱢᱮᱱ ᱞᱮᱫᱟ ᱡᱩᱫᱤᱭᱳ ᱵᱚᱭᱦᱟ ᱫᱟᱫᱟ, ᱛᱚ ᱵᱟᱹᱧ ᱟᱸᱡᱚᱢ ᱦᱚᱪᱚ ᱫᱟᱲᱮᱭᱟᱯᱮ ᱠᱟᱱᱟ, ᱤᱠᱟᱹᱧ ᱠᱷᱚᱡᱚᱜ ᱠᱟᱱᱟ ᱚᱱᱟ ᱞᱟᱹᱜᱤᱫ ᱛᱮ᱾ ᱛᱚ ᱯᱟᱛᱟ ᱥᱮᱨᱮᱧ ᱵᱟᱫ ᱠᱟᱛᱮ ᱟᱨᱦᱚᱸ ᱪᱮᱫ ᱥᱮᱨᱮᱧ ᱟᱸᱡᱚᱢ ᱦᱚᱪᱚ ᱵᱮᱱ ᱢᱮᱱ ᱮᱫᱟ? ᱢᱤᱫᱴᱮᱡ ᱥᱮᱨᱮᱧ ᱠᱟᱱᱟ, ᱱᱤᱭᱟᱹ ᱫᱚ ᱫᱚᱝ ᱥᱮᱨᱮᱧ ᱠᱟᱱᱟ᱾ ᱡᱚᱠᱷᱚᱱ ᱠᱚᱲᱟ ᱟᱪᱪᱷᱟ ᱜᱚᱢᱠᱮ, ᱱᱚᱣᱟ ᱟᱵᱮᱱ ᱡᱮᱵᱮᱱ ᱞᱟᱹᱭᱫᱟ ᱱᱚᱣᱟ ᱫᱤᱱᱟᱡᱽᱯᱩᱨ ᱥᱮᱱ, ᱫᱚᱠᱠᱷᱤᱱ ᱫᱤᱱᱟᱡᱽᱯᱩᱨ ᱨᱮᱱ ᱠᱟᱱᱟ ᱵᱮᱱ, ᱡᱮ ᱜᱚᱢᱠᱮ ᱫᱚ ᱱᱚᱣᱟ ᱫᱚᱠᱠᱷᱤᱱ ᱫᱤᱱᱟᱡᱽᱯᱩᱨ, ᱢᱟᱱᱮ ᱫᱤᱱᱟᱡᱽᱯᱩᱨ ᱨᱮᱱ ᱠᱟᱱᱟᱭ᱾ ᱟᱫᱚ ᱱᱚᱛᱮᱱᱟᱜ ᱪᱮᱫ ᱥᱮᱨᱮᱧ ᱡᱟᱹᱥᱛᱤ ᱪᱚᱞ ᱢᱮᱱᱟᱜᱼᱟ, ᱡᱟᱹᱥᱛᱤ ᱦᱚᱲ ᱠᱚ ᱠᱩᱥᱤᱭᱟᱜᱼᱟ? ᱛᱚ ᱱᱚᱝᱠᱟᱱᱟᱜ ᱪᱮᱫ, ᱢᱟᱱᱮ ᱱᱚᱛᱮᱱᱟᱜ ᱪᱮᱫ ᱥᱮᱨᱮᱧ ᱡᱟᱹᱥᱛᱤ ᱦᱚᱲ ᱠᱚ ᱠᱩᱥᱤᱭᱟᱜ ᱠᱟᱱᱟ? ᱫᱤᱱᱟᱡᱽᱯᱩᱨ ᱨᱮᱱᱟᱜ? ᱦᱮᱸ, ᱫᱤᱱᱟᱡᱽᱯᱩᱨ ᱨᱮᱱᱟᱜ ᱢᱤᱫᱴᱮᱡ ᱥᱮᱨᱮᱧᱟ? ᱦᱮᱸ, ᱫᱤᱱᱟᱡᱽᱯᱩᱨ ᱨᱮᱱᱟᱜ ᱪᱮᱫ ᱞᱮᱠᱟᱱᱟᱜ, ᱢᱟᱱᱮ ᱱᱚᱛᱮᱱ ᱠᱚ ᱦᱚᱲ ᱪᱮᱫ ᱞᱮᱠᱟᱱᱟᱜ ᱠᱩᱥᱤᱭᱟᱜᱼᱟ ᱡᱮ ᱫᱤᱱᱟᱡᱽᱯᱩᱨ ᱥᱮᱫ ᱨᱮᱱ? ᱦᱮᱸ, ᱪᱚᱞᱚ ᱢᱤᱫᱴᱮᱡ ᱥᱮᱨᱮᱧ ᱛᱟᱦᱞᱮ ᱵᱚᱱ, ᱚᱱᱟ ᱵᱚᱱ ᱟᱸᱡᱚᱢ ᱠᱟᱜ ᱜᱮ᱾ ᱦᱟᱯᱮ᱾ ᱛᱚ ᱜᱚᱢᱠᱮ ᱴᱷᱮᱱ ᱠᱷᱚᱱ ᱵᱚᱱ ᱟᱸᱡᱚᱢᱟ ᱡᱮ ᱱᱚᱱᱛᱮ ᱟᱭᱟᱜ ᱫᱤᱥᱚᱢ ᱥᱮᱱᱟᱜ, ᱡᱟᱦᱟᱸ ᱫᱚ ᱫᱤᱱᱟᱡᱽᱯᱩᱨ ᱥᱮᱱᱟᱜ, ᱪᱮᱫ ᱞᱮᱠᱟᱱᱟᱜ ᱥᱮᱨᱮᱧ ᱱᱚᱱᱛᱮ ᱪᱚᱞ ᱢᱮᱱᱟᱜᱼᱟ᱾ ᱡᱮ ᱱᱚᱝᱠᱟ ᱢᱮᱱᱟᱜ ᱛᱟᱵᱚᱱ ᱜᱮᱭᱟ ᱡᱮ ᱟᱵᱚ ᱱᱚᱣᱟ ᱡᱮ ᱡᱟᱦᱟᱸᱭ ᱟᱵᱚ ᱜᱟᱛᱟᱠ ᱨᱮᱱ ᱡᱟᱦᱟᱸᱭ ᱦᱚᱲ ᱠᱚ ᱢᱮᱱᱟᱜ ᱟᱠᱟᱫ ᱠᱚᱣᱟ, ᱚᱠᱟ ᱚᱠᱟ ᱴᱚᱴᱷᱟ ᱨᱮᱫᱚ ᱢᱤᱫ ᱢᱤᱫ ᱥᱮᱨᱮᱧ ᱢᱮᱱᱟᱜᱼᱟ ᱡᱮ ᱱᱚᱱᱛᱮᱱᱟᱜ ᱫᱚ ᱱᱚᱣᱟ ᱪᱚᱞ ᱜᱮᱭᱟ, ᱱᱚᱱᱛᱮᱱᱟᱜ ᱫᱚ ᱱᱚᱣᱟ ᱪᱚᱞ ᱜᱮᱭᱟ᱾ ᱛᱚ ᱱᱤᱛᱚᱜ ᱜᱚᱢᱠᱮ ᱴᱷᱮᱱ ᱠᱷᱚᱱ ᱵᱚᱱ ᱟᱸᱡᱚᱢᱟ ᱡᱟᱦᱟᱸ ᱫᱚ ᱫᱚᱠᱠᱷᱤᱱ ᱫᱤᱱᱟᱡᱽᱯᱩᱨ ᱨᱮᱱᱟᱜ ᱪᱮᱫ ᱥᱮᱨᱮᱧ ᱡᱟᱹᱥᱛᱤ ᱪᱚᱞᱟ ᱱᱚᱣᱟ ᱫᱤᱱᱟᱡᱽᱯᱩᱨ ᱥᱮᱱᱟᱜ᱾ ᱱᱤᱭᱟᱹ ᱢᱟᱱᱮ ᱟᱞᱮ ᱫᱚᱠᱠᱷᱤᱱ ᱫᱤᱱᱟᱡᱽᱯᱩᱨ ᱨᱮ, ᱫᱤᱱᱟᱡᱽᱯᱩᱨ ᱨᱮᱱᱟᱜ ᱢᱤᱫᱴᱮᱡ ᱤᱭᱟᱹ ᱠᱚ ᱢᱮᱱᱟᱜᱼᱟ᱾ ᱡᱚᱠᱷᱚᱱ ᱮᱢ ᱤᱭᱩᱴᱩᱵᱽ ᱨᱮᱢ ᱥᱟᱨᱪᱤᱝᱟ, ᱡᱚᱠᱷᱚᱱᱮᱢ ᱚᱞᱟ ᱡᱮ ᱫᱤᱱᱟᱡᱽᱯᱩᱨ ᱨᱮᱱᱟᱜ ᱫᱤᱱᱟᱡᱽᱯᱩᱨ ᱥᱚᱝ, ᱥᱟᱱᱛᱟᱞᱤ ᱫᱤᱱᱟᱡᱽᱯᱩᱨ ᱥᱚᱝ, ᱚᱱᱟ ᱫᱚ ᱛᱚᱠᱷᱚᱱ ᱱᱤᱭᱟᱹ ᱫᱚ ᱡᱟᱛᱨᱟ ᱥᱮᱨᱮᱧ ᱦᱤᱡᱩᱜᱼᱟ᱾ ᱡᱟᱛᱨᱟ ᱨᱮ ᱡᱮᱴᱟ ᱠᱚ ᱥᱮᱨᱮᱧ ᱵᱟᱲᱟᱭᱟ᱾ ᱜᱚᱢᱠᱮ, ᱟᱵᱮᱱ ᱡᱟᱦᱟᱸ ᱵᱮᱱ ᱥᱮᱨᱮᱧ ᱵᱟᱲᱟ ᱟᱠᱟᱫᱟ, ᱤᱭᱩᱴᱩᱵᱽ ᱠᱚᱨᱮ ᱢᱮᱱᱟᱜ ᱛᱟᱵᱮᱱᱟ ᱟᱵᱮᱱᱟᱜ ᱥᱮᱨᱮᱧ? ᱤᱭᱩᱴᱩᱵᱽ ᱠᱚᱨᱮ ᱫᱚ ᱚᱱᱠᱟᱱᱟᱜ ᱥᱮᱨᱮᱧ ᱫᱚ ᱵᱟᱹᱱᱩᱜᱼᱟ᱾ ᱢᱟᱱᱮ ᱵᱟᱠᱚ ᱟᱯᱞᱳᱰ ᱵᱟᱲᱟ ᱟᱠᱟᱫᱟ? ᱟᱯᱞᱳᱰ ᱠᱟᱜ ᱜᱮᱭᱟ ᱠᱚ᱾ ᱦᱮᱸ, ᱟᱵᱮᱱᱟᱜ ᱫᱚ ᱵᱟᱹᱱᱩᱜ ᱛᱟᱵᱮᱱᱟ? ᱢᱮᱱᱟᱜᱼᱟ, ᱟᱫᱚ ᱚᱱᱟ ᱫᱚ ᱵᱟᱝ ᱧᱟᱢᱚᱜᱼᱟ ᱦᱳᱭᱛᱳ, ᱢᱟᱱᱮ ᱟᱵᱮᱱ ᱟᱵᱮᱱᱟᱜ ᱫᱚ ᱤᱭᱩᱴᱤᱭᱩᱵ ᱪᱮᱱᱮᱞ ᱵᱟᱹᱱᱩᱜ ᱛᱟᱵᱮᱱᱟ? ᱤᱭᱩᱴᱤᱭᱩᱵ ᱪᱮᱱᱮᱞ ᱢᱮᱱᱟᱜᱼᱟ, ᱥᱩᱨ ᱫᱤᱱ ᱜᱤᱧ ᱠᱷᱩᱞᱟᱹᱣ ᱠᱟᱫᱟ᱾ ᱟᱪᱪᱷᱟ, ᱟᱵᱮᱱᱟᱜ ᱨᱮ, ᱚᱱᱟ ᱨᱮ ᱥᱮᱨᱮᱧ ᱵᱟᱹᱱᱩᱜ ᱛᱟᱵᱮᱱᱟ? ᱥᱮᱨᱮᱧ ᱢᱳᱵᱟᱭᱤᱞ ᱢᱟᱧ ᱫᱚᱦᱚ ᱦᱚᱴᱚ ᱠᱟᱫᱮ, ᱟᱫᱚ ᱚᱱᱟ ᱨᱮᱜᱮ ᱛᱟᱦᱮᱸ ᱠᱟᱱᱟ ᱥᱮᱨᱮᱧ ᱢᱳᱵᱟᱭᱤᱞ᱾ ᱦᱮᱸ᱾ ᱟᱨ ᱥᱩᱨ ᱫᱤᱱ ᱨᱮᱱᱟᱜ ᱠᱟᱱᱟ ᱛᱚ, ᱟᱫᱚ ᱚᱱᱟ ᱫᱚ ᱥᱟᱨᱪᱤᱝ ᱞᱮᱠᱷᱟᱱ ᱦᱚᱸ ᱵᱟᱝ ᱧᱟᱢᱚᱜ ᱠᱟᱱᱟ ᱚᱱᱟ ᱞᱤᱝᱠ ᱛᱮ ᱟᱨᱠᱤ᱾ ᱟᱫᱚ ᱢᱳᱵᱟᱭᱤᱞ ᱤᱧ ᱮᱢᱟᱣ ᱠᱟᱫᱮᱭᱟ᱾ ᱛᱚ ᱟᱵᱚ ᱥᱟᱶᱛᱮ ᱟᱨ ᱢᱤᱫ ᱦᱚᱲ ᱡᱚᱯᱲᱟᱣ ᱢᱮᱱᱟᱭᱟ, ᱡᱟᱦᱟᱸ ᱫᱚ ᱱᱚᱣᱟ ᱯᱨᱳᱜᱨᱟᱢ ᱮ ᱧᱮᱞᱮᱫ ᱠᱟᱱ ᱜᱮᱭᱟ ᱟᱨ ᱟᱭᱟᱜ ᱨᱮᱥᱯᱚᱱᱥ ᱮ ᱮᱢ ᱟᱠᱟᱫᱟ ᱡᱮ ᱥᱟᱹᱨᱤᱜᱮ ᱧᱮᱞᱮᱫ ᱠᱟᱱ ᱜᱮᱭᱟ᱾ ᱛᱚ ᱫᱮᱞᱟ ᱯᱷᱳᱱ ᱠᱚᱨᱮ ᱵᱚᱱ ᱡᱚᱯᱲᱟᱣ ᱞᱮᱱ ᱜᱮ᱾ ᱦᱮᱸ, ᱡᱚᱦᱟᱨ, ᱴᱨᱟᱭᱤᱵᱽ ᱴᱤᱵᱷᱤ ᱯᱟᱦᱴᱟ ᱠᱷᱚᱱ ᱥᱟᱹᱜᱩᱱ ᱫᱟᱨᱟᱢ᱾ ᱦᱮᱸ, ᱦᱮᱸ, ᱟᱹᱰᱤ ᱱᱟᱯᱟᱭ, ᱡᱚᱦᱟᱨ ᱜᱮ᱾ ᱟᱫᱚ ᱟᱹᱞᱤᱧ ᱱᱚᱣᱟ ᱡᱟᱦᱟᱸ ᱱᱤᱛᱚᱜ ᱯᱨᱳᱜᱨᱟᱢ ᱪᱟᱞᱟᱜ ᱠᱟᱱ ᱫᱚ, ᱮᱱᱮᱡ ᱥᱮᱨᱮᱧ ᱯᱨᱳᱜᱨᱟᱢ᱾ ᱦᱮᱸ, ᱦᱮᱸ᱾ ᱦᱮᱸ, ᱱᱚᱣᱟ ᱨᱮ ᱢᱤᱫ ᱵᱟᱨ ᱠᱟᱛᱷᱟ ᱠᱟᱹᱴᱤᱡ ᱨᱚᱯᱚᱲ᱾ ᱦᱮᱸ ᱜᱚᱢᱠᱮ, ᱞᱟᱹᱭ ᱵᱮᱱ᱾ ᱜᱚᱢᱠᱮ, ᱚᱱᱟ ᱞᱟᱦᱟᱨᱮ ᱟᱵᱮᱱ ᱫᱚ ᱚᱠᱟ ᱠᱷᱚᱱ ᱵᱮᱱ ᱞᱟᱹᱭ ᱮᱫᱟ? ᱟᱹᱞᱤᱧ ᱞᱤᱧ ᱞᱟᱹᱭᱮᱫᱼᱟ ᱩᱛᱛᱚᱨ 24 ᱯᱚᱨᱜᱚᱱᱟ, ᱩᱛᱛᱚᱨ 24 ᱯᱚᱨᱜᱚᱱᱟ, ᱦᱮᱸ᱾ ᱢᱟᱥᱩᱱᱰᱟ ᱟᱹᱛᱩ, ᱢᱟᱥᱩᱱᱰᱟ ᱟᱹᱛᱩ᱾ ᱦᱮᱸ, ᱟᱨ ᱟᱵᱤᱱᱟᱜ ᱩᱯᱨᱩᱢ ᱫᱚ ᱪᱮᱫ ᱜᱚᱢᱠᱮ? ᱦᱚᱯᱱᱟ ᱠᱤᱥᱠᱩ ᱞᱤᱧ ᱞᱟᱹᱭᱮᱫᱼᱟ, ᱦᱚᱯᱱᱟ ᱠᱤᱥᱠᱩ᱾ ᱦᱚᱯᱱᱟ ᱠᱤᱥᱠᱩ᱾ ᱦᱮᱸ ᱜᱚᱢᱠᱮ, ᱟᱹᱰᱤ ᱟᱭᱢᱟ ᱥᱟᱨᱦᱟᱣ ᱟᱞᱮ ᱥᱟᱶ ᱡᱚᱯᱲᱟᱣ ᱞᱟᱹᱜᱤᱫ ᱛᱮ᱾ ᱦᱮᱸ, ᱟᱵᱤᱱᱟᱜ ᱪᱮᱫ ᱠᱩᱠᱞᱤ ᱞᱟᱹᱭ ᱵᱮᱱ? ᱦᱮᱸ, ᱟᱹᱞᱤᱧ ᱞᱤᱧ ᱞᱟᱹᱭᱮᱫᱼᱟ, ᱴᱨᱟᱭᱤᱵᱽ ᱴᱤᱵᱷᱤ ᱨᱮ ᱛᱮᱦᱮᱧ ᱡᱟᱦᱟᱸ ᱯᱨᱳᱜᱨᱟᱢ ᱦᱩᱭᱩᱜ ᱠᱟᱱ ᱫᱚ ᱟᱹᱰᱤ ᱱᱟᱯᱟᱭ ᱦᱩᱭᱩᱜ ᱠᱟᱱᱟ᱾ ᱟᱫᱚ ᱢᱮᱱᱠᱷᱟᱱ ᱫᱚ, ᱦᱮᱞᱳ᱾ ᱦᱮᱸ ᱜᱚᱢᱠᱮ᱾ ᱦᱮᱞᱳ᱾ ᱦᱮᱸ, ᱦᱮᱸ, ᱟᱸᱡᱚᱢᱮᱫ ᱠᱟᱱ ᱜᱮᱭᱟᱞᱤᱧ ᱜᱚᱢᱠᱮ, ᱞᱟᱹᱭ ᱵᱮᱱ᱾ ᱦᱮᱸ, ᱦᱮᱸ, ᱢᱮᱱᱮᱫᱼᱟ ᱞᱤᱧ, ᱛᱮᱦᱮᱧ ᱡᱟᱦᱟᱸ ᱯᱨᱳᱜᱨᱟᱢ ᱦᱩᱭᱩᱜ ᱠᱟᱱᱟ, ᱥᱮᱨᱮᱧ ᱯᱨᱳᱜᱨᱟᱢ ᱟᱹᱰᱤ ᱱᱟᱯᱟᱭ ᱦᱩᱭᱩᱜ ᱠᱟᱱᱟ᱾ ᱟᱫᱚ ᱟᱹᱞᱤᱧ ᱞᱤᱧ ᱞᱟᱹᱭᱮᱫᱼᱟ, ᱟᱵᱚ ᱢᱟ ᱵᱷᱟᱨᱚᱛ ᱫᱤᱥᱚᱢ ᱜᱚᱴᱟ ᱨᱮ ᱯᱟᱥᱱᱟᱣ ᱢᱮᱱᱟᱜ ᱵᱚᱱᱟ᱾ ᱦᱮᱸ, ᱦᱮᱸ᱾ ᱟᱫᱚ ᱚᱧᱪᱚᱞ ᱮᱞᱟᱠᱟ ᱵᱷᱤᱛᱛᱤᱠ ᱱᱟᱱᱟᱱ ᱨᱚᱠᱚᱢ ᱨᱟᱦᱟ ᱢᱮᱱᱟᱜᱼᱟ, ᱫᱚᱝ, ᱞᱟᱜᱽᱲᱮ, ᱦᱮᱸ, ᱦᱮᱸ, ᱦᱮᱸ᱾ ᱥᱚᱦᱨᱟᱭ ᱜᱮ ᱱᱟᱦᱟᱜ᱾ ᱦᱮᱞᱳ᱾ ᱦᱮᱸ, ᱦᱮᱸ, ᱜᱚᱢᱠᱮ, ᱦᱮᱸ᱾ ᱦᱮᱸ, ᱟᱸᱡᱚᱢᱚᱜ ᱠᱟᱱᱟ᱾ ᱛᱚ, ᱱᱚᱣᱟᱧ ᱞᱟᱹᱭᱮᱫᱼᱟ, ᱟᱫᱚ ᱱᱚᱣᱟ ᱡᱟᱦᱟᱸ ᱯᱨᱳᱜᱨᱟᱢ ᱦᱩᱭᱩᱜ ᱠᱟᱱᱟ, ᱱᱚᱝᱠᱟ ᱜᱮ ᱯᱨᱚᱛᱮᱠ ᱥᱚᱱᱤᱵᱟᱨ ᱦᱩᱭᱩᱜ ᱠᱟᱱᱟ, ᱡᱟᱦᱟᱸ ᱵᱤᱱ ᱞᱟᱹᱭ ᱠᱮᱫ ᱫᱚ ᱦᱟᱸᱜ᱾ ᱟᱫᱚ ᱱᱚᱣᱟ ᱫᱚ ᱵᱷᱟᱜᱮ ᱦᱩᱭᱩᱜ ᱠᱟᱱᱟ, ᱱᱚᱝᱠᱟ ᱜᱮ ᱵᱤᱵᱷᱤᱱᱱᱚ ᱚᱧᱪᱚᱞ ᱨᱮᱱᱟᱜ ᱥᱮᱨᱮᱧ ᱫᱩᱨᱟᱹᱝ ᱥᱟᱵ ᱨᱟᱠᱟᱵ ᱞᱮᱠᱷᱟᱱ ᱵᱷᱟᱜᱮᱜᱼᱟ᱾ ᱟᱫᱚ ᱛᱮᱦᱮᱧ ᱟᱹᱞᱤᱧ ᱢᱤᱫᱴᱟᱝ ᱞᱟᱜᱽᱲᱮ ᱥᱮᱨᱮᱧ ᱞᱤᱧ ᱟᱸᱡᱚᱢ ᱠᱮᱫᱟ, ᱥᱩᱪᱚᱱ ᱜᱚᱢᱠᱮ ᱴᱷᱮᱱ ᱠᱷᱚᱱ᱾ ᱦᱮᱸ, ᱞᱟᱜᱽᱲᱮ ᱥᱮᱨᱮᱧ᱾ ᱛᱚ ᱦᱮᱸ ᱜᱚᱢᱠᱮ, ᱟᱹᱰᱤ ᱟᱭᱢᱟ ᱥᱟᱨᱦᱟᱣ᱾ ᱛᱚ ᱟᱞᱮ ᱱᱚᱣᱟ ᱠᱩᱨᱩᱢᱩᱴᱩ ᱨᱮ ᱢᱮᱱᱟᱜ ᱟᱠᱟᱫ ᱜᱮᱭᱟ ᱡᱮ ᱚᱠᱟ ᱞᱮᱠᱟᱱᱟᱜ ᱴᱚᱴᱷᱟ ᱨᱮ ᱚᱠᱟ ᱞᱮᱠᱟ ᱥᱮᱨᱮᱧ ᱠᱚ ᱢᱮᱱᱟᱜᱼᱟ, ᱛᱚ ᱚᱱᱟ ᱠᱚ ᱟᱞᱮ ᱞᱮ ᱛᱩᱢᱟᱹᱞ ᱨᱟᱠᱟᱵ ᱟᱹᱜᱩᱭᱟ᱾ ᱟᱨ ᱡᱟᱦᱟᱸᱭ ᱠᱚ ᱢᱮᱱᱟᱜ ᱟᱠᱟᱫ ᱠᱚᱣᱟ, ᱡᱟᱦᱟᱸᱭ ᱥᱤᱠᱟᱹᱨᱤᱭᱟᱹ ᱠᱚ ᱢᱮᱱᱟᱜ ᱟᱠᱟᱫ ᱠᱚᱣᱟ, ᱥᱮᱨᱮᱧ ᱥᱤᱠᱟᱹᱨᱤᱭᱟᱹ, ᱩᱱᱠᱩ ᱦᱚᱸᱠᱚ ᱱᱚᱣᱟ ᱨᱮ ᱠᱩᱨᱩᱢᱩᱴᱩ ᱨᱮ ᱢᱮᱱᱟᱜ ᱠᱚᱣᱟ᱾ ᱛᱚ ᱟᱵᱮᱱ ᱥᱩᱡᱚᱱ ᱜᱚᱢᱠᱮ ᱴᱷᱮᱱ ᱠᱷᱚᱱ ᱵᱚᱱ ᱞᱟᱜᱽᱲᱮ ᱥᱮᱨᱮᱧ ᱵᱮᱱ ᱟᱸᱡᱚᱢ ᱵᱮᱱ ᱢᱮᱱᱫᱟ᱾ ᱛᱚ ᱦᱮᱸ, ᱜᱚᱢᱠᱮ ᱥᱟᱞᱟᱜ ᱵᱚᱱ ᱡᱚᱯᱲᱟᱜᱼᱟ᱾ ᱛᱚ ᱱᱚᱣᱟ ᱯᱨᱳᱜᱨᱟᱢ ᱧᱮᱞ ᱤᱫᱤ ᱛᱟᱵᱚᱱ ᱵᱮᱱ ᱟᱨ ᱟᱨᱦᱚᱸ ᱨᱮᱥᱯᱚᱱᱥ ᱮᱢ ᱵᱮᱱ, ᱪᱮᱫ ᱞᱮᱠᱟ ᱵᱩᱡᱷᱟᱹᱜ ᱠᱟᱱᱟ᱾ ᱛᱚ ᱜᱚᱢᱠᱮ ᱴᱷᱮᱱ ᱵᱚᱱ ᱪᱟᱞᱟᱜ ᱞᱮᱜᱮ᱾ ᱦᱮᱸ ᱜᱚᱢᱠᱮ, ᱟᱵᱮᱱ ᱡᱟᱦᱟᱸᱭ ᱢᱤᱫᱴᱮᱱ ᱜᱚᱢᱠᱮ ᱦᱮᱡ ᱟᱠᱟᱱᱟᱭ, ᱠᱤᱥᱠᱩ ᱜᱚᱢᱠᱮ, ᱡᱟᱦᱟᱸ ᱫᱚ ᱢᱟᱱᱮ ᱞᱟᱜᱽᱲᱮ ᱥᱮᱨᱮᱧ ᱟᱨᱫᱟᱥ ᱠᱟᱱᱟ ᱟᱵᱮᱱ ᱴᱷᱮᱱ, ᱛᱚ ᱟᱵᱮᱱ ᱞᱟᱜᱽᱲᱮ ᱥᱮᱨᱮᱧ᱾ ᱟᱪᱪᱷᱟ, ᱪᱚᱞᱚ ᱞᱟᱜᱽᱲᱮ ᱥᱮᱨᱮᱧ ᱜᱮᱵᱚᱱ ᱟᱸᱡᱚᱢ ᱠᱟᱜ ᱜᱮ᱾ ᱱᱤᱭᱟᱹ ᱫᱚ ᱥᱚᱨᱦᱟᱭ ᱠᱚᱨᱮ, ᱢᱟᱱᱮ, ᱤᱧ ᱥᱮᱨᱮᱧ ᱞᱟᱹᱜᱩ ᱟᱨᱠᱤ᱾ ᱩᱱᱤ ᱥᱮᱨᱮᱧ ᱞᱮᱫᱟ᱾ ᱟᱫᱚ ᱡᱮ ᱮᱨ ᱟᱜᱮ ᱨᱮ ᱡᱮᱴᱟᱧ ᱥᱮᱨᱮᱧ ᱠᱮᱫᱟ ᱞᱟᱜᱽᱲᱮ, ᱩᱱᱤᱜᱮ ᱡᱟᱹᱥᱛᱤ ᱚᱱᱟ ᱠᱚ ᱥᱮᱨᱮᱧᱟ᱾ ᱛᱚ ᱩᱱᱤ ᱴᱷᱮᱡ ᱠᱷᱚᱡ ᱜᱮ ᱱᱤᱭᱟᱹ ᱥᱮᱨᱮᱧ ᱦᱚᱧ ᱟᱸᱡᱚᱢ ᱠᱟᱫᱟ᱾ ᱟᱫᱚ ᱪᱚᱞᱚ ᱵᱚᱱ ᱟᱸᱡᱚᱢ ᱠᱟᱜ ᱨᱮᱜᱮ᱾ ᱢᱚᱡᱽ ᱱᱟᱹᱲᱤ ᱧᱮᱞᱛᱮ, ᱱᱟᱯᱟᱭ ᱱᱟᱹᱲᱤ ᱧᱮᱞᱛᱮ, ᱱᱟᱹᱲᱤ ᱱᱟᱹᱲᱤ ᱛᱮᱧ ᱴᱩᱸᱰᱟᱹᱝ ᱮᱱ, ᱱᱟᱹᱲᱤ ᱛᱚᱯᱟᱜ ᱮ, ᱱᱟᱹᱲᱤ ᱛᱚᱯᱟᱜ ᱮ, ᱱᱟᱹᱲᱤ ᱱᱟᱹᱲᱤ ᱛᱮᱧ ᱴᱩᱸᱰᱟᱹᱝ ᱮᱱ, ᱱᱟᱹᱲᱤ ᱛᱚᱯᱟᱜ ᱮ᱾ ᱦᱮᱸ, ᱱᱤᱛᱚᱜ ᱱᱚᱣᱟ ᱥᱮᱨᱮᱧ ᱵᱚᱱ ᱟᱸᱡᱚᱢᱟ, ᱟᱨ ᱟᱸᱡᱚᱢ ᱟᱸᱡᱚᱢ ᱛᱩᱞᱩᱡ ᱜᱮ ᱱᱤᱛᱚᱜ ᱚᱠᱛᱚ ᱦᱚᱸ ᱦᱩᱭ ᱦᱤᱡᱩᱜ ᱠᱟᱱᱟ ᱵᱤᱫᱟᱹᱭ ᱨᱮᱱᱟᱜ᱾ ᱛᱚ ᱱᱚᱣᱟ ᱟᱸᱡᱚᱢ ᱟᱸᱡᱚᱢ ᱛᱩᱞᱩᱡ ᱫᱮᱞᱟ ᱟᱵᱚ ᱵᱤᱫᱟᱹᱭ ᱞᱟᱦᱟᱨᱮ ᱱᱚᱣᱟ ᱥᱮᱨᱮᱧ, ᱞᱟᱜᱽᱲᱮ ᱥᱮᱨᱮᱧ, ᱡᱟᱦᱟᱸ ᱫᱚ ᱠᱤᱥᱠᱩ ᱜᱚᱢᱠᱮᱭ ᱞᱟᱹᱭ ᱞᱮᱫᱟ ᱡᱮ ᱡᱟᱦᱟᱸ ᱢᱟᱹᱨᱰᱤ ᱜᱚᱢᱠᱮ ᱴᱷᱮᱱ ᱠᱷᱚᱱ ᱥᱮᱨᱮᱧ ᱟᱸᱡᱚᱢᱟ, ᱫᱮᱞᱟ ᱱᱚᱣᱟ ᱥᱮᱨᱮᱧ ᱟᱸᱡᱚᱢ ᱟᱸᱡᱚᱢ ᱛᱮᱜᱮ ᱟᱵᱚᱣᱟᱜ ᱚᱠᱛᱚ ᱦᱩᱭ ᱦᱤᱡᱩᱜ ᱠᱟᱱᱟ ᱵᱤᱫᱟᱹᱭ᱾ ᱛᱚ ᱵᱤᱫᱟᱹᱭ ᱞᱟᱦᱟᱨᱮ ᱫᱮᱞᱟ ᱱᱚᱣᱟ ᱞᱟᱜᱽᱲᱮ ᱥᱮᱨᱮᱧ ᱵᱚᱱ ᱟᱸᱡᱚᱢ ᱠᱟᱜ ᱞᱮᱜᱮ᱾ ᱢᱟ ᱜᱚᱢᱠᱮ᱾ ᱢᱚᱡᱽ ᱱᱟᱹᱲᱤ ᱧᱮᱞᱛᱮ, ᱱᱟᱯᱟᱭ ᱱᱟᱹᱲᱤ ᱧᱮᱞᱛᱮ, ᱱᱟᱹᱲᱤ ᱱᱟᱹᱲᱤ ᱛᱮᱧ ᱴᱩᱸᱰᱟᱹᱝ ᱮᱱ, ᱱᱟᱹᱲᱤ ᱛᱚᱯᱟᱜ ᱮ, ᱱᱟᱹᱲᱤ ᱛᱚᱯᱟᱜ ᱮ, ᱱᱟᱹᱲᱤ ᱱᱟᱹᱲᱤ ᱛᱮᱧ ᱴᱩᱸᱰᱟᱹᱝ ᱮᱱ, ᱱᱟᱹᱲᱤ ᱛᱚᱯᱟᱜ ᱮ᱾ ᱢᱚᱡᱽ ᱚᱲᱟᱜ ᱧᱮᱞᱛᱮ, ᱱᱟᱯᱟᱭ ᱠᱚᱲᱟ ᱧᱮᱞᱛᱮ, ᱠᱷᱮᱧᱪᱮᱨᱟ ᱛᱮᱧ ᱵᱚᱞᱚᱭᱮᱱᱟ ᱦᱤᱨᱟᱹᱢ ᱪᱮᱛᱟᱱ ᱨᱮ, ᱦᱤᱨᱟᱹᱢ ᱪᱮᱛᱟᱱ ᱨᱮ᱾